ᱦᱳᱭ ᱢᱟ ᱥᱟᱱᱟᱢ ᱫᱤᱥᱚᱢ ᱦᱚᱲ ᱠᱚ, ᱥᱟᱶᱛᱟ ᱮᱵᱷᱮᱱ ᱡᱟᱦᱟᱸ ᱤᱭᱩᱴᱩᱵᱽ ᱪᱮᱱᱮᱞ ᱠᱟᱱ ᱛᱟᱵᱚᱱᱟ, ᱱᱚᱣᱟ ᱠᱷᱚᱱᱟᱜ ᱥᱮᱴᱮᱨ ᱟᱠᱟᱱᱟ ᱠᱚ ᱡᱟᱦᱟᱸ ᱥᱟᱶᱛᱟ ᱮᱵᱷᱮᱱ ᱴᱤᱢ ᱞᱮᱠᱟᱛᱮ ᱟᱹᱰᱤᱜᱟᱱ ᱜᱚᱢᱠᱮ ᱠᱚᱜᱮ᱾ ᱢᱮᱱᱠᱷᱟᱱ ᱛᱮᱦᱮᱧ ᱡᱟᱦᱟᱸ ᱞᱮ ᱩᱫᱩᱜ ᱟᱵᱚᱱ ᱠᱟᱱᱟ, ᱱᱚᱣᱟ ᱫᱚ ᱦᱟᱸᱜ ᱡᱟᱦᱟᱸ ᱚᱡᱚᱫᱤᱭᱟᱹ ᱵᱩᱨᱩ ᱪᱮᱛᱟᱱ ᱨᱮ ᱡᱤᱞᱤᱧ ᱥᱮᱨᱮᱝ ᱟᱛᱳ ᱨᱮ ᱢᱟᱞᱚᱛᱤ ᱢᱩᱨᱢᱩᱣᱟᱜ ᱟᱛᱳ ᱴᱚᱞᱟ ᱡᱟᱦᱟᱸ ᱠᱟᱱ ᱛᱟᱭᱟ᱾ ᱛᱚ ᱱᱚᱰᱮ ᱵᱚᱱ ᱧᱮᱞᱮᱜᱼᱟ ᱡᱟᱦᱟᱸ ᱫᱚ ᱵᱩᱨᱩ ᱛᱮ ᱮᱥᱮᱫ, ᱵᱩᱨᱩ ᱫᱷᱟᱥᱱᱟ ᱨᱮ, ᱵᱩᱨᱩ ᱫᱟᱱᱟᱝ ᱨᱮ ᱱᱚᱣᱟ ᱟᱛᱳ ᱢᱮᱱᱟᱜᱼᱟ ᱡᱤᱞᱤᱧ ᱥᱮᱨᱮᱝ᱾ ᱮᱠᱫᱚᱢ ᱢᱩᱪᱟᱹᱫ ᱨᱮ ᱳᱭᱮᱥᱴ ᱵᱮᱝᱜᱚᱞ ᱨᱮ ᱡᱟᱦᱟᱸ ᱱᱚᱣᱟ ᱢᱮᱱᱟᱜᱼᱟ, ᱯᱩᱨᱩᱞᱤᱭᱟᱹ ᱰᱤᱥᱴᱨᱤᱠᱴ ᱨᱮ ᱡᱟᱦᱟᱸ ᱚᱡᱚᱫᱤᱭᱟᱹ ᱵᱩᱨᱩ, ᱢᱮᱱᱠᱷᱟᱱ ᱵᱩᱨᱩ ᱡᱟᱦᱟᱸᱢ ᱫᱮᱡᱚᱜᱼᱟ, ᱚᱸᱰᱮ ᱠᱷᱚᱱ ᱮᱠᱫᱚᱢ 30 ᱠᱤᱞᱳᱢᱤᱴᱟᱨ ᱱᱚᱛᱮᱢ ᱨᱩᱣᱟᱹᱲᱟ, ᱡᱟᱦᱟᱸ ᱫᱚ ᱡᱷᱟᱲᱠᱷᱚᱸᱰ ᱯᱟᱥᱴᱟ, ᱚᱱᱟ ᱯᱟᱥᱴᱟ ᱨᱮᱜᱮ ᱮᱠᱫᱚᱢ ᱢᱩᱪᱟᱹᱫ ᱨᱮ ᱢᱮᱱᱟᱜᱼᱟ ᱡᱤᱞᱤᱧ ᱥᱮᱨᱮᱝ, ᱮᱠᱫᱚᱢ ᱵᱩᱨᱩ ᱫᱷᱟᱥᱱᱟ ᱨᱮ᱾ ᱱᱚᱛᱮ ᱡᱩᱫᱤ ᱠᱮᱢᱮᱨᱟ ᱯᱟᱨᱥᱮᱱ ᱛᱷᱚᱲᱟᱧ ᱢᱮᱱᱟ, ᱮᱠᱫᱚᱢ ᱵᱩᱨᱩ ᱟᱨ ᱵᱩᱨᱩ ᱪᱚᱴ ᱥᱮᱱ ᱠᱮᱢᱮᱨᱟ ᱦᱚᱸ ᱵᱟᱝ ᱧᱮᱞ ᱧᱟᱢᱚᱜᱼᱟ, ᱟᱵᱚ ᱵᱚᱱ ᱧᱮᱞᱟ᱾ ᱢᱮᱱᱠᱷᱟᱱ ᱚᱱᱟ ᱨᱮᱱᱟᱜ ᱚᱯᱳᱡᱤᱴ ᱥᱟᱭᱤᱰ ᱨᱮ ᱵᱩᱨᱩ ᱠᱷᱚᱱ ᱡᱩᱫᱤ ᱫᱟᱜ ᱟᱬᱜᱚᱱᱟ ᱥᱮ, ᱯᱩᱨᱟᱹ ᱢᱟᱞᱚᱛᱤ ᱢᱩᱨᱢᱩᱣᱟᱜ ᱚᱲᱟᱜ ᱨᱮ ᱵᱚᱞᱚᱜᱼᱟ ᱜᱟᱫ ᱜᱟᱫ᱾ ᱛᱚ ᱚᱱᱟ ᱟᱵᱚ ᱵᱚᱱ ᱧᱮᱞᱮᱜᱼᱟ ᱱᱚᱰᱮ ᱦᱟᱸᱜ ᱢᱟᱞᱚᱛᱤ ᱢᱩᱨᱢᱩᱣᱟᱜ ᱡᱟᱦᱟᱸ ᱚᱲᱟᱜ ᱠᱟᱱ ᱛᱟᱭᱟ, ᱦᱚᱸᱜᱼᱚ ᱱᱚᱝᱠᱟ, ᱟᱨ ᱱᱚᱣᱟ ᱫᱟᱜ ᱟᱹᱛᱩ ᱟᱠᱟᱱ ᱛᱮ ᱯᱩᱨᱟᱹ ᱥᱚᱸᱜᱷᱟᱣ ᱟᱠᱟᱱ ᱛᱮ ᱫᱷᱤᱨᱤ ᱠᱚ ᱱᱚᱝᱠᱟ ᱧᱮᱞᱚᱜ ᱠᱟᱱᱟ᱾ ᱢᱮᱱᱠᱷᱟᱱ ᱦᱚᱸᱜᱼᱚᱭ ᱯᱩᱨᱟᱹ ᱜᱨᱟᱣᱩᱱᱰ ᱱᱤᱭᱩᱡᱽ ᱟᱵᱚᱧ ᱩᱫᱩᱜ ᱟᱵᱚᱱ ᱠᱟᱱᱟ᱾ ᱛᱚ ᱟᱵᱚ ᱵᱚᱞᱚᱜ ᱠᱟᱱᱟ ᱵᱚᱱ ᱟᱭᱟᱜ ᱟᱱᱟᱞ ᱜᱚᱲᱟᱞ ᱵᱟᱠᱷᱳᱞ ᱛᱮ᱾ ᱡᱟᱦᱟᱸ ᱞᱮᱠᱟ ᱜᱮ ᱟᱠᱚ ᱢᱮᱱᱟᱜ ᱠᱚᱣᱟ ᱨᱮᱸᱜᱮᱡ ᱱᱟᱪᱟᱨ ᱠᱟᱛᱮ ᱨᱮᱦᱚᱸ, ᱢᱮᱱᱠᱷᱟᱱ ᱩᱱᱤᱭᱟᱜ ᱡᱟᱦᱟᱸ ᱠᱟᱹᱢᱤ ᱠᱟᱱ ᱛᱟᱭᱟ, ᱱᱚᱣᱟ ᱫᱚ ᱟᱹᱰᱤ ᱢᱟᱨᱟᱝ ᱠᱟᱹᱢᱤ ᱠᱟᱱᱟ, ᱡᱟᱦᱟᱸ ᱞᱮᱠᱟ ᱵᱷᱟᱵᱮ ᱵᱚᱱ ᱧᱮᱞ ᱟᱠᱟᱫᱼᱟ ᱚᱱᱟ ᱟᱫᱷᱟᱨ ᱛᱮ᱾ ᱡᱟᱦᱟᱸ ᱥᱟᱶᱛᱟ ᱮᱵᱷᱮᱱ ᱱᱚᱣᱟ ᱟᱭᱟᱜ ᱵᱟᱠᱷᱳᱞ ᱛᱮ ᱵᱚᱞᱚᱭᱮᱱᱟ ᱵᱚᱱ, ᱱᱚᱰᱮ ᱵᱚᱱ ᱧᱮᱞᱮᱜᱼᱟ, ᱱᱚᱣᱟ ᱦᱚᱸ ᱢᱤᱫᱴᱮᱱ ᱵᱟᱠᱷᱳᱞ ᱠᱟᱱ ᱛᱟᱠᱚᱣᱟ ᱟᱨ ᱦᱟᱱᱛᱮ ᱨᱮᱦᱚᱸ ᱵᱟᱠᱷᱳᱞ ᱢᱮᱱᱟᱜ ᱛᱟᱠᱚᱣᱟ᱾ ᱢᱟᱱᱮ ᱱᱚᱰᱮ ᱢᱤᱫᱴᱮᱱ ᱚᱲᱟᱜ ᱟᱨ ᱦᱟᱱᱛᱮ ᱨᱮ ᱢᱤᱫᱴᱮᱱ ᱚᱲᱟᱜ᱾ ᱛᱚ ᱱᱚᱰᱮ ᱟᱹᱰᱤ ᱢᱟᱨᱟᱝ ᱫᱩᱠ ᱨᱮᱱᱟᱜ ᱠᱟᱛᱷᱟ ᱡᱟᱦᱟᱸ ᱟᱵᱚ ᱵᱚᱱ ᱧᱮᱞ ᱞᱮᱜᱼᱟ, ᱡᱟᱦᱟᱸ ᱫᱚ ᱫᱤᱞᱠᱷᱟᱱ ᱵᱚᱞᱮ ᱡᱟᱦᱟᱸ ᱤᱭᱩᱴᱩᱵᱟᱨ ᱮ ᱦᱮᱡ ᱞᱮᱱᱟ, ᱩᱱᱤ ᱦᱚᱸ ᱱᱚᱣᱟ ᱥᱤᱞᱯᱤᱧ ᱮ ᱧᱮᱞ ᱞᱮᱜᱼᱟ᱾ ᱦᱚᱸᱜᱼᱚᱭ ᱵᱚᱱ ᱧᱮᱞᱮᱜᱼᱟ ᱯᱩᱨᱟᱹ ᱞᱟᱠᱟᱨ ᱞᱟᱠᱟᱨ᱾ ᱦᱚᱸᱜᱼᱚᱭ ᱱᱚᱝᱠᱟ ᱚᱵᱚᱥᱛᱟ ᱠᱟᱛᱮ ᱱᱚᱣᱟ ᱥᱤᱞᱯᱤᱧ ᱢᱮᱱᱟᱜᱼᱟ᱾ ᱢᱟᱱᱮ ᱡᱟᱦᱟᱸᱭ ᱠᱚ ᱠᱩᱴᱩᱢ ᱚᱪᱚᱜ ᱠᱟᱛᱮᱫ ᱥᱮ ᱥᱮᱛᱟ ᱠᱚᱦᱚᱸ ᱯᱟᱥᱠᱟ ᱵᱷᱤᱸᱫᱟᱹᱲ ᱠᱟᱛᱮᱫ ᱱᱚᱣᱟ ᱠᱚ ᱵᱚᱞᱚ ᱫᱟᱲᱮᱭᱟᱜᱼᱟ᱾ ᱡᱟᱦᱟᱸᱭ ᱡᱩᱫᱤ ᱴᱟᱠᱟ ᱯᱚᱭᱥᱟ ᱨᱮᱱᱟᱜ ᱞᱳᱵᱷ ᱞᱟᱞᱚᱥ ᱦᱚᱸ ᱛᱟᱦᱮᱱ ᱛᱟᱭᱟ, ᱩᱱᱤ ᱠᱤ ᱵᱮᱝᱠ ᱨᱮ ᱴᱟᱠᱟ ᱯᱚᱭᱥᱟᱭ ᱛᱚᱯᱟ ᱫᱚᱦᱚ ᱠᱟᱜᱼᱟ? ᱟᱡ ᱛᱚ ᱱᱤᱥᱪᱚᱭ ᱪᱮᱥᱴᱟᱭᱟ ᱟᱭᱟᱜ ᱚᱲᱟᱜ ᱥᱚᱝᱥᱟᱨ ᱜᱷᱟᱨᱚᱸᱡᱽ ᱱᱟᱯᱟᱭ ᱫᱚᱦᱚ ᱞᱟᱹᱜᱤᱫ᱾ ᱢᱮᱱᱠᱷᱟᱱ ᱱᱚᱝᱠᱟᱱᱟᱜ ᱡᱟᱦᱟᱸ ᱨᱟᱹᱯᱩᱫ ᱥᱤᱞᱯᱤᱧ ᱟᱛᱮᱫ ᱪᱮᱫᱟᱜ ᱱᱚᱣᱟ ᱚᱲᱟᱜ ᱨᱮ ᱢᱮᱱᱟᱜ ᱠᱤᱱᱟ, ᱪᱮᱫ ᱠᱟᱨᱚᱱ ᱛᱮ? ᱱᱚᱣᱟ ᱢᱟ ᱵᱩᱨᱩ ᱫᱤᱥᱚᱢ ᱠᱟᱱ, ᱵᱤᱧ ᱠᱤᱫᱤᱧ ᱥᱮ ᱡᱟᱦᱟᱸᱭ ᱚᱱᱠᱟ ᱡᱤᱵᱽ ᱡᱤᱭᱟᱹᱞᱤ ᱠᱚ ᱢᱮᱱᱟᱜ ᱠᱚᱣᱟ, ᱦᱟᱹᱛᱤ ᱠᱚᱦᱚᱸ ᱢᱮᱱᱟᱜ ᱠᱚᱣᱟ, ᱢᱮᱱᱠᱷᱟᱱ ᱱᱩᱠᱩ ᱛᱮᱠᱚ ᱩᱴᱟᱹ ᱵᱷᱤᱸᱫᱟᱹᱲ ᱠᱚ ᱡᱚᱠᱷᱚᱱ ᱛᱚᱠᱷᱚᱱ, ᱢᱮᱱᱠᱷᱟᱱ ᱪᱮᱫ ᱠᱟᱨᱚᱱ ᱛᱮ? ᱦᱚᱸᱜᱼᱚ ᱱᱟ ᱥᱤᱞᱯᱤᱧ ᱦᱚᱵᱚᱨ ᱠᱟᱜᱼᱟ ᱤᱧ, ᱱᱚᱣᱟ ᱫᱚ ᱦᱩᱭᱩᱜ ᱠᱟᱱᱟ ᱵᱟᱝᱠᱟ ᱢᱩᱨᱢᱩ ᱜᱚᱢᱠᱮᱭᱟᱜ ᱚᱲᱟᱜ ᱨᱮᱱᱟᱜ ᱥᱤᱞᱯᱤᱧ᱾ ᱪᱮᱫᱟᱜ ᱛᱟᱹᱣ ᱠᱚ ᱠᱚᱱᱴᱨᱳᱵᱷᱟᱨᱥᱤᱭᱮᱜᱼᱟ? ᱯᱟᱞᱮᱱ ᱪᱮᱫ ᱠᱟᱛᱷᱟ ᱚᱱᱠᱟᱱᱟᱜ ᱩᱠᱩ ᱢᱮᱱᱟᱜ ᱛᱮ? ᱦᱚᱸᱜᱼᱚ ᱱᱚᱝᱠᱟᱱ ᱯᱚᱨᱤᱥᱛᱷᱤᱛᱤ ᱠᱟᱛᱮᱫ ᱟᱵᱚ ᱡᱩᱫᱤ ᱱᱩᱠᱤᱱᱟᱜ ᱫᱳᱥ ᱵᱟᱹᱱᱩᱜᱼᱟ ᱟᱨ ᱮᱲᱮ ᱮᱲᱮ ᱡᱩᱫᱤ ᱵᱚᱱ ᱢᱮᱛᱟ ᱠᱤᱱᱟ, ᱚᱠᱟ ᱞᱮᱠᱟᱨᱮ ᱟᱵᱚᱨᱮᱱ ᱡᱟᱦᱟᱸᱭ ᱵᱤᱨ ᱵᱟᱱᱴᱟ ᱠᱚ ᱡᱟᱦᱟᱸᱭ ᱠᱚ ᱛᱟᱦᱮᱸ ᱠᱟᱱᱟ ᱥᱮ ᱩᱱᱠᱤᱱ ᱡᱟᱦᱟᱸ ᱠᱤᱱ ᱠᱟᱹᱢᱤ ᱞᱮᱜᱼᱟ, ᱩᱱᱠᱤᱱᱟᱜ ᱠᱟᱹᱢᱤ ᱜᱮ ᱡᱩᱫᱤ ᱠᱤᱱ ᱠᱟᱹᱢᱤ ᱠᱟᱱᱟ, ᱢᱮᱱᱠᱷᱟᱱ ᱩᱱᱠᱤᱱᱟᱜ ᱢᱚᱞᱚᱝ ᱨᱮ, ᱩᱱᱠᱤᱱᱟᱜ ᱚᱞᱚᱝ ᱞᱤᱠᱷᱚᱱ ᱨᱮ ᱠᱤ ᱱᱚᱝᱠᱟᱱᱟᱜ ᱫᱩᱠ ᱟᱵᱚ ᱵᱚᱱ ᱥᱟᱨᱥᱟᱣ ᱫᱟᱲᱮᱭᱟᱠᱤᱱᱟ? ᱡᱟᱦᱟᱸ ᱱᱩᱠᱤᱱ ᱮᱲᱮ ᱠᱟᱛᱷᱟ ᱡᱩᱫᱤ ᱵᱚᱱ ᱢᱮᱱᱟ, ᱟᱨ ᱩᱱᱠᱤᱱ ᱛᱤᱱᱟᱹᱜ ᱜᱟᱱ ᱫᱩᱠ ᱠᱤᱱ ᱥᱟᱦᱟᱣ ᱫᱟᱲᱮᱭᱟᱜᱼᱟ ᱠᱤ? ᱟᱨ ᱱᱚᱝᱠᱟᱱᱟᱜ ᱠᱟᱹᱢᱤ ᱞᱟᱹᱜᱤᱫ ᱪᱮᱠᱟ ᱛᱮᱠᱚ ᱠᱟᱹᱢᱤ ᱛᱟᱵᱚᱱᱟ ᱦᱟᱯᱮᱱ ᱤᱭᱚᱝ ᱡᱮᱱᱟᱨᱮᱥᱚᱱ ᱠᱚ? ᱛᱚ ᱡᱟᱭᱦᱳᱠ, ᱦᱚᱸᱜᱼᱚ ᱱᱚᱝᱠᱟᱱᱟᱜ ᱚᱵᱚᱥᱛᱷᱟ ᱠᱟᱛᱮᱫ ᱢᱮᱱᱟᱜᱼᱟ ᱱᱚᱣᱟ ᱥᱤᱞᱯᱤᱧ ᱟᱛᱮᱫ ᱟᱠᱚᱣᱟᱜ ᱜᱷᱟᱨᱚᱸᱡᱽ ᱥᱚᱝᱥᱟᱨ ᱨᱮ ᱡᱟᱦᱟᱸ ᱞᱮᱠᱟ ᱥᱚᱢᱚᱥᱥᱟ ᱠᱟᱱ ᱛᱟᱠᱚᱣᱟ᱾ ᱮᱱᱛᱮ ᱨᱮᱦᱚᱸ ᱟᱹᱠᱤᱱ ᱥᱚᱢᱟᱡᱽ ᱞᱟᱹᱜᱤᱫ ᱟᱨ ᱠᱤᱱ ᱞᱟᱹᱭ ᱠᱮᱫ ᱜᱮᱭᱟ ᱡᱮ ᱵᱟᱝᱢᱟ ᱡᱚᱛ ᱫᱤᱱ ᱥᱠᱩᱞ ᱛᱟᱦᱮᱱᱟ, ᱟᱛᱳ ᱥᱮᱫ ᱠᱚᱭᱚᱜ ᱠᱟᱛᱮᱫ, ᱥᱚᱢᱟᱡᱽ ᱥᱮᱫ ᱠᱚᱭᱚᱜ ᱠᱟᱛᱮᱫ, ᱱᱚᱣᱟ ᱵᱩᱨᱩ ᱫᱤᱥᱚᱢ ᱨᱮᱱ ᱜᱤᱫᱽᱨᱟᱹ ᱠᱚ ᱡᱟᱛᱮ ᱥᱤᱠᱠᱷᱤᱛᱚᱜ ᱢᱟᱠᱚ, ᱚᱱᱟ ᱠᱷᱟᱹᱛᱤᱨ ᱴᱟᱠᱟ ᱯᱚᱭᱥᱟ ᱫᱚ ᱵᱟᱹᱠᱤᱱ ᱦᱟᱛᱟᱣᱟ ᱢᱮᱱᱛᱮ ᱦᱚᱸᱠᱤᱱ ᱞᱟᱹᱭ ᱠᱮᱜᱼᱟ᱾ ᱦᱳᱭ ᱢᱟ ᱡᱚᱦᱟᱨ ᱥᱟᱱᱟᱢ ᱫᱤᱥᱚᱢ ᱦᱚᱲ ᱠᱚ᱾ ᱛᱮᱦᱮᱧ ᱡᱟᱦᱟᱸ ᱱᱤᱭᱩᱡᱽ ᱞᱮ ᱠᱟᱵᱷᱟᱨ ᱟᱵᱚᱱ ᱠᱟᱱᱟ, ᱡᱟᱦᱟᱸ ᱞᱮ ᱥᱚᱫᱚᱨ ᱟᱵᱚᱱ ᱠᱟᱱᱟ, ᱱᱚᱣᱟ ᱫᱚ ᱦᱟᱸᱜ ᱱᱤᱛᱚᱜᱟᱜ ᱥᱚᱢᱚᱭ ᱨᱮ ᱥᱮ ᱵᱮᱥ ᱠᱤᱪᱷᱩ ᱫᱤᱱ ᱢᱟᱲᱟᱝ ᱠᱷᱚᱡ ᱜᱮ ᱟᱹᱰᱤ ᱢᱟᱨᱟᱝ ᱴᱨᱮᱱᱰᱤᱝ ᱴᱚᱯᱤᱠ ᱠᱟᱱᱟ, ᱡᱟᱦᱟᱸ ᱫᱚ ᱟᱵᱚ ᱥᱟᱱᱛᱟᱲ ᱥᱟᱶᱛᱟ ᱨᱮᱱ, ᱟᱵᱚ ᱠᱷᱮᱨᱣᱟᱞ ᱥᱟᱶᱛᱟ ᱨᱮᱱ ᱚᱱᱠᱟᱱᱤᱡ ᱢᱤᱫ ᱛᱤᱨᱞᱟᱹ, ᱡᱟᱦᱟᱸᱭ ᱫᱚ ᱢᱟᱞᱚᱛᱤ ᱢᱩᱨᱢᱩ᱾ ᱦᱳᱭ, ᱡᱟᱦᱟᱸ ᱫᱚ ᱳᱭᱮᱥᱴ ᱵᱮᱝᱜᱚᱞ ᱯᱚᱱᱚᱛ ᱯᱩᱨᱩᱞᱤᱭᱟᱹ ᱡᱮᱞᱟ, ᱱᱚᱣᱟ ᱵᱟᱜᱽᱢᱩᱱᱰᱤ ᱛᱷᱟᱱᱟ ᱨᱮᱱᱟᱜ ᱡᱟᱦᱟᱸ ᱚᱡᱚᱫᱤᱭᱟᱹ ᱵᱩᱨᱩ ᱪᱮᱛᱟᱱ ᱨᱮ ᱡᱟᱦᱟᱸ 84ᱴᱤ ᱟᱹᱛᱩ ᱢᱮᱱᱟᱜᱼᱟ, ᱚᱱᱟ 84ᱴᱤ ᱟᱹᱛᱩ ᱢᱩᱫᱽᱨᱮ ᱡᱟᱦᱟᱸ ᱢᱤᱫ ᱟᱹᱛᱩ, ᱡᱟᱦᱟᱸ ᱫᱚ ᱦᱩᱭᱩᱜ ᱠᱟᱱᱟ ᱡᱮᱞᱮᱧ ᱥᱮᱨᱮᱧ, ᱚᱱᱟ ᱡᱮᱞᱮᱧ ᱥᱮᱨᱮᱧ ᱟᱹᱛᱩ ᱨᱮᱜᱮ ᱛᱮᱦᱮᱧ ᱥᱟᱶᱛᱟ ᱮᱵᱷᱮᱱ ᱨᱮᱱ ᱴᱤᱢ ᱞᱮᱠᱟᱛᱮ ᱥᱮᱴᱮᱨ ᱠᱟᱱᱟᱞᱮ ᱯᱮᱭᱟ ᱤᱭᱩᱴᱩᱵᱽ ᱪᱮᱱᱮᱞ, ᱢᱮᱱᱫᱚ ᱥᱟᱶᱛᱟ ᱮᱵᱷᱮᱱ, ᱚᱱᱟ ᱥᱟᱶᱛᱮ ᱵᱤᱫᱩ ᱪᱟᱸᱫᱟᱱ ᱤᱭᱩᱴᱩᱵᱽ ᱪᱮᱱᱮᱞ, ᱚᱱᱟ ᱥᱟᱶᱛᱮ ᱵᱷᱚᱭᱮᱥ ᱚᱯᱷ ᱠᱷᱮᱨᱣᱟᱞ ᱤᱭᱩᱴᱩᱵᱽ ᱪᱮᱱᱮᱞ᱾ ᱛᱚ ᱛᱮᱦᱮᱧ ᱡᱟᱦᱟᱸ ᱞᱮ ᱥᱚᱫᱚᱨ ᱟᱵᱚᱱᱟ, ᱚᱱᱟ ᱫᱚ ᱱᱟᱣᱟᱱᱟᱜ ᱫᱚ ᱦᱟᱸᱜ ᱵᱟᱝ ᱠᱟᱱᱟ᱾ ᱱᱚᱣᱟ ᱫᱚ ᱟᱹᱰᱤ ᱜᱟᱱ ᱦᱚᱲ ᱠᱚ ᱥᱚᱫᱚᱨ ᱟᱠᱟᱫ ᱜᱮᱭᱟ, ᱵᱟᱝᱞᱟ ᱢᱤᱰᱤᱭᱟ ᱨᱮ, ᱥᱟᱱᱛᱟᱞᱤ ᱢᱤᱰᱤᱭᱟ ᱨᱮ᱾ ᱢᱮᱱᱠᱷᱟᱱ ᱮᱱᱛᱮ ᱨᱮᱦᱚᱸ ᱡᱮᱦᱮᱛᱩ ᱫᱤᱥᱚᱢ ᱦᱚᱲᱟᱜ ᱰᱤᱢᱟᱱᱰ ᱛᱟᱦᱮᱸ ᱠᱟᱱᱟ ᱡᱮ ᱥᱟᱶᱛᱟ ᱮᱵᱷᱮᱱ ᱯᱟᱦᱴᱟ ᱥᱮᱱ ᱠᱷᱚᱱ, ᱜᱚᱢᱠᱮ ᱢᱟ ᱟᱯᱮ ᱪᱟᱞᱟᱜ ᱯᱮ, ᱟᱨ ᱟᱯᱮ ᱦᱚᱸ ᱡᱟᱦᱟᱸᱭ ᱢᱟᱞᱚᱛᱤ ᱵᱤᱴᱤ ᱠᱟᱱᱟᱭ ᱥᱮ ᱢᱟᱞᱚᱛᱤ ᱧᱩᱛᱩᱢᱟᱱ ᱢᱤᱫ ᱛᱤᱨᱞᱟᱹ ᱠᱟᱱᱟᱭ, ᱡᱟᱦᱟᱸ ᱦᱚᱛᱮᱡ ᱛᱮ ᱱᱤᱛᱚᱜ ᱥᱟᱱᱛᱟᱲ ᱥᱟᱶᱛᱟ ᱟᱹᱰᱤ ᱜᱟᱱ ᱜᱚᱨᱵᱤᱛᱚ ᱚᱱᱩᱵᱷᱚᱵᱮᱜᱼᱟ ᱵᱚᱱ ᱥᱮ ᱨᱟᱹᱥᱠᱟᱹ ᱵᱚᱱ ᱚᱱᱩᱵᱷᱚᱵᱮᱜᱼᱟ ᱡᱮ ᱱᱚᱝᱠᱟᱱᱤᱡ ᱢᱤᱫᱴᱮᱱ ᱛᱤᱨᱞᱟᱹ ᱦᱚᱛᱮᱡ ᱛᱮ ᱫᱤᱥᱚᱢ ᱡᱟᱠ ᱨᱮ ᱜᱩᱨᱞᱟᱹᱜ ᱠᱟᱱ ᱢᱟᱸᱰᱨᱟᱜ ᱠᱟᱱ ᱡᱮ ᱵᱟᱝᱢᱟ ᱡᱟᱦᱟᱸ ᱟᱭᱟᱜ ᱩᱭᱦᱟᱹᱨ ᱵᱷᱟᱵᱽᱱᱟ ᱠᱟᱱ ᱛᱟᱭᱟ ᱱᱤᱛᱚᱜ ᱫᱤᱥᱚᱢ ᱛᱟᱞᱟᱨᱮᱭ ᱥᱚᱫᱚᱨ ᱟᱠᱟᱫᱼᱟᱭ᱾ ᱪᱮᱫᱟᱜ ᱮ ᱵᱷᱟᱭᱨᱟᱞ ᱮᱱᱟ? ᱟᱵᱚ ᱚᱱᱟ ᱠᱟᱹᱴᱤᱡ ᱵᱚᱱ ᱴᱟᱪ ᱛᱚᱨᱟᱣᱟᱜᱼᱟ᱾ ᱪᱮᱫᱟᱜ ᱮ ᱵᱷᱟᱭᱨᱟᱞ ᱮᱱᱟ? ᱦᱩᱰᱤᱧ ᱦᱩᱰᱤᱧ ᱜᱤᱫᱽᱨᱟᱹ ᱠᱚ ᱟᱡ ᱯᱟᱲᱦᱟᱣᱮᱫ ᱠᱚᱣᱟᱭ, ᱚᱱᱟ ᱦᱚᱸ ᱢᱤᱫᱴᱮᱡ ᱠᱚᱞᱮ ᱵᱟᱞᱮ ᱜᱤᱫᱽᱨᱟᱹ ᱦᱮᱵᱮ ᱠᱟᱛᱮᱫ, ᱚᱱᱟ ᱦᱚᱸ ᱡᱟᱦᱟᱸ ᱟᱡ ᱮ ᱞᱟᱹᱭ ᱞᱮᱜᱼᱟ ᱵᱤᱱᱟᱹ ᱯᱚᱭᱥᱟ ᱛᱮ᱾ ᱱᱚᱣᱟ ᱟᱹᱰᱤ ᱢᱟᱨᱟᱝ ᱴᱚᱯᱤᱠ ᱛᱟᱦᱮᱸ ᱠᱟᱱᱟ᱾ ᱟᱨ ᱚᱱᱟ ᱥᱟᱶ ᱥᱟᱶᱛᱮ ᱢᱤᱫᱴᱮᱱ ᱟᱹᱫᱤᱵᱟᱹᱥᱤ ᱴᱨᱟᱭᱵᱮᱞ ᱠᱟᱥᱴ ᱨᱮᱱ ᱠᱟᱱ ᱦᱚᱛᱮᱡ ᱛᱮ ᱮᱴᱟᱜ ᱪᱷᱟᱹᱛᱤᱠ ᱡᱟᱹᱛ ᱦᱚᱸᱠᱚ ᱩᱨᱩᱢ ᱠᱮᱫ ᱵᱚᱱᱟ᱾ ᱟᱨ ᱟᱭᱟᱜ ᱡᱟᱦᱟᱸ ᱦᱚᱨᱚᱜ ᱵᱟᱸᱫᱮ ᱧᱮᱞ ᱠᱟᱛᱮᱫ, ᱟᱭᱟᱜ ᱡᱟᱦᱟᱸ ᱚᱲᱟᱜ ᱧᱮᱞ ᱠᱟᱛᱮᱫ, ᱡᱟᱦᱟᱸ ᱞᱮᱠᱟ ᱚᱵᱚᱥᱛᱟ ᱨᱮ ᱱᱚᱣᱟ ᱩᱭᱦᱟᱹᱨ ᱟᱛᱮ ᱮ ᱥᱚᱫᱚᱨ ᱟᱠᱟᱱᱟ, ᱱᱚᱣᱟ ᱟᱹᱰᱤ ᱢᱟᱨᱟᱝ ᱢᱤᱫᱴᱮᱱ ᱯᱚᱭᱮᱱᱴ ᱛᱟᱦᱮᱸ ᱠᱟᱱᱟ, ᱱᱳᱴ ᱟᱣᱩᱴ ᱯᱚᱭᱮᱱᱴ, ᱡᱟᱦᱟᱸ ᱠᱷᱟᱹᱛᱤᱨ ᱱᱤᱛᱚᱜ ᱮ ᱵᱷᱟᱭᱨᱟᱞ ᱟᱠᱟᱱᱟ ᱟᱨ ᱢᱤᱞᱤᱭᱟᱱ ᱢᱤᱞᱤᱭᱟᱱ ᱵᱷᱤᱭᱩ ᱪᱟᱞᱟᱜ ᱠᱟᱱᱟ᱾ ᱫᱤᱥᱚᱢ ᱡᱟᱠ ᱨᱮ ᱟᱹᱰᱤ ᱢᱟᱨᱟᱝ ᱱᱚᱣᱟ ᱢᱤᱫᱴᱮᱱ ᱥᱟᱸᱫᱮᱥ ᱠᱟᱱᱟ᱾ ᱛᱚ ᱛᱮᱦᱮᱧ ᱥᱟᱶᱛᱟ ᱮᱵᱷᱮᱱ ᱡᱮᱦᱮᱛᱩ ᱫᱤᱥᱚᱢ ᱦᱚᱲᱟᱜ ᱰᱤᱢᱟᱱᱰ ᱛᱟᱦᱮᱸ ᱠᱟᱱᱛᱮ ᱟᱡᱨᱮᱱ ᱴᱤᱢ ᱟᱛᱮ ᱦᱮᱡ ᱟᱠᱟᱱᱟ᱾ ᱚᱱᱟ ᱞᱮᱠᱟᱛᱮ ᱡᱟᱦᱟᱸᱧ ᱞᱟᱹᱭ ᱠᱮᱫ ᱜᱮᱭᱟ, ᱵᱤᱫᱩ ᱪᱟᱸᱫᱟᱱ ᱤᱭᱩᱴᱩᱵᱽ ᱪᱮᱱᱮᱞ ᱟᱨ ᱵᱷᱚᱭᱮᱥ ᱚᱯᱷ ᱠᱷᱮᱨᱣᱟᱞ, ᱵᱟᱱᱟᱨ ᱦᱚᱲ ᱜᱚᱢᱠᱮ ᱢᱮᱱᱟᱜ ᱠᱤᱱᱟ᱾ ᱟᱫᱚ ᱥᱟᱱᱟᱢ ᱠᱚᱛᱮ ᱜᱮ ᱱᱚᱣᱟ ᱥᱴᱮᱴᱢᱮᱱᱴ ᱞᱮ ᱛᱷᱚᱨᱚᱭᱮᱜᱼᱟ, ᱢᱮᱱᱫᱚ ᱟᱯᱮ ᱠᱚᱣᱟᱜ ᱡᱟᱦᱟᱸ ᱠᱩᱠᱞᱤ ᱡᱟᱦᱟᱸ ᱨᱮ ᱰᱷᱟᱝ ᱟᱠᱟᱱᱟ, ᱚᱱᱟ ᱠᱚᱜᱮ ᱱᱤᱛᱚᱜ ᱞᱮ ᱪᱮᱥᱴᱟᱭᱮᱜᱼᱟ ᱟᱵᱚ ᱵᱚᱱ ᱟᱸᱡᱚᱢ ᱛᱟᱹᱠᱤᱱᱟ ᱪᱮᱫ ᱠᱤᱱ ᱢᱮᱱᱮᱜᱼᱟ᱾ ᱱᱚᱜᱼᱚᱭ ᱟᱞᱮ ᱥᱟᱶᱛᱟ ᱮᱵᱷᱮᱱ ᱴᱤᱢ ᱯᱟᱥᱴᱟ ᱥᱮᱫ ᱠᱷᱚᱱᱟᱜ ᱤᱧ ᱵᱷᱚᱭᱮᱥ ᱚᱯᱷ ᱠᱷᱮᱨᱣᱟᱞ ᱟᱨ ᱵᱤᱫᱩ ᱪᱟᱸᱫᱟᱱ ᱤᱭᱩᱴᱩᱵᱽ ᱪᱮᱱᱮᱞ ᱢᱮᱱᱟᱜ ᱞᱮᱭᱟ ᱱᱚᱰᱮ᱾ ᱛᱚ ᱛᱤᱦᱤᱧ ᱱᱚᱰᱮ ᱡᱟᱦᱟᱸ ᱛᱤᱱᱟᱹᱜ ᱟᱵᱚ ᱥᱳᱥᱟᱞ ᱢᱤᱰᱤᱭᱟ ᱨᱮ ᱜᱩᱨᱞᱟᱹᱜ ᱠᱟᱱ ᱱᱩᱭ ᱫᱤᱫᱤᱭᱟᱜ ᱠᱟᱛᱷᱟ ᱫᱚ, ᱟᱹᱰᱤ ᱞᱮᱠᱟᱱᱟᱜ ᱠᱟᱛᱷᱟ ᱠᱚ ᱱᱚᱰᱮ ᱜᱩᱨᱞᱟᱹᱜ ᱠᱟᱱᱟ, ᱚᱱᱟ ᱠᱚᱜᱮ ᱛᱤᱦᱤᱧ ᱚᱠᱟᱴᱟᱜ ᱥᱟᱹᱨᱤᱭᱟ ᱚᱠᱟᱴᱟᱜ ᱮᱲᱮᱭᱟ, ᱱᱚᱣᱟ ᱠᱟᱛᱷᱟ ᱢᱟᱱᱮ ᱥᱟᱹᱨᱤᱭᱟᱜ ᱯᱟᱱᱛᱮ ᱞᱟᱹᱜᱤᱫ ᱛᱤᱦᱤᱧ ᱟᱞᱮ ᱦᱟᱸᱜ ᱞᱮ ᱠᱩᱨᱩᱢᱩᱴᱩ ᱠᱟᱱᱟ᱾ ᱛᱤᱱᱟᱹᱜ ᱥᱟᱠᱥᱮᱥᱚᱜ ᱠᱟᱱᱟ ᱱᱚᱣᱟ ᱵᱷᱤᱰᱤᱭᱳ ᱨᱮ ᱟᱯᱮ ᱥᱟᱱᱟᱢ ᱠᱚ ᱛᱚᱸᱜᱮ ᱨᱮ ᱛᱟᱦᱮᱱ ᱯᱮ᱾ ᱢᱟ ᱥᱟᱱᱟᱢ ᱠᱚ ᱦᱟᱸᱜ ᱧᱮᱞ ᱛᱟᱵᱚᱱ ᱯᱮ᱾ ᱦᱳᱭ, ᱢᱟ ᱥᱟᱱᱟᱢ ᱠᱚ ᱡᱚᱦᱟᱨ᱾ ᱟᱨ ᱛᱤᱦᱤᱧ ᱫᱚᱞᱮ ᱥᱮᱴᱮᱨ ᱟᱠᱟᱱᱟ ᱥᱟᱶᱛᱟ ᱮᱵᱷᱮᱱ ᱴᱤᱢ ᱤᱫᱤ ᱠᱟᱛᱮ ᱜᱮ᱾ ᱟᱨ ᱤᱧ ᱚᱥᱥᱤᱱᱤ ᱢᱩᱨᱢᱩ ᱵᱤᱫᱩ ᱪᱟᱸᱫᱟᱱ ᱤᱭᱩᱴᱩᱵᱽ ᱪᱮᱱᱮᱞ ᱤᱧ ᱪᱟᱞᱟᱣᱮᱫ ᱛᱟᱵᱚᱱᱟ᱾ ᱦᱳᱭ ᱢᱟ ᱥᱟᱱᱟᱢ ᱫᱤᱥᱚᱢ ᱦᱚᱲ, ᱟᱵᱚᱣᱟᱜ ᱢᱳᱴᱤᱵᱷ ᱟᱨ ᱯᱷᱳᱠᱟᱥ ᱫᱚ ᱠᱟᱱᱟ ᱱᱤᱛᱚᱜ ᱠᱚᱱᱴᱨᱳᱵᱷᱟᱨᱥᱤ ᱦᱚᱸ ᱨᱟᱠᱟᱵ ᱟᱠᱟᱱᱟ᱾ ᱢᱮᱱᱠᱷᱟᱱ ᱠᱚᱱᱴᱨᱳᱵᱷᱟᱨᱥᱤ ᱪᱮᱫᱟᱜ ᱦᱩᱭᱩᱜ ᱠᱟᱱᱟ, ᱪᱮᱫ ᱠᱟᱨᱚᱱ ᱛᱮ, ᱱᱚᱣᱟ ᱠᱚ ᱟᱵᱚ ᱵᱚᱱ ᱪᱤᱠᱟᱹᱲᱟ, ᱱᱚᱣᱟ ᱠᱚ ᱩᱴᱤ ᱩᱴᱤ ᱵᱚᱱ ᱛᱟᱢ ᱛᱟᱥᱮᱭᱟ ᱫᱤᱥᱚᱢ ᱦᱚᱲ ᱛᱟᱞᱟᱨᱮ ᱟᱨ ᱵᱮᱥᱟᱜ ᱦᱤᱡᱩᱜ ᱢᱟ, ᱟᱵᱚ ᱵᱚᱱ ᱠᱷᱚᱡᱚᱜ ᱠᱟᱱᱟ ᱚᱱᱟ ᱞᱟᱹᱜᱤᱫ ᱜᱮ᱾ ᱟᱪᱪᱷᱟ ᱫᱤᱫᱤ, ᱦᱟᱸᱜ ᱱᱚᱣᱟ ᱞᱮ ᱠᱩᱞᱤ ᱢᱮᱭᱟ, ᱦᱚᱸᱜᱼᱚᱭ ᱡᱟᱦᱟᱸ ᱱᱚᱣᱟ ᱥᱠᱩᱞ ᱢᱤᱫᱴᱮᱱ ᱵᱮᱱᱟᱣ ᱦᱩᱭᱩᱜᱼᱟ, ᱱᱚᱣᱟ ᱵᱚᱦᱚᱜ ᱨᱮᱫᱚ ᱚᱠᱚᱭ ᱦᱮᱡ ᱟᱫᱮᱭᱟ? ᱟᱢ ᱢᱟᱲᱟᱝ ᱦᱮᱡ ᱟᱫ ᱢᱮᱭᱟ ᱥᱮ ᱚᱠᱚᱭ ᱦᱮᱡ ᱟᱫᱮᱭᱟ ᱡᱮ ᱱᱚᱣᱟ ᱢᱤᱫᱴᱮᱱ ᱥᱠᱩᱞ ᱵᱮᱱᱟᱣ ᱦᱩᱭᱩᱜᱼᱟ ᱢᱮᱱᱛᱮ? ᱱᱚᱣᱟ ᱨᱮ ᱩᱫᱽᱫᱳᱠᱛᱟ ᱞᱮᱠᱟ ᱛᱮᱫᱚ ᱚᱠᱚᱭ, ᱢᱟᱱᱮ, ᱵᱚᱦᱚᱜ ᱨᱮ ᱦᱮᱡ ᱟᱫᱮᱭᱟ ᱱᱚᱣᱟ ᱵᱚᱱ ᱠᱟᱹᱢᱤᱭᱟ? ᱱᱚᱣᱟ ᱫᱚ ᱟᱹᱞᱤᱧ ᱵᱟᱱᱟ ᱦᱚᱲᱟᱜ ᱢᱚᱛᱟᱢᱚᱛ ᱛᱮᱜᱮ᱾ ᱟᱨ ᱟᱵᱚᱨᱮᱱ ᱡᱮᱢᱚᱱ ᱜᱩᱨᱩ ᱜᱚᱢᱠᱮ ᱢᱮᱱ ᱠᱟᱫᱟᱭ, "ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱟ, ᱟᱢ ᱜᱮᱢ ᱧᱮᱞᱟ᱾" ᱟᱫᱚ ᱴᱷᱤᱠ ᱚᱱᱠᱟ ᱜᱮ ᱟᱹᱞᱤᱧ ᱦᱚᱸ ᱱᱚᱣᱟ ᱟᱞᱮᱭᱟᱜ ᱟᱹᱛᱩ ᱞᱟᱹᱜᱤᱫ ᱫᱚ ᱮᱴᱟᱜ ᱦᱚᱲ ᱫᱚ ᱵᱟᱝ ᱠᱚ ᱧᱮᱞ ᱨᱮᱦᱚᱸ, ᱟᱹᱞᱤᱧ ᱧᱮᱞ ᱥᱟᱢᱴᱟᱣ ᱞᱟᱹᱜᱤᱫ ᱞᱤᱧ ᱨᱤᱠᱟᱹᱭᱮᱫᱟ᱾ ᱴᱷᱤᱠ, ᱴᱷᱤᱠ᱾ ᱛᱚ ᱟᱸᱡᱚᱢᱮᱜᱼᱟ ᱵᱚᱱ ᱡᱮ ᱱᱩᱠᱤᱱ ᱵᱟᱨᱭᱟ ᱦᱚᱲ ᱡᱟᱦᱟᱸ ᱥᱟᱢᱤ ᱥᱛᱨᱤ ᱠᱟᱱᱟ ᱠᱤᱱ, ᱱᱩᱠᱤᱱᱟᱜ ᱵᱚᱦᱚᱜ ᱨᱮ ᱦᱮᱡ ᱟᱠᱟᱱᱟ᱾ ᱢᱮᱱᱠᱷᱟᱱ ᱛᱟᱹᱣ ᱨᱮᱦᱚᱸ ᱜᱚᱢᱠᱮ ᱞᱮ ᱠᱩᱞᱤᱭᱮᱫ ᱵᱮᱱᱟ, ᱛᱤᱥ ᱡᱚᱠᱷᱚᱱ ᱦᱮᱡ ᱟᱫ ᱵᱮᱱᱟ ᱩᱱ ᱚᱠᱛᱚ ᱠᱷᱚᱡ ᱜᱮ ᱛᱟᱦᱚᱞᱮ ᱡᱟᱦᱟᱸ 2020 ᱡᱟᱦᱟᱸ ᱵᱮᱱ ᱢᱮᱱᱮᱜᱼᱟ, ᱚᱸᱰᱮ ᱠᱷᱚᱡ ᱜᱮ ᱠᱤ ᱟᱵᱮᱱ ᱞᱮᱠᱟ ᱛᱮᱜᱮ ᱯᱩᱭᱞᱩ ᱱᱚᱣᱟ ᱠᱟᱹᱢᱤ ᱦᱚᱨᱟ ᱵᱮᱱ ᱮᱛᱚᱦᱚᱵ ᱠᱮᱫᱟ? ᱦᱮᱸ, ᱟᱹᱞᱤᱧ ᱞᱮᱠᱟ ᱛᱮᱜᱮ᱾ ᱟᱫᱚ ᱚᱱᱟ ᱠᱚ ᱪᱤᱱᱛᱟᱹ ᱵᱷᱟᱵᱽᱱᱟ ᱫᱚ ᱟᱹᱰᱤ ᱞᱟᱦᱟ ᱠᱷᱚᱱ ᱜᱮ ᱛᱟᱦᱮᱸ ᱠᱟᱱᱟ᱾ ᱟᱹᱛᱩ ᱴᱚᱞᱟ ᱨᱮᱱᱟᱜ ᱵᱮᱯᱟᱨ ᱛᱚᱵᱮᱱ ᱵᱩᱡᱮᱫ ᱜᱮᱭᱟ, ᱦᱩᱰᱤᱧ ᱠᱷᱚᱱ ᱵᱮᱱ ᱦᱟᱨᱟᱭᱮᱱᱟ, ᱵᱩᱡᱽ ᱴᱷᱤᱠ ᱠᱮᱫᱟ ᱵᱮᱱ, ᱩᱱ ᱠᱷᱚᱱ ᱜᱮᱵᱮᱱ ᱧᱮᱞ ᱦᱟᱨᱟ ᱠᱟᱜᱼᱟ ᱡᱟᱦᱟᱱᱟᱜ ᱯᱚᱨᱤᱥᱛᱷᱤᱛᱤ ᱚᱱᱩᱡᱟᱭᱤ ᱛᱮ ᱡᱟᱦᱟᱱᱟᱜ ᱜᱮ ᱦᱩᱭᱩᱜ᱾ ᱛᱚ ᱚᱱᱟ ᱠᱚ ᱤᱫᱤ ᱠᱟᱛᱮᱫ ᱜᱮ, ᱟᱨ ᱜᱩᱨᱩ ᱜᱚᱢᱠᱮ ᱦᱚᱸ ᱵᱟᱥᱛᱚᱵ ᱠᱟᱛᱷᱟ ᱜᱮ ᱡᱟᱦᱟᱸᱭ ᱞᱟᱹᱭ ᱠᱟᱫᱟ ᱚᱱᱟ ᱫᱚ᱾ ᱟᱫᱚ ᱚᱱᱟ ᱠᱚ ᱤᱫᱤ ᱠᱟᱛᱮᱫ ᱜᱮ ᱩᱭᱦᱟᱹᱨ ᱵᱷᱟᱵᱽᱱᱟ ᱠᱟᱛᱮᱫ, ᱦᱮᱸ, ᱡᱟᱛᱮ ᱜᱤᱫᱽᱨᱟᱹ ᱠᱚ ᱱᱟᱯᱟᱭ ᱡᱟᱭᱜᱟ ᱨᱮᱠᱚ ᱪᱟᱞᱟᱜ ᱢᱟ, ᱚᱱᱟ ᱤᱫᱤ ᱠᱟᱛᱮᱫ ᱜᱮ ᱠᱟᱹᱢᱤ ᱦᱩᱭᱩᱜ ᱠᱟᱱᱟ᱾ ᱴᱷᱤᱠ᱾ ᱟᱸᱡᱚᱢᱮᱜᱼᱟ ᱵᱚᱱ ᱥᱟᱱᱟᱢ ᱫᱤᱥᱚᱢ ᱦᱚᱲ᱾ ᱟᱫᱚ ᱢᱟᱥᱮ, ᱡᱩᱫᱤᱭᱳ ᱵᱮᱱ ᱞᱟᱹᱭ ᱟᱠᱟᱫ ᱨᱮᱦᱚᱸ, ᱥᱟᱶᱛᱟ ᱮᱵᱷᱮᱱ ᱛᱟᱞᱟᱛᱮ ᱟᱨ ᱢᱤᱫ ᱫᱷᱟᱣ ᱞᱤᱧ ᱠᱩᱞᱤᱭᱮᱫ ᱵᱮᱱᱟ, ᱯᱩᱭᱞᱩ ᱜᱤᱫᱽᱨᱟᱹ ᱠᱚ ᱧᱟᱢ ᱠᱟᱛᱮᱫ ᱚᱠᱟᱨᱮ ᱯᱩᱭᱞᱩ ᱟᱯᱮ ᱪᱮᱫᱚᱜ ᱞᱟᱹᱜᱤᱫ ᱟᱪᱮᱫ ᱟᱪᱮᱫᱤᱭᱟᱹ ᱠᱚ ᱥᱮ ᱢᱟᱪᱮᱫ ᱢᱟᱪᱮᱛᱟᱹᱱᱤ ᱠᱚ ᱢᱤᱫ ᱫᱷᱟᱣ ᱯᱳᱭᱞᱳ ᱯᱮ ᱫᱩᱲᱩᱵ ᱞᱮᱱᱟ, ᱚᱠᱟᱨᱮ? ᱚᱱᱟ ᱫᱚ ᱦᱚᱸᱜᱼᱚᱭ ᱛᱚ ᱵᱮᱱ ᱧᱮᱞ ᱧᱟᱢ ᱮᱫᱟ, ᱟᱹᱞᱤᱧᱟᱜ ᱚᱲᱟᱜ ᱨᱮᱜᱮ ᱦᱩᱭ ᱞᱮᱱᱟ᱾ ᱟᱫᱚ ᱱᱚᱰᱮ ᱜᱮ ᱢᱚᱴᱟᱢᱩᱴᱤ 6 ᱢᱟᱥ ᱞᱮᱠᱟ ᱫᱚ ᱦᱩᱭ ᱞᱮᱱᱟ᱾ ᱛᱚ ᱱᱚᱰᱮ ᱴᱤᱭᱩᱥᱮᱱ ᱞᱮᱠᱟ ᱪᱟᱞᱟᱣ ᱠᱟᱛᱮᱫ ᱛᱟᱨᱯᱚᱨᱮ ᱜᱚᱴᱟ ᱦᱩᱭᱱᱟ ᱵᱟᱨ ᱯᱮ ᱦᱚᱲ ᱞᱟᱹᱭᱛᱮ, ᱡᱮ ᱟᱛᱳ ᱨᱮᱱ ᱦᱚᱸ ᱵᱟᱲᱟᱭ ᱦᱚᱪᱚ ᱦᱩᱭᱱᱟ᱾ ᱛᱟᱦᱚᱞᱮ ᱡᱚᱠᱷᱚᱱ ᱱᱚᱝᱠᱟ ᱢᱤᱫᱴᱤᱡ ᱩᱫᱽᱫᱳᱜᱽ ᱧᱮᱞᱚᱜ ᱠᱟᱱᱟ, ᱜᱤᱫᱽᱨᱟᱹ ᱠᱚᱣᱟᱜ ᱟᱜᱽᱨᱚᱦᱚ ᱧᱮᱞᱚᱜ ᱠᱟᱱᱟ, ᱛᱟᱦᱚᱞᱮ ᱢᱤᱫᱴᱤᱡ ᱥᱚᱝᱥᱟᱨ ᱨᱮ ᱥᱮ ᱢᱤᱫᱴᱤᱡ ᱱᱤᱡᱮᱨ ᱚᱲᱟᱜ ᱨᱮᱛᱚ ᱥᱟᱨᱟᱫᱤᱱ ᱵᱷᱟᱵᱽ ᱪᱟᱞᱟᱣ ᱵᱟᱝ ᱜᱟᱱᱚᱜᱼᱟ᱾ ᱦᱮᱸ, ᱟᱫᱚ ᱚᱱᱟ ᱡᱟᱞᱟᱛᱮ ᱢᱤᱫᱴᱤᱡ ᱥᱛᱷᱟᱱᱤᱭᱚ ᱡᱟᱭᱜᱟ ᱨᱮ ᱡᱮ ᱦᱩᱭ ᱞᱮᱱᱠᱷᱟᱱ ᱱᱟᱯᱟᱭᱚᱜᱼᱟ᱾ ᱟᱫᱚ ᱚᱱᱮ ᱚᱱᱟᱜᱮ ᱜᱚᱴᱟ ᱠᱟᱛᱮ ᱟᱞᱮ ᱫᱚ ᱚᱱᱟ ᱥᱛᱷᱟᱱᱤᱭᱚ ᱡᱟᱭᱜᱟ ᱨᱮᱫᱚ ᱱᱤᱛᱚᱜ ᱥᱠᱩᱞ ᱞᱮ ᱵᱮᱨᱮᱫ ᱠᱟᱫᱟ᱾ ᱦᱳᱭ᱾ ᱟᱫᱚ ᱱᱤᱛᱚᱜ ᱦᱟᱸᱜ ᱟᱵᱮᱱᱟᱜ ᱚᱲᱟᱜ ᱨᱮᱵᱮᱱ ᱮᱛᱚᱦᱚᱵ ᱠᱮᱫᱟ, ᱟᱵᱮᱱ ᱜᱮ ᱱᱚᱣᱟ ᱨᱮᱱ ᱠᱷᱟᱢ ᱠᱷᱩᱱᱴᱤ ᱥᱮ ᱱᱚᱣᱟ ᱨᱮ ᱡᱟᱦᱟᱸᱭ ᱜᱚᱲᱚ ᱨᱮ, ᱱᱚᱣᱟ ᱨᱮ ᱩᱫᱽᱫᱳᱠᱛᱟ ᱨᱮ ᱟᱨᱚ ᱟᱯᱮ ᱴᱤᱪᱟᱨ ᱥᱴᱟᱯ ᱥᱮ ᱢᱟᱪᱮᱫ ᱢᱟᱪᱮᱛᱟᱹᱱᱤ ᱠᱚ ᱟᱨᱚ ᱠᱚ ᱛᱟᱦᱮᱸ ᱠᱟᱱᱟ, ᱚᱠᱚᱭ ᱠᱚᱠᱚ ᱜᱚᱲᱚᱣᱟᱫ ᱯᱮ ᱛᱟᱦᱮᱸ ᱠᱟᱱᱟ ᱯᱨᱚᱛᱷᱚᱢ ᱠᱷᱚᱡ ᱟᱵᱮᱱᱟᱜ ᱚᱲᱟᱜ ᱠᱷᱚᱡ ᱮᱦᱚᱵ ᱠᱟᱛᱮ ᱡᱟᱦᱟᱸᱭ ᱠᱚ ᱛᱟᱦᱮᱸ ᱠᱟᱱᱟ ᱥᱮ ᱦᱟᱸᱰᱮ ᱤᱫᱤ ᱠᱟᱛᱮ ᱡᱟᱦᱟᱸᱭ ᱠᱚ ᱟᱨᱚ ᱠᱚ ᱛᱟᱦᱮᱸ ᱠᱟᱱᱟ, ᱡᱟᱦᱟᱸ ᱫᱚ ᱢᱟᱪᱮᱫ ᱢᱟᱪᱮᱛᱟᱹᱱᱤ ᱞᱮᱠᱟ ᱥᱮ ᱟᱵᱮᱱ ᱜᱮᱵᱮᱱ ᱯᱩᱨᱟᱹᱣ ᱟᱹᱜᱩ ᱟᱠᱟᱫ 2020 ᱠᱷᱚᱱᱟᱜ ᱱᱤᱛᱚᱜ ᱦᱟᱹᱵᱤᱡ? ᱦᱮᱸ, ᱟᱨ ᱟᱹᱞᱤᱧ ᱥᱚᱸᱜᱮ ᱟᱨ ᱢᱤᱫᱴᱤᱡ ᱵᱟᱹᱵᱩᱭ ᱛᱟᱦᱮᱸ ᱠᱟᱱᱟ᱾ ᱦᱚᱸ, ᱩᱱᱤ ᱵᱟᱹᱵᱩᱣᱟᱜ ᱫᱚ ᱪᱮᱫ ᱛᱟᱭ ᱧᱩᱛᱩᱢ? ᱩᱱᱤ ᱫᱚ ᱵᱷᱚᱨᱚᱛ ᱢᱩᱨᱢᱩ᱾ ᱩᱱᱤ ᱦᱚᱸ ᱟᱹᱞᱤᱧ ᱥᱚᱸᱜᱮ ᱜᱮ᱾ ᱟᱫᱚ ᱱᱚᱰᱮ ᱛᱚ ᱟᱹᱞᱤᱧᱟᱜ ᱫᱚ ᱡᱚᱛᱚ ᱪᱮᱱᱮᱞ ᱫᱟᱨᱟᱭ ᱛᱮᱜᱮ ᱧᱮᱞᱚᱜ ᱠᱟᱱᱟ ᱡᱮ ᱯᱚᱭᱥᱟ ᱯᱟᱹᱛᱤ ᱨᱮᱱᱟᱜ ᱫᱚ ᱥᱤᱥᱴᱮᱢ ᱵᱟᱹᱱᱩᱜᱼᱟ, ᱞᱟᱦᱟ ᱠᱷᱚᱱ ᱜᱮ ᱟᱨ ᱵᱟᱝ ᱛᱟᱦᱮᱸ ᱠᱟᱱᱟ᱾ ᱟᱫᱚ ᱱᱚᱰᱮ ᱫᱚ ᱟᱹᱞᱤᱧᱟᱜ ᱢᱮᱱ ᱥᱮ ᱡᱟᱦᱟᱸᱭᱟᱜ ᱢᱮᱱ ᱜᱮ, ᱢᱟᱱᱮ, ᱢᱮᱱ ᱠᱟᱛᱮᱫ ᱦᱚᱸ, ᱢᱮᱱ ᱠᱟᱛᱮᱫ ᱠᱳᱱᱳ ᱠᱟᱡᱽ ᱵᱟᱭ ᱮᱢᱟ᱾ ᱢᱟᱱᱮ, ᱠᱟᱨᱚᱱ ᱢᱤᱫ ᱦᱚᱲ ᱦᱳᱭᱛᱳ ᱦᱟᱸᱜ ᱢᱮᱱᱟᱭᱟ ᱟᱹᱞᱤᱧ ᱥᱚᱸᱜᱮ, ᱦᱮᱸ ᱥᱮ, ᱩᱱᱤᱭᱟᱜ ᱢᱚᱛᱟᱢᱚᱛ ᱪᱮᱫ ᱠᱟᱱᱟ ᱵᱟᱝ ᱠᱟᱱᱟ, ᱟᱹᱞᱤᱧ ᱦᱚᱸᱛᱚ ᱩᱱᱤᱭᱟᱜ ᱵᱷᱤᱛᱤᱨ ᱨᱮᱫᱚ ᱵᱟᱹᱞᱤᱧ ᱵᱚᱞᱚ ᱫᱟᱲᱮᱭᱟᱜᱼᱟ᱾ ᱛᱚ ᱩᱱᱤ ᱫᱚ ᱠᱤᱪᱷᱩ ᱫᱤᱱ ᱠᱟᱹᱢᱤ ᱠᱟᱹᱢᱤ ᱠᱮᱫᱟᱭ ᱟᱹᱞᱤᱧ ᱥᱚᱸᱜᱮ, ᱟᱨ ᱩᱱᱤ ᱫᱚ ᱟᱭᱟᱜ ᱠᱟᱹᱢᱤ ᱟᱨᱚᱭ ᱥᱟᱵ ᱠᱮᱫᱟ, ᱟᱡ ᱦᱚᱸ ᱱᱚᱝᱠᱟᱱᱟᱜ ᱜᱮ ᱠᱟᱹᱢᱤᱭᱮᱫᱟᱭ᱾ ᱟᱫᱚ ᱩᱱᱤ ᱫᱚ ᱢᱤᱫᱴᱤᱡ ᱯᱟᱨᱢᱟᱱᱮᱱᱴ ᱮ ᱧᱟᱢ ᱜᱮᱭᱟ, ᱛᱚ ᱟᱹᱞᱤᱧ ᱫᱚ ᱚᱱᱠᱟ ᱯᱟᱨᱢᱟᱱᱮᱱᱴ ᱫᱚ ᱱᱤᱛᱚᱜ, ᱢᱟᱱᱮ, ᱩᱱ ᱥᱚᱢᱚᱭ ᱠᱷᱚᱱ ᱜᱮ ᱚᱱᱠᱟ ᱫᱚ ᱵᱟᱹᱞᱤᱧ ᱧᱟᱢ ᱠᱟᱫᱟ᱾ ᱟᱨ ᱱᱚᱝᱠᱟ ᱜᱚᱲᱚ ᱥᱚᱯᱚᱦᱚᱫ ᱞᱮᱠᱟ ᱛᱮᱫᱚ ᱟᱹᱰᱤ ᱦᱚᱲ ᱜᱮ ᱢᱮᱱᱟᱜ ᱠᱚᱣᱟ, ᱡᱮ ᱵᱟᱹᱱᱩᱜ ᱠᱚᱣᱟ ᱢᱮᱱ ᱛᱮᱫᱚ ᱵᱟᱝ ᱢᱮᱱ ᱜᱟᱱᱚᱜᱼᱟ, ᱟᱹᱰᱤ ᱦᱚᱲ ᱜᱮ ᱢᱮᱱᱟᱜ ᱠᱚᱣᱟ ᱜᱚᱲᱚ ᱥᱚᱯᱚᱦᱚᱫ ᱞᱮᱠᱟ ᱛᱮᱫᱚ᱾ ᱛᱚ ᱚᱱᱠᱟ ᱡᱮ ᱟᱵᱮᱱ ᱢᱟᱥ ᱯᱩᱨᱟᱹᱣ ᱞᱮᱱᱠᱷᱟᱱ ᱵᱮᱛᱚᱱ ᱵᱮᱱ ᱧᱟᱢᱟ, ᱥᱮ ᱢᱟᱥ ᱯᱩᱨᱟᱹᱣ ᱞᱮᱱᱠᱷᱟᱱ ᱜᱤᱫᱽᱨᱟᱹ ᱠᱚ ᱮᱠᱫᱚᱢ ᱠᱚ ᱦᱟᱱᱟ ᱱᱚᱣᱟ ᱠᱚ ᱧᱟᱢᱟ, ᱚᱱᱠᱟᱱᱟᱜ ᱠᱟᱛᱷᱟ ᱫᱚ ᱪᱮᱫ ᱦᱚᱸ ᱵᱟᱹᱱᱩᱜᱼᱟ᱾ ᱴᱷᱤᱠ, ᱦᱳᱭ᱾ ᱟᱹᱞᱤᱧᱟᱜ ᱠᱩᱠᱞᱤ ᱫᱚ ᱱᱚᱰᱮ ᱛᱟᱦᱮᱸ ᱠᱟᱱᱟ ᱡᱮ ᱦᱚᱸᱜᱼᱚᱭ ᱟᱵᱮᱱᱟᱜ ᱚᱲᱟᱜ ᱠᱷᱚᱡ ᱡᱟᱦᱟᱸ ᱠᱞᱟᱥ ᱵᱮᱱ ᱥᱴᱟᱨᱴ ᱠᱮᱜᱼᱟ, ᱢᱟᱪᱮᱫ ᱢᱟᱪᱮᱛᱟᱹᱱᱤ ᱞᱮᱠᱟᱛᱮ, ᱜᱤᱫᱽᱨᱟᱹ ᱠᱟᱱᱟ ᱠᱚ ᱟᱪᱮᱫ ᱟᱪᱮᱫᱤᱭᱟᱹ, ᱟᱫᱚ ᱟᱯᱮ ᱯᱮ ᱥᱮᱬᱟ ᱟᱠᱚ ᱠᱟᱱᱟ ᱥᱤᱠᱠᱷᱟ ᱜᱮᱭᱟᱱ ᱫᱟᱱ, ᱢᱮᱰᱟᱢ ᱢᱟ ᱢᱮᱱᱟᱭ ᱜᱮᱭᱟ, ᱚᱱᱟ ᱥᱟᱶᱛᱮ ᱟᱵᱮᱱ ᱦᱚᱸ ᱢᱮᱱᱟᱜ ᱵᱮᱱᱟ, ᱟᱨᱚ ᱡᱟᱦᱟᱸᱭ ᱠᱚ ᱥᱤᱠᱠᱷᱚᱠ ᱥᱮ ᱥᱤᱠᱠᱷᱤᱠᱟ ᱵᱮᱱ ᱱᱤᱭᱳᱜᱽ ᱞᱮᱫ ᱠᱚᱣᱟ, ᱢᱟᱪᱮᱫ ᱢᱟᱪᱮᱛᱟᱹᱱᱤ, ᱡᱟᱦᱟᱸ ᱵᱮᱱ ᱢᱮᱱ ᱠᱮᱜᱼᱟ ᱡᱮ ᱵᱷᱚᱨᱚᱛ ᱢᱩᱨᱢᱩ, ᱩᱱᱤ ᱵᱟᱫ ᱠᱟᱛᱮᱫ ᱦᱚᱸ ᱟᱨᱚ ᱡᱟᱦᱟᱸᱭ ᱠᱚ ᱥᱤᱠᱠᱷᱚᱠ ᱱᱤᱭᱳᱜᱽ ᱠᱚ ᱛᱟᱦᱮᱸ ᱠᱟᱱᱟ? ᱟᱨ ᱫᱚ ᱚᱱᱠᱟ ᱫᱚ ᱵᱟᱝ ᱠᱚ ᱛᱟᱦᱮᱸ ᱠᱟᱱᱟ᱾ ᱛᱚ ᱦᱚᱸᱜᱼᱚᱭ 2024-25 ᱨᱮ ᱡᱚᱠᱷᱚᱱ ᱚᱱᱠᱟ ᱜᱮ ᱢᱟᱱᱮ ᱚᱥᱩᱵᱤᱫᱷᱟ ᱯᱟᱲᱟᱣᱮᱱᱟ, ᱩᱱ ᱨᱮᱫᱚ ᱟᱹᱞᱤᱧ ᱫᱚ ᱟᱹᱛᱩ ᱨᱮᱱ ᱡᱚᱛᱚ ᱠᱚᱲᱟ ᱠᱚᱜᱮᱞᱤᱧ ᱢᱮᱛᱟᱫ ᱠᱚ ᱛᱟᱦᱮᱱᱟ, ᱤᱭᱚᱝ ᱡᱮᱱᱟᱨᱮᱥᱚᱱ ᱡᱟᱦᱟᱸᱭ ᱠᱚᱠᱚ ᱚᱞ ᱯᱟᱲᱦᱟᱣ ᱟᱠᱟᱱᱟ, ᱜᱮᱭᱟᱱ ᱟᱠᱟᱱᱟ ᱠᱚ ᱠᱤᱪᱷᱩ ᱨᱮᱦᱚᱸ, ᱢᱮᱛᱟ ᱠᱚ ᱠᱟᱹᱱᱟᱹᱧ ᱡᱚᱛᱚ ᱠᱚᱛᱮ ᱟᱵᱚ ᱛᱚ ᱱᱚᱣᱟ ᱛᱚ ᱢᱤᱫᱴᱤᱡ ᱟᱹᱛᱩ ᱨᱮᱱᱟᱜ ᱵᱷᱟᱹᱞᱟᱹᱭ ᱠᱟᱹᱢᱤ ᱦᱩᱭᱩᱜ ᱠᱟᱱᱟ, ᱛᱚ ᱡᱚᱛᱚ ᱠᱚᱵᱚᱱ ᱦᱮᱡ ᱫᱟᱲᱮᱭᱟᱜᱼᱟ, ᱡᱚᱛᱚ ᱠᱚ ᱴᱟᱭᱤᱢ ᱵᱚᱱ ᱮᱢ ᱫᱟᱲᱮᱭᱟᱜᱼᱟ, ᱤᱱᱟᱹ ᱠᱷᱟᱱ ᱟᱵᱚᱨᱮᱱ ᱜᱤᱫᱽᱨᱟᱹ ᱜᱮ ᱵᱷᱚᱵᱤᱥᱥᱚᱛ ᱨᱮ ᱟᱜᱟᱢ ᱰᱟᱦᱟᱨ ᱴᱷᱤᱠᱚᱜ ᱛᱟᱠᱚᱣᱟ᱾ ᱚᱱᱟ ᱥᱟᱶ ᱥᱟᱶᱛᱮ ᱩᱱᱠᱩ ᱜᱮ ᱢᱤᱫ ᱫᱤᱱ ᱦᱤᱞᱳᱜ ᱱᱚᱣᱟ ᱟᱹᱛᱩ ᱨᱮ ᱵᱷᱚᱵᱤᱥᱥᱚᱛ ᱠᱚ ᱦᱩᱭᱩᱜᱼᱟ᱾ ᱚᱱᱠᱟ ᱞᱮᱠᱟᱛᱮ ᱡᱚᱛᱚ ᱠᱚᱜᱮ ᱢᱮᱱ ᱫᱚ ᱛᱟᱦᱮᱸ ᱠᱟᱱᱟ᱾ ᱠᱤᱪᱷᱩ ᱠᱤᱪᱷᱩ ᱦᱚᱲ ᱫᱚ ᱢᱤᱫ ᱵᱟᱨ ᱫᱤᱱ ᱫᱚᱠᱚ ᱦᱮᱡ ᱵᱟᱲᱟ ᱞᱮᱱ ᱜᱮᱭᱟ, ᱟᱨ ᱱᱤᱛᱚᱜ ᱫᱚ ᱢᱟᱞᱚᱛᱤ ᱥᱟᱶᱛᱮ ᱟᱨ ᱵᱟᱨ ᱦᱚᱲ ᱢᱮᱱᱟᱜ ᱠᱤᱱᱟ ᱥᱚᱦᱚᱡᱳᱜᱤᱛᱟ ᱞᱮᱠᱟᱛᱮ, ᱵᱟᱨᱭᱟ ᱛᱤᱨᱞᱟᱹ ᱦᱚᱯᱚᱱ ᱜᱮ, ᱩᱱᱠᱤᱱ ᱦᱚᱸ ᱵᱟᱹᱦᱩᱲᱤᱭᱟᱹ ᱠᱟᱱ ᱜᱮᱭᱟ ᱠᱤᱱ᱾ ᱟᱪᱪᱷᱟ, ᱩᱱᱠᱤᱱᱟᱜ ᱧᱩᱛᱩᱢ, ᱡᱟᱦᱟᱸᱭ ᱡᱟᱦᱟᱸᱭ ᱱᱤᱛᱚᱜ ᱢᱮᱱᱟᱜ ᱠᱤᱱᱟ, ᱱᱤᱛᱚᱜ ᱠᱞᱟᱥ ᱠᱤᱱ ᱮᱴᱮᱱᱰ ᱮᱜᱼᱟ? ᱩᱱᱠᱤᱱᱟᱜ ᱫᱚ ᱢᱚᱢᱚᱛᱟ ᱢᱩᱨᱢᱩ ᱟᱨ ᱢᱮᱱᱚᱠᱟ ᱢᱩᱨᱢᱩ᱾ ᱦᱳᱭ, ᱟᱫᱚ ᱡᱟᱦᱟᱸᱭ ᱢᱤᱫ ᱵᱟᱨ ᱫᱤᱱ ᱠᱚ ᱦᱮᱡ ᱵᱟᱲᱟ ᱞᱮᱱᱟ, ᱱᱩᱠᱩ ᱫᱚ ᱮᱢᱱᱤ ᱧᱮᱞ ᱵᱟᱲᱟ ᱞᱟᱹᱜᱤᱫ ᱥᱮ ᱩᱱᱠᱩ ᱦᱚᱸ ᱠᱞᱟᱥ ᱦᱟᱛᱟᱣ ᱞᱟᱹᱜᱤᱫ ᱠᱚ ᱦᱮᱡ ᱞᱮᱱᱟ? ᱦᱮᱸ, ᱩᱱᱠᱩ ᱦᱚᱸ ᱜᱚᱲᱚ ᱞᱟᱹᱜᱤᱫ ᱜᱮᱠᱚ ᱦᱮᱡ ᱞᱮᱱᱟ᱾ ᱦᱳᱭ, ᱟᱫᱚ ᱢᱟᱱᱮ ᱠᱞᱟᱥ ᱠᱚᱠᱚ ᱦᱟᱛᱟᱣ ᱟᱠᱟᱫᱼᱟ ᱡᱮ ᱯᱟᱲᱦᱟᱣ ᱞᱮᱠᱟᱛᱮ? ᱟᱞᱮ ᱞᱮ ᱠᱷᱚᱡᱚᱜ ᱠᱟᱱᱟ ᱱᱚᱣᱟ ᱨᱮ ᱡᱟᱦᱟᱸ ᱜᱤᱫᱽᱨᱟᱹ ᱯᱟᱲᱦᱟᱣ ᱞᱟᱹᱜᱤᱫ ᱛᱤᱱᱟᱹᱜ ᱜᱟᱱ ᱴᱤᱪᱟᱨ ᱢᱮᱱᱟᱜ ᱠᱚᱣᱟ ᱥᱮ ᱟᱨᱚ ᱴᱤᱪᱟᱨ ᱮᱢ ᱫᱚᱨᱠᱟᱨ ᱥᱮ ᱱᱩᱠᱩ ᱴᱤᱪᱟᱨ ᱜᱮ ᱡᱚᱛᱷᱮᱥᱴᱚ, ᱚᱱᱟ ᱞᱟᱹᱜᱤᱫ ᱫᱤᱥᱚᱢ ᱦᱚᱲ ᱠᱚ ᱵᱟᱲᱟᱭ ᱢᱟ ᱡᱮ 2020 ᱠᱷᱚᱡ 25 ᱦᱟᱹᱵᱤᱡ ᱛᱮ ᱛᱤᱱᱟᱹᱜ ᱜᱟᱱ ᱴᱤᱪᱟᱨ ᱯᱟᱲᱦᱟᱣ ᱞᱮᱠᱟ ᱛᱮᱠᱚ ᱦᱮᱡ ᱞᱮᱱᱟ ᱥᱮ ᱟᱵᱮᱱ ᱥᱩᱢᱩᱝ ᱜᱮ? ᱟᱫᱚ ᱡᱟᱦᱟᱸᱭ ᱵᱟᱨᱭᱟ ᱛᱤᱨᱞᱟᱹ ᱵᱮᱱ ᱞᱟᱹᱭ ᱠᱮᱜᱼᱟ, ᱩᱱᱠᱤᱱ ᱢᱟ ᱦᱮᱸ ᱜᱮ, ᱚᱱᱟ ᱥᱟᱶᱛᱮ ᱡᱟᱦᱟᱸᱭ ᱟᱛᱳ ᱨᱮᱱ ᱵᱮᱱ ᱞᱟᱹᱭ ᱠᱮᱜᱼᱟ ᱡᱮ ᱢᱤᱫ ᱵᱟᱨᱭᱟ ᱠᱚ ᱦᱮᱡ ᱞᱮᱱᱟ ᱜᱚᱲᱚ ᱞᱮᱠᱟᱛᱮ, ᱩᱱᱠᱩ ᱠᱚᱫᱚ ᱚᱠᱚᱭ ᱠᱟᱱᱟ ᱠᱚ ᱟᱨ ᱛᱤᱱᱟᱹᱜ ᱫᱤᱱ ᱠᱚ ᱜᱚᱲᱚ ᱞᱮᱱᱟ ᱯᱟᱲᱦᱟᱜ ᱞᱟᱹᱜᱤᱫ ᱛᱮ? ᱠᱞᱟᱥ ᱠᱚ ᱦᱟᱛᱟᱣ ᱞᱮᱜᱼᱟ? ᱟᱵᱮᱱ ᱵᱮᱱ ᱫᱤᱥᱟᱹᱭᱮᱫᱼᱟ? ᱦᱮᱸ, ᱩᱱᱠᱩ ᱫᱚ ᱢᱤᱫ ᱵᱟᱨ ᱫᱤᱱ ᱜᱮᱠᱚ ᱦᱮᱡ ᱞᱮᱱᱟ, ᱢᱟᱱᱮ ᱴᱤᱪᱟᱨ ᱞᱮᱠᱟ ᱛᱮᱫᱚ ᱵᱟᱝ, ᱥᱤᱨᱤᱯ ᱥᱚᱦᱚᱡᱳᱜᱤᱛᱟ ᱞᱮᱠᱟ ᱛᱮᱠᱚ ᱦᱮᱡ ᱟᱠᱟᱱᱟ᱾ ᱟᱪᱪᱷᱟ, ᱟᱪᱪᱷᱟ᱾ ᱡᱟᱦᱟᱸᱭ ᱩᱱᱠᱩ ᱠᱚ ᱦᱮᱡ ᱞᱮᱱᱟ, ᱩᱱᱠᱩ ᱠᱚᱣᱟᱜ ᱢᱤᱫ ᱵᱟᱨᱭᱟ ᱧᱩᱛᱩᱢ ᱠᱚᱵᱮᱱ ᱫᱤᱥᱟᱹᱭᱮᱫ ᱛᱟᱠᱚᱣᱟ? ᱦᱮᱸ, ᱧᱩᱛᱩᱢ ᱠᱚᱫᱚ ᱟᱹᱛᱩ ᱚᱲᱟᱜ ᱨᱮᱱ ᱦᱚᱲ ᱫᱚ ᱫᱤᱥᱟᱹ ᱜᱮ, ᱡᱮᱢᱚᱱ ᱪᱤᱛᱛᱚᱨᱚᱧᱡᱚᱱ ᱢᱩᱨᱢᱩ, ᱵᱳᱫᱽᱫᱚᱱᱟᱛᱷ ᱢᱩᱨᱢᱩ, ᱟᱪᱪᱷᱟ, ᱦᱮᱸ, ᱟᱪᱪᱷᱟ᱾ ᱱᱩᱠᱩᱞ ᱢᱩᱨᱢᱩ, ᱩᱱᱠᱩ ᱠᱚᱠᱚ ᱦᱮᱡ ᱥᱮᱴᱮᱨ ᱞᱮᱱᱟ᱾ ᱟᱫᱚ ᱩᱱᱠᱩ ᱫᱚ ᱵᱤᱥᱮᱥ ᱫᱤᱱ ᱫᱚ ᱵᱟᱝ, ᱦᱳᱭᱛᱳ ᱟᱭᱟᱜ ᱤᱱᱴᱟᱨᱮᱥᱴ ᱞᱮᱠᱟ ᱦᱮᱡ ᱮᱱᱟ, ᱯᱟᱲᱦᱟᱣ ᱵᱟᱲᱟ ᱠᱮᱫ ᱠᱚᱣᱟᱭ᱾ ᱟᱹᱞᱤᱧ ᱦᱚᱸ ᱵᱷᱟᱹᱞᱤ ᱜᱮᱞᱤᱧ ᱵᱩᱡᱽ ᱠᱮᱫᱟ ᱡᱮ ᱴᱷᱤᱠ, ᱴᱷᱤᱠ᱾ ᱠᱟᱹᱴᱤᱡ ᱜᱚᱲᱚ ᱥᱚᱯᱚᱦᱚᱫ ᱛᱟᱦᱮᱸ ᱞᱮᱱᱠᱷᱟᱡ ᱡᱮ ᱠᱳᱱᱳ ᱡᱤᱱᱤᱥ ᱵᱷᱟᱹᱞᱤᱜ ᱜᱮᱭᱟ᱾ ᱴᱷᱤᱠ, ᱴᱷᱤᱠ, ᱦᱳᱭ᱾ ᱛᱚ ᱦᱚᱸᱜᱼᱚᱭ ᱡᱮ ᱱᱤᱛᱚᱜ ᱟᱵᱮᱱ ᱩᱱᱟᱹᱜ ᱢᱟᱨᱟᱝ ᱵᱮᱱ ᱠᱟᱹᱢᱤ ᱠᱟᱱᱟ, ᱫᱤᱥᱚᱢ ᱦᱚᱲ ᱠᱚ ᱥᱟᱨᱦᱟᱣᱮᱫ ᱵᱮᱱᱟ, ᱟᱫᱚ ᱱᱤᱛᱚᱜ ᱩᱱᱠᱩ ᱪᱮᱫᱟᱜ ᱵᱟᱠᱚ ᱦᱤᱡᱩᱜ ᱠᱟᱱᱟ? ᱱᱤᱛᱚᱜ ᱦᱚᱸ ᱜᱚᱲᱚ ᱨᱮ ᱢᱮᱱᱟᱜ ᱠᱚᱣᱟ ᱥᱮ ᱵᱟᱝ? ᱟᱨ ᱡᱩᱫᱤ ᱵᱟᱹᱱᱩᱜ ᱠᱚᱣᱟ, ᱪᱮᱫᱟᱜ ᱵᱟᱹᱱᱩᱜ ᱠᱚᱣᱟ? ᱟᱵᱮᱱ ᱪᱮᱫ ᱞᱮᱠᱟ ᱵᱮᱱ ᱵᱩᱡᱮᱜᱼᱟ? ᱟᱫᱚ ᱧᱮᱞ ᱵᱮᱱ, ᱚᱱᱟ ᱫᱚ ᱟᱹᱞᱤᱧᱟᱜ ᱫᱚ, ᱟᱹᱞᱤᱧ ᱫᱚ ᱦᱟᱸᱜ ᱵᱮᱥᱤ ᱠᱟᱛᱷᱟ ᱵᱟᱹᱞᱤᱧ ᱢᱮᱱ ᱫᱟᱲᱮᱭᱟᱜᱼᱟ ᱚᱱᱟ ᱵᱮᱯᱟᱨ ᱛᱮᱫᱚ᱾ ᱟᱹᱞᱤᱧᱟᱜ ᱫᱚ ᱩᱱᱠᱩᱣᱟᱜ ᱪᱮᱫ ᱢᱚᱛᱟᱢᱚᱛ ᱢᱮᱱᱟᱜᱼᱟ ᱥᱮ ᱪᱮᱫ, ᱚᱱᱟ ᱛᱚ ᱦᱟᱸᱜ ᱟᱹᱞᱤᱧᱟᱜ ᱫᱚ ᱩᱱᱠᱩ ᱵᱷᱤᱛᱤᱨ ᱨᱮᱫᱚ ᱵᱟᱹᱞᱤᱧ ᱵᱚᱞᱚ ᱟᱠᱟᱱᱟ᱾ ᱛᱚ ᱟᱹᱞᱤᱧ ᱫᱚ ᱤᱪᱪᱷᱟ ᱢᱮᱱᱟᱜ ᱛᱟᱹᱞᱤᱧᱟ ᱡᱮ ᱡᱚᱛᱚ ᱠᱚᱛᱮ ᱵᱚᱱ ᱠᱟᱹᱢᱤᱭᱟ, ᱠᱤᱱᱛᱩ ᱢᱮᱱ ᱵᱷᱩᱢᱤᱠᱟ ᱩᱯᱚᱨ ᱛᱮᱫᱚ ᱟᱹᱞᱤᱧ ᱜᱮ ᱦᱟᱸᱜ, ᱟᱹᱞᱤᱧ ᱨᱮᱱ ᱚᱲᱟᱜ ᱦᱚᱲ ᱜᱮ ᱦᱟᱸᱜ ᱠᱟᱹᱢᱤᱭᱮᱫᱟ, ᱟᱹᱞᱤᱧᱟᱜ ᱦᱚᱸ ᱯᱷᱩᱞ ᱥᱟᱯᱳᱨᱴ ᱢᱮᱱᱟᱜᱼᱟ᱾ ᱴᱷᱤᱠ᱾ ᱠᱳᱱᱳ ᱚᱥᱩᱵᱤᱫᱷᱟ ᱵᱟᱝ᱾ ᱚᱱᱟ ᱥᱟᱶᱛᱮ ᱩᱱᱠᱤᱱ ᱡᱟᱦᱟᱸᱭ ᱵᱟᱹᱦᱩᱲᱤᱭᱟᱹ ᱵᱟᱨᱭᱟ ᱢᱮᱱᱟᱜ ᱠᱤᱱᱟ, ᱩᱱᱠᱤᱱᱟᱜ ᱦᱚᱸ ᱯᱷᱩᱞ ᱥᱟᱯᱳᱨᱴ ᱜᱮ ᱱᱤᱛᱚᱜ ᱫᱚᱞᱤᱧ ᱧᱮᱞ ᱮᱫᱟ᱾ ᱴᱷᱤᱠ, ᱴᱷᱤᱠ᱾ ᱟᱫᱚ ᱯᱮ ᱦᱚᱲ ᱛᱮᱠᱚ ᱠᱟᱹᱢᱤᱭᱮᱫᱟ ᱦᱟᱸᱜ ᱱᱤᱛᱚᱜ, ᱟᱹᱞᱤᱧ ᱞᱤᱧ ᱵᱩᱡᱽ ᱮᱫᱟ ᱢᱚᱴᱟᱢᱩᱴᱤ ᱴᱷᱤᱠ ᱜᱮ ᱠᱟᱹᱢᱤᱜ ᱠᱟᱱᱟ ᱢᱚᱱᱮ ᱦᱚᱭ, ᱚᱱᱠᱟ ᱡᱟ ᱟᱹᱞᱤᱧ ᱞᱤᱧ ᱵᱩᱡᱽ ᱮᱫᱟ᱾ ᱴᱷᱤᱠ᱾ ᱦᱤᱢᱟᱝᱥᱩ ᱜᱚᱢᱠᱮ, ᱠᱩᱠᱞᱤ᱾ ᱟᱪᱪᱷᱟ ᱜᱚᱢᱠᱮ, ᱱᱚᱜᱼᱚᱭ ᱡᱮ ᱡᱟᱦᱟᱸ ᱢᱟᱞᱚᱛᱤ ᱫᱤᱫᱤᱭ ᱞᱟᱹᱭ ᱠᱮᱜᱼᱟ ᱡᱮ ᱵᱷᱚᱨᱚᱛ ᱢᱩᱨᱢᱩ ᱟᱵᱮᱱ ᱥᱟᱞᱟᱜ ᱜᱚᱲᱚᱭ ᱛᱟᱦᱮᱸ ᱠᱟᱱᱟ, ᱟᱫᱚ ᱱᱚᱣᱟ ᱜᱚᱲᱚ ᱛᱤᱥ ᱠᱷᱚᱱᱟᱜ ᱟᱨ ᱛᱤᱱᱟᱹᱜ ᱫᱤᱱ ᱦᱟᱹᱵᱤᱡ ᱨᱮ ᱛᱟᱦᱮᱸ ᱠᱟᱱᱟ? ᱩᱱᱤ ᱫᱚ 2020 ᱠᱷᱚᱱ ᱳᱭ 21 ᱵᱟᱨᱟᱵᱟᱨᱤ ᱜᱟᱱᱮ ᱛᱟᱦᱮᱸ ᱠᱟᱱᱟ᱾ ᱯᱷᱮᱵᱽᱨᱩᱣᱟᱨᱤ, 2020 ᱨᱮᱱᱟᱜ ᱯᱷᱮᱵᱽᱨᱩᱣᱟᱨᱤ ᱨᱮᱱᱟᱜ 2 ᱛᱟᱹᱨᱤᱠᱷ ᱠᱷᱚᱱ ᱥᱴᱟᱨᱴ ᱞᱮᱱᱟ ᱛᱚ᱾ ᱟᱫᱚ ᱩᱱᱤ ᱫᱚ ᱢᱚᱴᱟᱢᱩᱴᱤ ᱯᱷᱮᱵᱽᱨᱩᱣᱟᱨᱤ, ᱢᱟᱨᱪ ᱥᱮᱫ ᱠᱷᱚᱱᱮ ᱥᱴᱟᱨᱴ ᱞᱮᱫᱟ᱾ ᱟᱨ ᱛᱟᱨᱯᱚᱨᱮ ᱚᱱᱮ 21 ᱨᱮᱱᱟᱜ ᱩᱱᱤ ᱤᱱᱠᱟᱨᱮ ᱢᱟᱱᱮ ᱵᱟᱹᱜᱤᱭᱟᱫᱟᱭ᱾ ᱢᱟᱱᱮ ᱩᱱᱤ ᱫᱚ ᱟᱡ ᱟᱡ ᱛᱮᱜᱮᱭ ᱵᱟᱹᱜᱤᱭᱟᱫᱟ, ᱢᱟᱱᱮ ᱮᱴᱟᱜ ᱥᱮᱫ ᱨᱮ ᱱᱚᱝᱠᱟᱱᱟᱜ ᱠᱟᱹᱢᱤ ᱜᱮᱭ ᱠᱟᱹᱢᱤ ᱠᱟᱱᱛᱮ ᱱᱚᱰᱮ ᱫᱚ ᱟᱫᱚ ᱵᱟᱭ ᱦᱤᱡᱩᱜ ᱠᱟᱱᱟ᱾ ᱵᱟᱝ᱾ ᱟᱪᱪᱷᱟ, ᱟᱪᱪᱷᱟ, ᱦᱳᱭ᱾ ᱟᱫᱚ ᱜᱚᱢᱠᱮ, ᱱᱚᱰᱮ ᱠᱟᱛᱷᱟ ᱠᱟᱱᱟ, ᱡᱟᱦᱟᱸ ᱦᱚᱸᱜᱼᱚᱭ ᱯᱨᱚᱛᱷᱚᱢ ᱡᱟᱦᱟᱸ ᱟᱞᱮ ᱞᱮ ᱧᱮᱞᱮᱜᱼᱟ ᱥᱳᱥᱟᱞ ᱢᱤᱰᱤᱭᱟ ᱠᱚᱨᱮ ᱡᱮ ᱵᱟᱝᱢᱟ 2020 ᱨᱮ ᱡᱟᱦᱟᱸ ᱵᱮᱱᱟᱣ ᱞᱮᱱᱟ, ᱠᱷᱩᱱᱴᱤ ᱞᱮᱠᱟ ᱛᱟᱦᱮᱸ ᱠᱟᱱᱟ ᱟᱨ ᱥᱟᱛᱮ ᱞᱮᱠᱟ ᱟᱬᱜᱚ ᱛᱟᱦᱮᱸ ᱠᱟᱱᱟ, ᱚᱸᱰᱮ ᱵᱟᱝᱢᱟ ᱥᱤᱠᱠᱷᱟᱫᱟᱱ ᱦᱩᱭᱩᱜ ᱠᱟᱱ ᱛᱟᱦᱮᱸ ᱠᱟᱱᱟ ᱥᱮ ᱟᱪᱮᱫ ᱟᱪᱮᱫᱤᱭᱟᱹ ᱠᱚᱠᱚ ᱯᱟᱲᱦᱟᱜ ᱠᱟᱱ ᱛᱟᱦᱮᱸ ᱠᱟᱱᱟ᱾ ᱢᱮᱱᱠᱷᱟᱱ ᱚᱱᱟ ᱵᱟᱹᱭ ᱵᱟᱹᱭ ᱛᱮ ᱱᱤᱛᱚᱜ ᱯᱮ ᱠᱟᱸᱛ ᱠᱮᱜᱼᱟ, ᱟᱨᱚ ᱱᱤᱛᱚᱜ ᱥᱟᱹᱲᱤᱢ ᱠᱚᱯᱮ ᱥᱚᱠᱛᱚ ᱠᱮᱜᱼᱟ᱾ ᱟᱫᱚ ᱱᱚᱣᱟ ᱞᱟᱹᱜᱤᱫ ᱫᱚ ᱚᱠᱚᱭ ᱠᱚᱠᱚ ᱜᱚᱲᱚ ᱞᱮᱱᱟ? ᱠᱟᱹᱴᱤᱡ ᱥᱟᱶᱛᱟ ᱮᱵᱷᱮᱱ ᱯᱟᱦᱴᱟ ᱥᱮᱱ ᱠᱷᱚᱱ, ᱱᱚᱣᱟ ᱴᱤᱢ ᱯᱟᱦᱴᱟ ᱥᱮᱱ ᱠᱷᱚᱱ ᱟᱨᱚ ᱠᱩᱠᱞᱤ ᱞᱮ ᱫᱚᱦᱲᱟ ᱠᱮᱜᱼᱟ, ᱫᱤᱥᱚᱢ ᱦᱚᱲ ᱡᱩᱫᱤ ᱠᱚ ᱟᱸᱡᱚᱢ ᱟᱠᱟᱫ ᱨᱮᱦᱚᱸ ᱛᱟᱹᱣ ᱨᱮᱦᱚᱸ᱾ ᱚᱱᱟ ᱨᱮᱫᱚ ᱡᱚᱛᱚ ᱠᱷᱚᱡ ᱢᱟᱨᱟᱝ ᱜᱚᱲᱚ ᱫᱚ ᱠᱟᱱᱟ ᱠᱚ ᱜᱟᱨᱡᱮᱱ, ᱡᱟᱦᱟᱸ ᱠᱚ ᱢᱮᱛᱟ ᱠᱚ ᱠᱟᱱᱟ, ᱡᱟᱦᱟᱸᱭ ᱜᱤᱫᱽᱨᱟᱹ ᱠᱚ ᱯᱟᱲᱦᱟᱜ ᱠᱟᱱᱟ, ᱩᱱᱠᱩ ᱨᱮᱱ ᱟᱭᱳᱼᱵᱟᱵᱟ᱾ ᱩᱱᱠᱩᱣᱟᱜ ᱜᱚᱲᱚ ᱛᱮᱜᱮ ᱩᱱᱟᱹᱜ ᱜᱟᱱ ᱥᱚᱢᱵᱷᱚᱵ ᱠᱟᱱᱟ᱾ ᱚᱱᱟ ᱥᱟᱶ ᱥᱟᱶᱛᱮ ᱵᱟᱦᱨᱮ ᱨᱮᱱ ᱦᱚᱸ ᱢᱤᱫ ᱵᱟᱨ ᱡᱟᱦᱟᱸᱭ ᱤᱱᱴᱟᱨᱮᱥᱴ ᱠᱚ ᱩᱫᱩᱜ ᱠᱟᱫᱟ, ᱩᱱᱠᱩ ᱦᱚᱸ ᱢᱤᱫ ᱵᱟᱨ ᱴᱟᱠᱟ ᱯᱚᱭᱥᱟ ᱠᱚ ᱮᱢ ᱟᱠᱟᱫ ᱞᱮᱭᱟ᱾ ᱚᱱᱠᱟ ᱠᱟᱛᱮᱫ ᱜᱮ ᱱᱚᱣᱟ ᱫᱚ ᱦᱩᱭ ᱠᱟᱱᱟ᱾ ᱟᱪᱪᱷᱟ, ᱟᱪᱪᱷᱟ᱾ ᱦᱳᱭ, ᱟᱫᱚ ᱱᱟᱥᱮᱱᱟᱜ ᱦᱟᱸᱜ ᱡᱮᱦᱮᱛᱩ ᱱᱤᱛᱚᱜ ᱫᱤᱥᱚᱢ ᱦᱚᱲ ᱠᱚ ᱧᱮᱞᱮᱜᱼᱟ ᱟᱨ ᱱᱚᱣᱟ ᱨᱮ ᱜᱚᱲᱚ ᱦᱚᱸ ᱞᱟᱹᱠᱛᱤ ᱠᱟᱱᱟ, ᱡᱩᱫᱤ ᱡᱮ ᱵᱮᱥᱟᱜ ᱠᱟᱹᱢᱤ ᱠᱟᱱ ᱛᱟᱵᱚᱱᱟ ᱟᱨ ᱡᱟᱦᱟᱸ ᱞᱮᱠᱟ ᱱᱤᱛᱚᱜ ᱧᱮᱞᱚᱜ ᱠᱟᱱᱟ ᱚᱞᱚᱜ ᱯᱟᱲᱦᱟᱣ ᱫᱚ ᱪᱮᱠᱟᱛᱮ ᱵᱟᱹᱲᱤᱡᱟᱜ ᱦᱩᱭ ᱫᱟᱲᱮᱭᱟᱜᱼᱟ᱾ ᱟᱫᱚ ᱦᱚᱸᱜᱼᱚᱭ ᱡᱮ ᱚᱲᱟᱜ ᱠᱚᱯᱮ ᱵᱮᱱᱟᱣ ᱠᱮᱜᱼᱟ, ᱦᱟᱥᱟ ᱢᱟ ᱦᱟᱸᱜ ᱵᱟᱵᱚᱱ ᱠᱤᱨᱤᱧ ᱜᱮᱭᱟ, ᱚᱱᱟ ᱢᱟ ᱟᱵᱚᱣᱟᱜ ᱡᱟᱦᱟᱸ ᱨᱮᱜᱮ ᱞᱟᱜ ᱠᱟᱛᱮ ᱟᱢᱮᱢ ᱠᱟᱸᱛ ᱫᱟᱲᱮᱭᱟᱜᱼᱟ, ᱢᱮᱱᱠᱷᱟᱱ ᱡᱟᱦᱟᱸ ᱚᱱᱟ ᱵᱮᱱᱟᱣ ᱞᱟᱹᱜᱤᱫ ᱯᱷᱤᱴᱤᱝᱥ ᱞᱟᱹᱜᱤᱫ ᱡᱟᱦᱟᱸ ᱠᱷᱚᱨᱪᱟ ᱯᱟᱹᱛᱤ ᱠᱚ ᱠᱟᱱᱟ, ᱟᱯᱮ ᱪᱮᱛᱟᱱ ᱨᱮᱯᱮ ᱞᱟᱜᱟᱣ ᱠᱮᱜᱼᱟ, ᱥᱟᱹᱲᱤᱢ ᱠᱮᱜᱼᱟ ᱯᱮ, ᱟᱫᱚ ᱱᱚᱣᱟ ᱞᱟᱹᱜᱤᱫ ᱫᱚ ᱠᱷᱚᱨᱪᱟ ᱯᱟᱹᱛᱤ ᱠᱚᱫᱚ ᱚᱠᱚᱭ ᱠᱚ, ᱟᱯᱮ ᱜᱟᱨᱡᱮᱱ ᱜᱮᱯᱮ ᱮᱢ ᱠᱮᱜᱼᱟ ᱥᱮ ᱚᱠᱚᱭ ᱠᱚ ᱮᱢ ᱠᱮᱜᱼᱟ? ᱱᱚᱣᱟ ᱞᱟᱹᱜᱤᱫ ᱛᱮᱫᱚ ᱟᱨᱚ ᱚᱱᱠᱟ ᱮᱴᱟᱜ ᱠᱚ ᱦᱮᱡ ᱠᱟᱛᱮᱫ ᱠᱚ ᱜᱚᱲᱚ ᱵᱟᱲᱟ ᱟᱠᱟᱫ ᱞᱮᱜᱮᱭᱟ, ᱫᱚᱢᱮ ᱜᱟᱱ ᱠᱚ ᱜᱚᱲᱚ ᱟᱠᱟᱫ ᱞᱮᱭᱟ ᱱᱚᱝᱠᱟ ᱜᱚᱲᱚ ᱫᱚ᱾ ᱦᱳᱭ, ᱟᱫᱚ ᱡᱟᱦᱟᱸᱭ ᱠᱚᱣᱟᱜ ᱧᱩᱛᱩᱢ ᱢᱮᱱᱟᱜᱼᱟ, ᱡᱟᱦᱟᱸᱭ ᱠᱚ ᱟᱵᱚ ᱵᱚᱱ ᱢᱚᱱᱮᱭᱟ ᱢᱤᱫᱴᱮᱱ ᱡᱩᱫᱤ ᱚᱲᱟᱜ ᱮᱢ ᱵᱮᱱᱟᱣᱟ, ᱥᱟᱹᱲᱤᱢᱟᱜ ᱟᱢ, ᱚᱱᱟᱨᱮ ᱟᱨᱚ ᱥᱮᱱᱮᱨ ᱠᱚ, ᱵᱟᱴᱟᱢ ᱠᱚ, ᱢᱟᱹᱫᱷᱩᱱ ᱠᱚᱢ ᱵᱮᱱᱟᱣᱟ, ᱚᱱᱟ ᱞᱟᱹᱜᱤᱫ ᱢᱤᱥᱛᱨᱤ ᱠᱷᱚᱨᱪᱟ ᱢᱮᱱᱟᱜᱼᱟ᱾ ᱟᱫᱚ ᱡᱟᱵᱚᱛᱤᱭᱚ ᱡᱟᱦᱟᱸ ᱚᱲᱟᱜ ᱯᱷᱤᱴᱤᱝᱥ ᱛᱮ ᱡᱟᱦᱟᱸ ᱠᱷᱚᱨᱪᱟ ᱠᱚ ᱜᱚᱲᱚ ᱞᱮᱱᱟ, ᱦᱟᱥᱟ ᱢᱟ ᱵᱟᱵᱚᱱ ᱠᱤᱨᱤᱧ ᱜᱮᱭᱟ, ᱢᱮᱱᱠᱷᱟᱱ ᱱᱚᱣᱟ ᱠᱷᱚᱨᱪᱟ ᱫᱚ ᱚᱠᱟ ᱠᱷᱚᱡ ᱯᱮ ᱥᱚᱝᱜᱨᱚᱦᱚ ᱫᱟᱲᱮᱭᱟᱜᱼᱟ ᱥᱮ ᱟᱹᱛᱩ ᱦᱚᱲᱟᱜ ᱜᱮ ᱱᱚᱣᱟ ᱫᱩᱞᱟᱹᱲ ᱛᱟᱦᱮᱸ ᱠᱟᱱ ᱛᱟᱯᱮ ᱱᱚᱣᱟ ᱯᱮ ᱯᱩᱨᱟᱹᱣ ᱫᱟᱲᱮᱭᱟᱫᱟ? ᱱᱚᱜᱼᱚᱭ ᱡᱮᱢᱚᱱ ᱵᱮᱱ ᱢᱮᱱ ᱠᱮᱫᱟ ᱢᱤᱥᱛᱨᱤ ᱠᱷᱚᱨᱪᱟ, ᱟᱫᱚ ᱚᱱᱟ ᱠᱚᱫᱚ ᱥᱚᱢᱯᱩᱨᱱᱚ ᱵᱷᱟᱵᱮ ᱡᱮ ᱱᱚᱜᱼᱚᱭ ᱡᱮ ᱜᱟᱨᱡᱮᱱ ᱠᱚ ᱢᱮᱱᱟᱜ ᱠᱚᱣᱟ, ᱩᱱᱠᱩ ᱫᱚ ᱮᱢᱚᱱ ᱦᱚᱸ ᱦᱚᱭᱛᱳ ᱡᱚᱢᱟᱜ ᱵᱟᱝ ᱡᱩᱴᱟᱹᱜ ᱛᱟᱭ ᱨᱮᱦᱚᱸ, ᱠᱤᱱᱛᱩ ᱛᱟᱣ ᱨᱮᱦᱚᱸ ᱟᱡᱨᱮᱱ ᱜᱤᱫᱽᱨᱟᱹᱣᱟᱜ ᱵᱷᱚᱵᱤᱥᱥᱚᱛ ᱠᱟᱛᱷᱟ ᱩᱭᱦᱟᱹᱨ ᱠᱟᱛᱮ ᱵᱤᱱᱟᱹ ᱯᱚᱭᱥᱟ ᱛᱮ ᱥᱮ ᱵᱤᱱᱟᱹ ᱡᱚᱢ ᱧᱩ ᱛᱮ ᱩᱱᱤ ᱠᱟᱹᱢᱤ ᱠᱟᱛᱮ ᱥᱮᱱ ᱟᱠᱟᱱᱟᱭ᱾ ᱟᱨ ᱱᱚᱜᱼᱚᱭ ᱡᱮᱵᱚᱱ ᱢᱮᱱᱫᱟ ᱚᱱᱟ ᱪᱮᱛᱟᱱ ᱨᱮ, ᱚᱱᱟ ᱪᱮᱛᱟᱱ ᱨᱮᱱᱟᱜ ᱫᱚ ᱡᱩᱫᱤ ᱢᱚᱱᱮ ᱠᱚᱨ ᱵᱮᱱ ᱡᱟᱦᱟᱸᱭ ᱜᱮ ᱦᱮᱡ ᱮᱱᱟᱭ, ᱩᱱᱤᱭᱟᱜ ᱡᱩᱫᱤ ᱫᱩᱠ ᱥᱮ ᱠᱚᱥᱴᱚᱭ ᱵᱩᱡᱽ ᱠᱮᱫᱟ ᱡᱮ ᱦᱟᱯᱳᱭ ᱛᱚᱵᱮ ᱤᱧ ᱫᱚ ᱵᱩᱥᱩᱵ ᱚᱲᱟᱜ ᱠᱷᱚᱱ ᱠᱟᱹᱴᱤᱡ ᱤᱭᱟᱹ ᱠᱚᱣᱟᱧ᱾ ᱟᱫᱚ ᱦᱚᱸᱜᱼᱚ ᱱᱚᱝᱠᱟ ᱠᱟᱛᱮᱫ ᱠᱚ ᱦᱮᱡ ᱵᱟᱲᱟ ᱞᱮᱱᱟ ᱟᱹᱰᱤᱜᱟᱱ 2023 ᱠᱚᱨᱮ, 23, 24 ᱫᱚ ᱵᱟᱝ, 23 ᱠᱚᱨᱮ ᱜᱮ, ᱩᱱ ᱠᱚᱨᱮ ᱩᱱᱠᱩ ᱠᱚᱠᱚ ᱠᱟᱹᱴᱤᱡ ᱠᱚ ᱵᱮᱵᱚᱥᱛᱷᱟ ᱟᱫ ᱞᱮ ᱛᱟᱦᱮᱱᱟ᱾ ᱟᱫᱚ ᱟᱹᱞᱤᱧᱟᱜ ᱛᱚ ᱚᱱᱠᱟᱱᱟᱜ ᱩᱱ ᱨᱮᱫᱚ ᱨᱮᱡᱤᱥᱴᱟᱨ ᱯᱷᱮᱡᱤᱥᱴᱟᱨ ᱫᱚ ᱵᱟᱝ ᱛᱟᱦᱮᱸ ᱠᱟᱱᱟ᱾ ᱟᱫᱚ ᱚᱠᱚᱭᱟᱜ ᱧᱩᱛᱩᱢ ᱛᱤᱱᱟᱹᱜ ᱵᱮᱱ ᱫᱤᱥᱟᱹ ᱫᱟᱲᱮᱭᱟᱜᱼᱟ? ᱤᱱᱠᱟ ᱢᱟ ᱟᱹᱰᱤ ᱦᱚᱲ ᱜᱟᱱ ᱜᱮᱠᱚ ᱦᱤᱡᱩᱜ ᱠᱟᱱ᱾ ᱚᱠᱚᱭ ᱫᱚ ᱦᱤᱡᱩᱜ ᱠᱟᱱᱟᱭ ᱱᱚᱛᱮ ᱫᱟᱬᱟᱱ ᱫᱟᱬᱟᱱ ᱵᱟᱦᱨᱮ ᱠᱷᱚᱱ, ᱧᱮᱞ ᱠᱮᱫ ᱠᱚᱣᱟᱭ ᱜᱤᱫᱽᱨᱟᱹ, "ᱚᱠᱟ ᱨᱮᱯᱮ ᱯᱟᱲᱦᱟᱜ ᱠᱟᱱᱟ?" "ᱱᱚᱣᱟ ᱡᱟᱭᱜᱟ ᱨᱮᱞᱮ ᱯᱟᱲᱦᱟᱜ ᱠᱟᱱᱟ᱾" "ᱟᱪᱪᱷᱟ, ᱴᱷᱤᱠ ᱜᱮᱭᱟ," ᱢᱮᱱᱫᱟᱭ, "ᱤᱧ ᱛᱟᱦᱚᱞᱮ ᱜᱟᱯᱟᱧ ᱦᱤᱡᱩᱜ ᱠᱟᱱᱟ, ᱵᱳᱭ ᱠᱷᱟᱛᱟ ᱠᱚᱧ ᱟᱹᱜᱩ ᱟᱠᱚ ᱠᱟᱱᱟ᱾" ᱦᱳᱭᱛᱳ ᱵᱚᱨᱱᱚ ᱯᱚᱨᱤᱪᱚᱭ ᱵᱳᱭᱮ ᱟᱹᱜᱩᱣᱟᱫ ᱠᱚᱣᱟ, 10ᱴᱟ ᱜᱟᱱ ᱠᱷᱟᱛᱟᱭ ᱟᱹᱜᱩᱣᱟᱫ ᱠᱚᱣᱟ, 5ᱴᱟ ᱜᱟᱱ ᱠᱚᱞᱚᱢᱮ ᱟᱹᱜᱩᱣᱟᱫ ᱠᱚᱣᱟ᱾ ᱟᱫᱚ ᱦᱚᱸᱜᱼᱚ ᱱᱚᱝᱠᱟ ᱠᱟᱛᱮᱫ ᱥᱮ ᱜᱚᱲᱚ ᱫᱚᱠᱚ ᱜᱚᱲᱚ ᱟᱠᱟᱱ ᱜᱮᱭᱟ᱾ ᱴᱷᱤᱠ, ᱴᱷᱤᱠ, ᱴᱷᱤᱠ᱾ ᱚᱱᱠᱟ ᱞᱮᱠᱟᱛᱮ ᱡᱮ ᱢᱤᱫᱴᱮᱱ ᱡᱟᱦᱟᱸᱭ ᱥᱚᱝᱜᱚᱴᱷᱚᱱ ᱥᱮ ᱡᱟᱦᱟᱸᱭ ᱚᱱᱠᱟ 2000, ᱟᱯᱮᱭᱟᱜ ᱡᱟᱦᱟᱸ ᱧᱮᱞ ᱟᱠᱟᱱᱟ 20 ᱠᱷᱚᱡ ᱞᱚᱠᱰᱟᱣᱩᱱ ᱠᱚᱨᱮ ᱦᱚᱸ ᱵᱟᱯᱮ ᱵᱚᱱᱫᱚ ᱟᱠᱟᱜᱼᱟ, ᱢᱮᱱᱠᱷᱟᱱ ᱚᱱᱟ ᱥᱚᱢᱚᱭ ᱨᱮ ᱚᱱᱠᱟᱱ ᱡᱟᱦᱟᱸᱭ ᱜᱟᱛᱮ ᱜᱟᱶᱛᱟ ᱥᱚᱝᱜᱚᱴᱷᱚᱱ ᱠᱤᱢᱵᱟ ᱚᱱᱠᱟᱱ ᱱᱮᱛᱟ ᱯᱷᱮᱛᱟ ᱠᱚ ᱚᱱᱠᱟ ᱦᱚᱸ ᱥᱚᱠᱨᱤᱭᱚ ᱵᱷᱟᱵᱮ ᱩᱱᱠᱩ ᱫᱚ ᱦᱟᱸᱜ ᱵᱟᱠᱚ ᱜᱚᱲᱚ ᱟᱠᱟᱱᱟ᱾ ᱥᱩᱠᱨᱤᱭᱟᱹ ᱵᱷᱟᱵᱽ ᱫᱚ ᱚᱠᱚᱭ ᱜᱮ ᱵᱟᱝ ᱠᱚ ᱜᱚᱲᱚ ᱟᱠᱟᱱᱟ᱾ ᱤᱱᱟᱹᱜ ᱛᱮ ᱡᱟᱦᱟᱸ ᱵᱟᱦᱨᱮ ᱨᱮᱱ ᱦᱩᱭᱩᱜ ᱟᱨ ᱱᱚᱣᱟ ᱥᱩᱨ ᱥᱩᱯᱩᱨ ᱨᱮᱱ ᱦᱩᱭᱩᱜ, ᱚᱱᱠᱟ ᱥᱩᱠᱨᱤᱭᱟᱹ ᱵᱷᱟᱵᱽ ᱡᱮ ᱱᱩᱠᱩ ᱞᱟᱹᱜᱤᱫ ᱛᱮ ᱵᱷᱚᱵᱤᱥᱥᱚᱛ ᱨᱮ ᱠᱟᱹᱢᱤ ᱦᱩᱭᱩᱜᱼᱟ ᱥᱮ ᱱᱩᱠᱩ ᱜᱮ ᱮᱠᱫᱚᱢ ᱠᱚᱱᱴᱤᱱᱤᱭᱩ ᱥᱟᱯᱳᱨᱴᱮᱫ ᱠᱚᱣᱟ, ᱚᱱᱠᱟ ᱛᱮᱫᱚ ᱚᱠᱚᱭ ᱦᱚᱸ ᱵᱟᱝ ᱠᱚ ᱜᱚᱲᱚ ᱟᱠᱟᱱᱟ᱾ ᱠᱤᱱᱛᱩ ᱱᱚᱝᱠᱟ ᱡᱮ ᱤᱱᱴᱟᱨᱮᱥᱴ ᱞᱮᱠᱟ ᱫᱚ ᱡᱮ ᱟᱯᱮ ᱠᱟᱹᱢᱤ ᱯᱮ, ᱜᱚᱲᱚ ᱞᱮ ᱮᱢᱟ ᱯᱮ ᱠᱟᱱᱟ, ᱤᱱᱴᱟᱨᱮᱥᱴ ᱞᱮᱠᱟ ᱫᱚ ᱟᱹᱰᱤ ᱜᱟᱱ ᱦᱚᱲ ᱠᱚ ᱜᱚᱲᱚ ᱟᱠᱟᱱᱟ᱾ ᱴᱷᱤᱠ᱾ ᱦᱤᱢᱟᱝᱥᱩ ᱜᱚᱢᱠᱮ, ᱠᱩᱠᱞᱤ᱾ ᱟᱪᱪᱷᱟ ᱜᱚᱢᱠᱮ, ᱱᱚᱰᱮ ᱢᱤᱫᱴᱟᱝ ᱫᱤᱥᱚᱢ ᱦᱚᱲᱟᱜ ᱢᱤᱫᱴᱤᱡ ᱠᱩᱠᱞᱤ ᱦᱤᱡᱩᱜ ᱠᱟᱱᱟ ᱡᱮ ᱱᱚᱜᱼᱚᱭ ᱵᱷᱚᱨᱚᱛ ᱢᱩᱨᱢᱩ ᱦᱟᱸᱜ ᱮ ᱛᱟᱦᱮᱸ ᱠᱟᱱᱟ ᱮᱛᱚᱦᱚᱵ ᱠᱷᱚᱱᱟᱜ, 2020 ᱠᱷᱚᱱᱟᱜ᱾ ᱢᱮᱱᱠᱷᱟᱱ ᱫᱤᱥᱚᱢ ᱦᱚᱲ ᱱᱤᱛ ᱦᱟᱹᱵᱤᱡ ᱠᱚ ᱵᱟᱰᱟᱭ ᱠᱮᱜᱼᱟ ᱡᱮ ᱢᱟᱞᱚᱛᱤ ᱢᱩᱨᱢᱩ ᱫᱤᱫᱤ ᱡᱟᱦᱟᱸ ᱟᱥᱲᱟᱭ ᱪᱟᱞᱟᱣᱮᱫ ᱫᱚ, ᱵᱤᱱᱟᱹ ᱯᱚᱭᱥᱟ ᱛᱮᱭ ᱪᱟᱞᱟᱣᱮᱫ ᱠᱟᱱᱟ᱾ ᱟᱫᱚ ᱱᱚᱰᱮ ᱦᱟᱸᱜ ᱫᱤᱥᱚᱢ ᱦᱚᱲᱟᱜ ᱱᱚᱣᱟ ᱠᱩᱠᱞᱤ ᱦᱤᱡᱩᱜ ᱠᱟᱱᱟ ᱡᱮ ᱵᱷᱚᱨᱚᱛ ᱢᱩᱨᱢᱩ ᱫᱚ ᱠᱤ ᱵᱟᱭ ᱵᱟᱲᱟᱭ ᱞᱮᱜᱼᱟ ᱡᱮ ᱱᱚᱰᱮ ᱠᱷᱚᱱᱟᱜ ᱫᱚ ᱯᱩᱭᱥᱟᱹ ᱥᱮ ᱵᱮᱛᱚᱱ ᱵᱟᱭ ᱧᱟᱢᱚᱜᱼᱟ? ᱪᱮᱫ ᱞᱮᱠᱟᱨᱮ ᱱᱚᱣᱟ ᱟᱥᱲᱟᱭ ᱵᱟᱹᱜᱤᱭᱟᱫᱟ? ᱟᱫᱚ ᱧᱮᱞ ᱵᱮᱱ, ᱟᱵᱚ ᱥᱟᱱᱛᱟᱲᱟᱜ ᱫᱚ ᱡᱚᱛᱚ ᱠᱚᱜᱮ ᱵᱚᱱ ᱵᱟᱲᱟᱭᱟ ᱡᱮ ᱜᱩᱨᱩ ᱜᱚᱢᱠᱮ ᱡᱟᱦᱟᱱᱟᱜ ᱜᱮ ᱢᱮᱱ ᱠᱟᱫᱟᱭ, ᱠᱤᱱᱛᱩ ᱜᱩᱨᱩ ᱜᱚᱢᱠᱮᱭᱟᱜ ᱠᱟᱛᱷᱟ ᱟᱹᱰᱤ ᱦᱚᱲ ᱮᱵᱷᱚᱭᱮᱰ ᱦᱚᱸᱵᱚᱱ ᱮᱵᱷᱚᱭᱮᱰ ᱮᱫᱟ᱾ ᱫᱤᱥᱚᱢ ᱡᱟᱠᱟᱛ ᱨᱮᱵᱚᱱ ᱧᱮᱞ ᱮᱫᱟ ᱡᱮ ᱚᱞᱪᱤᱠᱤ ᱵᱤᱨᱳᱫᱷ ᱨᱮᱦᱚᱸ ᱵᱟᱝᱵᱚᱱ ᱛᱟᱭᱱᱚᱢᱚᱜ ᱠᱟᱱᱟ᱾ ᱠᱟᱛᱷᱟ ᱠᱟᱱᱟ ᱥᱮ? ᱛᱚ ᱚᱱᱠᱟᱜᱮ ᱡᱟᱦᱟᱸᱭᱟᱜ ᱡᱩᱫᱤ ᱪᱤᱱᱛᱟᱹ ᱵᱷᱟᱵᱽᱱᱟ ᱵᱟᱝ ᱛᱟᱦᱮᱱ ᱛᱟᱭᱟ ᱮᱵᱚᱝ ᱡᱩᱫᱤ ᱡᱟᱦᱟᱸᱭ ᱢᱮᱱᱟᱭ ᱤᱧ ᱫᱚ ᱵᱤᱱᱟᱹ ᱯᱚᱭᱥᱟ ᱛᱮᱫᱚ ᱵᱟᱹᱧ ᱠᱟᱹᱢᱤᱭᱟ, ᱟᱵᱮᱱ ᱵᱮᱱ ᱥᱟᱵ ᱟᱹᱜᱩ ᱫᱟᱲᱮᱭᱟᱭᱟ? ᱵᱟᱝ ᱵᱮᱱ ᱫᱟᱲᱮᱭᱟᱭᱟ᱾ ᱛᱚ ᱚᱱᱟ ᱞᱮᱠᱟᱛᱮ ᱟᱹᱞᱤᱧᱟᱜ ᱫᱚ ᱩᱱᱤ ᱞᱟᱹᱜᱤᱫ ᱛᱮᱫᱚ ᱡᱟᱭ ᱠᱟᱹᱢᱤ ᱠᱟᱫᱟ, ᱵᱷᱟᱹᱞᱤ ᱜᱮ ᱠᱟᱹᱢᱤ ᱠᱟᱫᱟᱭ᱾ ᱟᱹᱞᱤᱧ ᱫᱚ ᱱᱤᱭᱟᱹ ᱞᱤᱧ ᱢᱚᱱᱮᱭᱟ᱾ ᱧᱮᱞ ᱵᱮᱱ, ᱟᱹᱞᱤᱧ ᱫᱚ ᱩᱱᱤ 2 ᱯᱚᱭᱥᱟ ᱮᱢ ᱦᱚᱸ ᱵᱟᱹᱞᱤᱧ ᱫᱟᱲᱮᱭᱟᱭᱟ ᱟᱨ ᱟᱹᱞᱤᱧ 2 ᱯᱚᱭᱥᱟ ᱨᱳᱡᱽᱜᱟᱨ ᱦᱚᱸ ᱵᱟᱹᱱᱩᱜ ᱛᱟᱹᱞᱤᱧᱟ᱾ ᱛᱚ ᱟᱹᱞᱤᱧᱟᱜ ᱚᱱᱟ ᱯᱨᱚᱥᱱᱚ ᱨᱮᱱᱟᱜ ᱛᱮᱞᱟ ᱮᱢ ᱚᱥᱚᱢᱵᱷᱚᱵ ᱠᱟᱱᱟ᱾ ᱴᱷᱤᱠ᱾ ᱦᱮᱸ, ᱟᱨ ᱚᱱᱟ ᱜᱮᱞᱤᱧ ᱢᱮᱱᱫᱟ᱾ ᱴᱷᱤᱠ, ᱴᱷᱤᱠ, ᱴᱷᱤᱠ᱾ ᱦᱮᱸ᱾ ᱛᱚ ᱟᱸᱡᱚᱢᱮᱜᱼᱟ ᱵᱚᱱ, ᱡᱟᱦᱟᱸᱭ ᱟᱨ ᱢᱤᱫ ᱜᱟᱛᱮᱭ ᱛᱟᱦᱮᱸ ᱠᱟᱱ ᱫᱚ ᱮᱛᱚᱦᱚᱵ ᱨᱮ, ᱡᱟᱦᱟᱸᱭ ᱵᱷᱚᱨᱚᱛ ᱢᱩᱨᱢᱩ, ᱱᱤᱛᱚᱜ ᱦᱟᱸᱜ ᱵᱟᱹᱱᱩᱭᱟ, ᱢᱮᱱᱠᱷᱟᱱ ᱚᱠᱟ ᱞᱮᱠᱟ ᱠᱟᱨᱚᱱ ᱛᱮ ᱵᱟᱹᱪᱩᱭᱟ, ᱱᱚᱣᱟ ᱫᱚ ᱦᱟᱸᱜ ᱵᱟᱵᱚᱱ ᱵᱟᱲᱟᱭᱟ᱾ ᱛᱚ ᱴᱷᱤᱠ ᱜᱮᱭᱟ, ᱱᱚᱝᱠᱟᱱᱟᱜ ᱠᱟᱛᱷᱟ ᱠᱟᱱᱟ᱾ ᱟᱵᱚᱣᱟᱜ ᱚᱞᱚᱜ ᱯᱟᱲᱦᱟᱣ ᱪᱟᱞᱟᱜ ᱠᱟᱱᱟ, ᱱᱚᱣᱟ ᱦᱩᱭᱩᱜ ᱠᱟᱱᱟ ᱢᱟᱨᱟᱝ ᱠᱟᱛᱷᱟ᱾ ᱢᱮᱱᱠᱷᱟᱱ ᱡᱮᱦᱮᱛᱩ ᱫᱤᱥᱚᱢ ᱦᱚᱲ ᱯᱮ ᱠᱚᱢᱮᱱᱴᱮᱜᱼᱟ, ᱥᱟᱶᱛᱟ ᱮᱵᱷᱮᱱ ᱨᱮᱱ ᱴᱤᱢ ᱞᱮᱠᱟᱛᱮ ᱟᱞᱮ ᱱᱩᱠᱤᱱ ᱴᱷᱮᱱ ᱞᱮ ᱥᱮᱴᱮᱨ ᱟᱠᱟᱱᱟ᱾ ᱟᱫᱚ ᱡᱟᱭᱦᱳᱠ, ᱡᱟᱦᱟᱸ ᱟᱢ ᱦᱟᱸᱜ, ᱢᱟᱞᱚᱛᱤ ᱢᱩᱨᱢᱩ ᱢᱮᱰᱟᱢ, ᱟᱢ ᱠᱟᱹᱴᱤᱡ ᱤᱧ ᱠᱩᱞᱤ ᱢᱮᱭᱟ, 2020 ᱠᱷᱚᱱᱟᱜ 2025 ᱦᱟᱹᱵᱤᱡ ᱠᱚᱱᱴᱤᱱᱤᱭᱩ ᱠᱞᱟᱥ ᱪᱟᱞᱟᱜ ᱠᱟᱱ ᱛᱟᱯᱮᱭᱟ ᱥᱮ ᱛᱟᱞᱟᱢᱟᱞᱟ ᱠᱚᱨᱮ ᱵᱚᱱᱫᱚ ᱠᱚ ᱛᱟᱦᱮᱸ ᱠᱟᱱᱟ? 2020 ᱠᱷᱚᱱ ᱫᱚ ᱪᱟᱞᱟᱜ ᱠᱟᱱ ᱛᱟᱦᱮᱱ ᱛᱟᱞᱮ ᱜᱮᱭᱟ᱾ ᱟᱫᱚ ᱤᱧᱜᱮ ᱚᱱᱟ ᱛᱟᱞᱟᱢᱟᱞᱟ ᱨᱮ ᱠᱳᱱᱳ ᱥᱚᱢᱚᱭ ᱨᱩᱣᱟᱹ ᱠᱚ ᱧᱟᱢᱤᱧ ᱠᱟᱱ ᱛᱟᱦᱮᱱᱟ᱾ ᱟᱫᱚ ᱚᱱᱟ ᱛᱮᱜᱮ ᱠᱤᱪᱷᱩ ᱫᱤᱱ 2024 ᱠᱚᱨᱮ ᱵᱟᱹᱧ ᱮᱴᱮᱱ ᱫᱟᱲᱮ ᱠᱟᱫᱟ᱾ ᱟᱪᱪᱷᱟ, ᱟᱪᱪᱷᱟ᱾ ᱚᱱᱟ 2024 ᱠᱚᱨᱮ ᱫᱚ ᱵᱟᱢ ᱮᱴᱮᱱᱰ ᱠᱟᱫᱟ, ᱵᱟᱠᱷᱟᱡ ᱟᱢ ᱫᱚ ᱠᱚᱱᱴᱤᱱᱤᱭᱩ? ᱢᱟᱱᱮ ᱯᱩᱨᱟᱹ ᱵᱚᱪᱷᱚᱨ ᱫᱚ ᱵᱟᱝ, ᱢᱚᱴᱟᱢᱩᱴᱤ ᱡᱟᱥᱴ 6-7 ᱢᱟᱥ ᱜᱟᱱ, ᱢᱟᱱᱮ ᱮᱠᱴᱩ ᱯᱨᱚᱵᱞᱮᱢ ᱛᱟᱦᱮᱸ ᱞᱮᱱ ᱛᱟᱭᱟ᱾ ᱟᱫᱚ ᱰᱚᱠᱴᱚᱨ ᱠᱚ ᱢᱮᱱ ᱞᱮᱫᱟ ᱡᱮ ᱠᱟᱹᱴᱤᱡ ᱩᱱᱟᱹᱜ ᱪᱟᱯ ᱫᱚ ᱵᱟᱝ ᱮᱢ ᱜᱟᱱᱚᱜᱼᱟ᱾ ᱟᱫᱚ ᱴᱷᱤᱠ ᱜᱮᱭᱟ, ᱛᱟᱦᱚᱞᱮ ᱩᱱᱤᱭᱟᱜ ᱠᱟᱹᱢᱤ ᱠᱟᱹᱢᱤ ᱠᱟᱛᱮ ᱦᱩᱭᱩᱜᱼᱟ᱾ ᱠᱟᱨᱚᱱ ᱢᱤᱫᱴᱤᱡ ᱜᱤᱫᱽᱨᱟᱹ ᱡᱩᱫᱤ ᱡᱟᱦᱟᱸ ᱴᱷᱮᱡ ᱟᱥᱟᱭ ᱟᱹᱭᱠᱟᱹᱣᱟ, ᱦᱳᱭᱛᱳ ᱢᱟᱨᱟᱝ ᱦᱚᱲ ᱫᱚᱵᱚᱱ ᱢᱮᱱᱟ, "ᱮ ᱵᱟᱹᱵᱩ, ᱛᱮᱦᱮᱧ ᱫᱚ ᱱᱚᱝᱠᱟ ᱡᱟᱞᱟ ᱥᱮ ᱚᱱᱠᱟ ᱡᱟᱞᱟ", ᱦᱳᱭᱛᱳ ᱦᱟᱸᱜ ᱡᱟᱦᱟᱱᱟᱜ ᱠᱟᱹᱢᱤ ᱠᱟᱱ ᱛᱟᱞᱟᱝ, ᱚᱱᱟ ᱫᱚ ᱦᱟᱸᱜ ᱵᱟᱞᱟᱝ ᱠᱟᱹᱢᱤᱭᱮᱫᱟ, ᱦᱮᱸ ᱥᱮ, ᱠᱚ ᱫᱤᱱ ᱫᱚᱞᱟᱝ ᱚᱯᱷ ᱠᱟᱜ ᱠᱟᱱᱟ᱾ ᱠᱤᱱᱛᱩ ᱜᱤᱫᱽᱨᱟᱹ ᱛᱚ ᱵᱟᱭ ᱯᱟᱛᱟᱣᱟ, ᱩᱱᱤᱭᱟᱜ ᱡᱮ ᱡᱟᱦᱟᱸ ᱤᱱᱴᱟᱨᱮᱥᱴ ᱩᱱ ᱠᱷᱚᱱᱟᱜ ᱧᱮᱞ ᱟᱠᱟᱱ ᱛᱟᱭᱟ, ᱛᱟᱦᱮᱸ ᱠᱟᱱ ᱛᱟᱭᱟ, ᱩᱱᱤ ᱛᱚ ᱟᱨ ᱛᱚ ᱵᱟᱝ ᱜᱟᱱᱚᱜᱼᱟ᱾ ᱩᱱᱤ ᱦᱮᱡ ᱮᱱᱟᱭ ᱢᱟᱱᱮ ᱩᱱᱤ ᱫᱚ ᱟᱢ ᱫᱚ ᱥᱤᱠᱠᱷᱟ ᱚᱱᱛᱚᱛᱚ ᱡᱟᱦᱟᱸ ᱞᱮᱠᱟ ᱜᱮᱢ ᱫᱟᱲᱮᱭᱟᱜᱼᱟ, ᱟᱢ ᱫᱚ ᱮᱢᱟᱭ ᱜᱮ ᱦᱩᱭᱩᱜ ᱛᱟᱢᱟ᱾ ᱴᱷᱤᱠ᱾ ᱛᱚ ᱥᱟᱱᱟᱢ ᱫᱤᱥᱚᱢ ᱦᱚᱲ ᱟᱸᱡᱚᱢ ᱥᱟᱸᱜᱮᱭᱮᱫᱼᱟ ᱵᱚᱱ ᱠᱟᱛᱷᱟ ᱠᱚ, ᱡᱟᱦᱟᱸ ᱟᱹᱠᱤᱱᱟᱜ ᱩᱴᱤ ᱩᱴᱤ ᱠᱟᱛᱷᱟ, ᱱᱚᱣᱟ ᱨᱮ ᱯᱩᱨᱟᱹ ᱠᱞᱤᱭᱟᱨ ᱥᱟᱯᱷᱟ ᱥᱟᱹᱯᱷᱤ ᱠᱤᱱ ᱞᱟᱹᱭᱮᱜᱼᱟ ᱡᱮ ᱪᱮᱫ ᱠᱟᱱᱟ ᱢᱟᱢᱞᱟ ᱟᱨ ᱪᱮᱫ ᱵᱟᱝ ᱠᱟᱱᱟ᱾ ᱟᱪᱪᱷᱟ, ᱱᱚᱰᱮ ᱦᱟᱸᱜ ᱡᱟᱦᱟᱸ ᱞᱮ ᱧᱮᱞ ᱠᱮᱜᱼᱟ, ᱟᱯᱮᱭᱟᱜ ᱯᱨᱟᱭᱢᱟᱨᱤ ᱥᱠᱩᱞ ᱡᱟᱦᱟᱸ ᱢᱮᱱᱟᱜᱼᱟ ᱡᱤᱞᱤᱧ ᱥᱮᱨᱮᱝ ᱨᱮ, 1971 ᱥᱟᱞ ᱨᱮ ᱱᱚᱣᱟ ᱵᱮᱱᱟᱣ ᱟᱠᱟᱱᱟ᱾ ᱚᱸᱰᱮ ᱡᱮᱦᱮᱛᱩ ᱯᱨᱟᱭᱢᱟᱨᱤ ᱥᱠᱩᱞ ᱛᱟᱦᱮᱸ ᱠᱟᱛᱮ ᱨᱮᱦᱚᱸ, ᱪᱮᱫᱟᱜ ᱟᱨᱚ ᱥᱠᱩᱞ ᱵᱮᱱᱟᱣ ᱛᱮ ᱦᱩᱭᱟᱫ ᱵᱮᱱᱟ? ᱪᱮᱫ ᱠᱟᱨᱚᱱ ᱛᱮ? ᱱᱚᱣᱟ ᱨᱮᱠᱤ ᱯᱨᱟᱭᱢᱟᱨᱤ ᱥᱠᱩᱞ ᱨᱮ ᱜᱤᱫᱽᱨᱟᱹ ᱵᱟᱠᱚ ᱥᱮᱱᱚᱜ ᱠᱟᱱ ᱛᱟᱦᱮᱸ ᱠᱟᱱᱟ, ᱥᱮ ᱫᱤᱠᱩ ᱨᱚᱲ ᱵᱟᱠᱚ ᱵᱩᱡᱮᱫ ᱛᱟᱦᱮᱸ ᱠᱟᱱᱛᱮ ᱟᱵᱮᱱ ᱵᱮᱱ ᱢᱚᱱᱮ ᱠᱮᱜᱼᱟ ᱥᱟᱱᱛᱟᱲ ᱞᱮᱠᱟᱛᱮ ᱟᱨᱚ ᱞᱤᱧ ᱦᱟᱨᱟ ᱵᱩᱨᱩ ᱠᱚᱣᱟ, ᱥᱮ ᱪᱮᱫᱟᱜ ᱥᱠᱩᱞ ᱟᱨᱚ ᱵᱮᱱᱟᱣ ᱦᱩᱭᱮᱱ ᱛᱟᱵᱮᱱᱟ? ᱚᱱᱟ ᱞᱮᱠᱟ ᱛᱮᱫᱚ ᱟᱹᱞᱤᱧ ᱫᱚ ᱱᱟᱯᱟᱭ ᱜᱮ, ᱛᱚᱵᱮ ᱟᱹᱞᱤᱧ ᱫᱚᱞᱤᱧ ᱢᱮᱱᱫᱟ ᱡᱮ ᱱᱚᱜᱼᱚᱭ ᱟᱵᱚᱨᱮᱱ ᱥᱟᱱᱛᱟᱲ ᱠᱚ, ᱥᱟᱱᱛᱟᱲ ᱦᱚᱯᱚᱱ ᱠᱚ, ᱟᱫᱚ ᱯᱨᱟᱭᱢᱟᱨᱤ ᱨᱮᱫᱚ ᱦᱟᱸᱜ ᱟᱵᱚᱣᱟᱜ ᱱᱚᱣᱟ ᱥᱮᱪᱮᱫ ᱫᱚ ᱦᱟᱸᱜ ᱵᱟᱝ ᱠᱚ ᱥᱮᱬᱟᱭᱮᱫ ᱠᱚᱣᱟ᱾ ᱟᱫᱚ ᱚᱱᱟ ᱠᱷᱟᱹᱛᱤᱨ ᱛᱮ ᱟᱹᱞᱤᱧᱟᱜ ᱢᱚᱱᱮ ᱨᱮᱫᱚ ᱢᱮᱱᱫᱟᱞᱤᱧ ᱟᱵᱚᱣᱟᱜ ᱥᱮᱪᱮᱫ ᱥᱟᱶ ᱥᱟᱶᱛᱮ ᱥᱚᱨᱠᱟᱨᱤᱭᱟᱜ ᱵᱳᱭ ᱦᱚᱸᱵᱚ ᱠᱞᱟᱥ ᱠᱚᱣᱟ᱾ ᱟᱪᱪᱷᱟ, ᱟᱪᱪᱷᱟ᱾ ᱢᱮᱱ ᱫᱚ ᱦᱩᱭᱩᱜ ᱠᱟᱱᱟ ᱡᱮᱢᱚᱱ ᱟᱵᱚ ᱟᱭᱳ ᱟᱲᱟᱝ, ᱚᱱᱟ ᱥᱟᱶᱛᱮ ᱥᱟᱯᱳᱨᱴᱤᱝ ᱮᱰᱩᱠᱮᱥᱚᱱ ᱡᱟᱦᱟᱸ ᱫᱚᱵᱚᱱ ᱢᱮᱱᱫᱟ, ᱦᱮᱸ ᱥᱮ? ᱴᱷᱤᱠ᱾ ᱩᱱᱠᱩᱣᱟᱜ ᱥᱚᱢᱚᱭ ᱵᱟᱫ ᱠᱟᱛᱮ ᱡᱮ ᱠᱳᱱᱳ ᱥᱚᱢᱚᱭ ᱨᱮ ᱡᱮ ᱟᱵᱚ ᱛᱮᱵᱚᱱ ᱯᱟᱲᱦᱟᱣ ᱫᱟᱲᱮᱭᱟᱠᱚᱣᱟ, ᱡᱮ ᱚᱞ ᱯᱟᱲᱦᱟᱣ ᱡᱤᱱᱤᱥ ᱫᱚ ᱠᱷᱟᱨᱟᱯ ᱫᱚ ᱚᱠᱚᱭ ᱦᱚᱸ ᱵᱟᱵᱚᱱ ᱢᱮᱱ ᱫᱟᱲᱮᱭᱟᱜᱼᱟ, ᱦᱮᱸ ᱥᱮ? ᱟᱫᱚ ᱚᱱᱮ ᱚᱱᱟ ᱞᱮᱠᱟ ᱛᱮᱜᱮ ᱚᱱᱟ ᱢᱟ ᱢᱮᱱᱟᱜ ᱜᱮᱭᱟ, 1971 ᱥᱟᱞ ᱨᱮ ᱠᱷᱚᱱ ᱢᱮᱱᱟᱜ ᱜᱮᱭᱟ, ᱱᱤᱛᱚᱜ ᱫᱷᱟᱹᱨᱤᱡ ᱢᱮᱱᱟᱜ ᱜᱮᱭᱟ᱾ ᱦᱮᱸ, ᱵᱚᱨᱪᱚᱝ ᱟᱨᱚ ᱰᱮᱵᱷᱞᱚᱯᱚᱜ ᱠᱟᱱᱟ, ᱚᱱᱟ ᱦᱚᱸ ᱠᱟᱛᱷᱟ ᱟᱸᱡᱚᱢ ᱟᱠᱟᱱᱟ ᱡᱮ ᱟᱹᱞᱤᱧ ᱨᱮᱱ ᱚᱲᱟᱜ ᱦᱚᱲ ᱫᱟᱨᱟᱭ ᱛᱮ ᱟᱹᱰᱤ ᱥᱟᱺᱜᱤᱧ ᱥᱟᱨᱟ ᱵᱷᱟᱨᱚᱛ ᱵᱚᱨᱥᱚ ᱡᱩᱲᱮ ᱱᱚᱣᱟ ᱠᱷᱚᱵᱚᱨ ᱯᱟᱥᱱᱟᱣ ᱟᱠᱟᱱ ᱡᱟᱞᱟᱛᱮ ᱥᱚᱨᱠᱟᱨᱮ ᱤᱪᱪᱷᱟ ᱠᱮᱫᱟ, ᱥᱚᱨᱠᱟᱨᱮ ᱛᱚᱫᱚᱱᱛᱚ ᱠᱮᱫᱟ ᱡᱮ ᱵᱟᱥᱛᱚᱵ ᱜᱮ ᱯᱨᱟᱭᱢᱟᱨᱤ ᱥᱠᱩᱞ ᱟᱹᱰᱤ ᱫᱩᱨᱵᱚᱞᱚᱛᱟ ᱢᱮᱱᱟᱜᱼᱟ, ᱦᱮᱸ ᱥᱮ᱾ ᱟᱫᱚ ᱚᱱᱟ ᱡᱟᱞᱟᱛᱮ ᱛᱮᱦᱮᱧ 38 ᱞᱚᱠᱠᱷᱚ, ᱢᱚᱱᱮ ᱦᱚᱭ ᱦᱚᱞᱟᱱᱟᱜ ᱠᱷᱚᱵᱚᱨ ᱠᱟᱜᱚᱡᱽ ᱨᱮ ᱩᱪᱷᱟᱹᱱ ᱟᱠᱟᱱᱟ, ᱵᱟᱝᱞᱟ ᱤᱭᱟᱹᱛᱮ᱾ ᱴᱷᱤᱠ, ᱴᱷᱤᱠ᱾ 38 ᱞᱚᱠᱠᱷᱚ ᱥᱮᱱ ᱥᱮᱱ ᱠᱟᱱᱟ᱾ ᱴᱷᱤᱠ᱾ ᱟᱫᱚ ᱚᱱᱟ ᱦᱚᱸ ᱟᱹᱞᱤᱧ ᱟᱹᱰᱤ ᱨᱟᱹᱥᱠᱟᱹ ᱞᱤᱧ ᱵᱩᱡᱽ ᱠᱮᱫᱟ ᱡᱮ ᱵᱟᱝᱢᱟ ᱦᱳᱭᱛᱳ ᱟᱹᱞᱤᱧ ᱦᱳᱭᱛᱳ ᱞᱤᱧ ᱵᱷᱩᱞ ᱠᱮᱫ ᱨᱮᱦᱚᱸ, ᱟᱹᱞᱤᱧ ᱦᱳᱭᱛᱳ ᱞᱤᱧ ᱴᱷᱤᱠ ᱠᱮᱫ ᱨᱮᱦᱚᱸ, ᱟᱹᱞᱤᱧ ᱫᱚ ᱢᱤᱫᱴᱤᱡ ᱥᱤᱠᱠᱷᱟ ᱥᱮ ᱮᱰᱩᱠᱮᱥᱚᱱ ᱵᱟᱠᱷᱨᱟ ᱛᱮᱞᱤᱧ ᱪᱚᱨᱪᱟᱭᱮᱫᱟ ᱥᱮ ᱵᱟᱠᱷᱨᱟ ᱛᱮᱞᱤᱧ ᱠᱟᱹᱢᱤᱭᱮᱫᱟ᱾ ᱟᱫᱚ ᱦᱩᱭᱱᱟ, ᱚᱱᱟ ᱫᱚ ᱟᱹᱞᱤᱧᱟᱜ, ᱟᱞᱮ ᱟᱹᱛᱩ ᱨᱮᱱᱟᱜ ᱦᱚᱸ ᱠᱷᱩᱵᱮ ᱜᱚᱨᱵᱚ ᱨᱮᱱᱟᱜ ᱵᱮᱯᱟᱨ ᱠᱟᱱᱟ, ᱨᱟᱹᱥᱠᱟᱹ ᱨᱮᱱᱟᱜ ᱵᱮᱯᱟᱨ ᱠᱟᱱᱟ ᱡᱮ ᱦᱩᱭᱱᱟ ᱢᱤᱫᱴᱤᱡ᱾ ᱟᱨ ᱚᱱᱟ ᱥᱟᱶ ᱥᱟᱶᱛᱮ ᱟᱞᱮᱭᱟᱜ ᱦᱚᱸ ᱡᱮ ᱠᱟᱹᱢᱤ ᱤᱫᱤᱭᱟᱞᱮ ᱥᱮ ᱠᱟᱹᱢᱤᱭᱟᱞᱮ ᱵᱷᱚᱵᱤᱥᱥᱚᱛ ᱨᱮ, ᱚᱱᱟ ᱛᱚ ᱟᱨᱚ ᱢᱤᱫᱴᱤᱡ ᱵᱷᱟᱹᱞᱤ ᱠᱟᱱᱟ᱾ ᱜᱤᱫᱽᱨᱟᱹ ᱠᱚᱣᱟᱜ ᱯᱨᱚᱡᱚᱱᱢᱚ ᱨᱮ ᱡᱮ ᱩᱱᱠᱩ ᱯᱚᱨ ᱯᱚᱨ ᱡᱩᱫᱤ ᱥᱟᱯᱳᱨᱴ ᱠᱚ ᱧᱟᱢᱟ, ᱛᱟᱦᱚᱞᱮ ᱠᱷᱟᱱ ᱩᱱᱠᱩᱣᱟᱜ ᱞᱟᱦᱟᱜ ᱨᱮᱱᱟᱜ ᱰᱟᱦᱟᱨ ᱴᱟᱜ ᱮᱠᱫᱚᱢ ᱯᱚᱨᱤᱥᱠᱟᱨ ᱩᱛᱟᱹᱨᱚᱜ ᱛᱟᱠᱚᱣᱟ᱾ ᱛᱚ ᱫᱤᱥᱚᱢ ᱦᱚᱲ, ᱡᱟᱦᱟᱸ ᱜᱮ ᱩᱱᱫᱤᱱ ᱛᱟᱦᱮᱸ ᱠᱟᱱ, ᱢᱮᱱᱠᱷᱟᱱ ᱟᱹᱰᱤ ᱢᱟᱨᱟᱝ ᱢᱤᱫᱴᱮᱱ ᱴᱨᱮᱱᱰᱤᱝ ᱱᱤᱭᱩᱡᱽ, ᱱᱚᱣᱟ ᱡᱤᱞᱤᱧ ᱥᱮᱨᱮᱧ ᱟᱛᱳ ᱨᱮ ᱡᱟᱦᱟᱸ ᱯᱨᱟᱭᱢᱟᱨᱤ ᱥᱠᱩᱞ ᱢᱮᱱᱟᱜᱼᱟ, ᱚᱱᱟ ᱞᱟᱹᱜᱤᱫ 38 ᱞᱚᱠᱠᱷᱚ ᱴᱟᱠᱟ ᱥᱮᱝᱥᱮᱱ ᱟᱠᱟᱱᱟ ᱢᱮᱱᱛᱮ ᱢᱤᱫᱴᱮᱱ ᱯᱮᱯᱟᱨ ᱨᱮ ᱵᱚᱭᱟᱱ ᱥᱚᱫᱚᱨ ᱟᱠᱟᱱᱟ᱾ ᱛᱟᱦᱚᱞᱮ ᱵᱚᱱ ᱟᱸᱡᱚᱢ ᱢᱟ ᱱᱚᱣᱟ ᱵᱤᱨ ᱫᱤᱥᱚᱢ ᱨᱮ ᱡᱟᱦᱟᱸ ᱫᱚ ᱵᱟᱠᱚ ᱩᱨᱩᱢᱮᱫ ᱛᱟᱦᱮᱸ ᱠᱟᱱᱟ ᱯᱟᱞᱮᱱ, ᱱᱩᱭ ᱡᱟᱦᱟᱸᱭ ᱟᱵᱚ ᱢᱮᱱᱟᱭ ᱛᱟᱵᱚᱱ ᱵᱟᱝ ᱫᱚ ᱢᱟᱞᱚᱛᱤ ᱢᱩᱨᱢᱩ, ᱱᱚᱝᱠᱟᱭ ᱵᱷᱟᱭᱨᱟᱞ ᱮᱱ ᱛᱟᱵᱚᱱ ᱛᱮᱜᱮ ᱥᱚᱨᱠᱟᱨ ᱦᱚᱸ ᱢᱮᱫ ᱰᱷᱟᱝ ᱮᱱ ᱛᱟᱭᱟ ᱡᱮ ᱚᱱᱟ ᱡᱤᱞᱤᱧ ᱥᱮᱨᱮᱧ ᱟᱛᱳ ᱨᱮ ᱯᱟᱞᱮᱱ ᱟᱡ ᱞᱟᱡᱟᱣ ᱮ ᱵᱩᱡᱷᱟᱹᱣ ᱠᱮᱜᱼᱟ ᱡᱮ ᱱᱚᱝᱠᱟᱱ ᱵᱤᱱᱟᱹ ᱯᱚᱭᱥᱟ ᱛᱮᱠᱚ ᱯᱟᱲᱦᱟᱣᱮᱫ ᱠᱚᱣᱟ, ᱢᱮᱱᱠᱷᱟᱱ ᱤᱧ ᱪᱮᱫᱟᱜ ᱜᱚᱵᱷᱚᱨᱢᱮᱱᱴ ᱥᱠᱩᱞ ᱛᱟᱦᱮᱱ ᱛᱩᱞᱩᱡ ᱚᱱᱟ ᱨᱮᱱᱟᱜ ᱚᱱᱠᱟᱱᱟᱜ ᱥᱩᱵᱮᱵᱚᱥᱛᱷᱟ ᱵᱟᱝ ᱛᱟᱦᱮᱸ ᱠᱟᱱᱟ? ᱯᱟᱞᱮᱱ ᱡᱟᱦᱟᱸ ᱞᱮᱠᱟ ᱜᱚᱢᱠᱮᱭ ᱞᱟᱹᱭ ᱠᱮᱜᱼᱟ, ᱚᱱᱟ ᱠᱷᱟᱹᱛᱤᱨ ᱱᱤᱛᱚᱜ ᱟᱡ ᱚᱱᱟ ᱴᱟᱠᱟ ᱵᱚᱨᱟᱫᱫᱚ ᱛᱮ ᱵᱟᱫᱽᱫᱷᱚ ᱦᱩᱭᱮᱱ ᱛᱟᱭᱟ, ᱢᱮᱱᱫᱚ 38 ᱞᱚᱠᱠᱷᱚ ᱴᱟᱠᱟ᱾ ᱟᱪᱪᱷᱟ, ᱢᱟᱞᱚᱛᱤ ᱢᱮᱰᱟᱢ, ᱟᱵᱮᱱ ᱦᱟᱸᱜ ᱠᱟᱹᱴᱤᱡ ᱤᱧ ᱠᱩᱞᱤ ᱵᱮᱱᱟ, ᱢᱤᱫᱴᱮᱱ ᱵᱷᱤᱰᱤᱭᱳ ᱟᱵᱮᱱᱟᱜ ᱦᱟᱸᱜ ᱵᱷᱟᱭᱨᱟᱞ ᱟᱠᱟᱱᱟ, ᱚᱱᱟ ᱫᱚ ᱟᱹᱰᱤ ᱫᱤᱱ ᱨᱮᱜᱮ ᱵᱷᱟᱭᱨᱟᱞ ᱟᱠᱟᱱᱟ, ᱡᱟᱦᱟᱸ ᱫᱚ 2021 ᱥᱟᱞ ᱨᱮ 13 ᱢᱟᱨᱪ, ᱢᱤᱫᱴᱮᱱ ᱳᱞᱰ ᱱᱤᱭᱩᱡᱽ ᱠᱟᱱᱟ, ᱢᱤᱫᱴᱮᱱ ᱨᱤᱯᱳᱨᱴᱟᱨ ᱮ ᱦᱮᱡ ᱞᱮᱱᱟ, ᱡᱟᱦᱟᱸ ᱫᱚ ᱫᱷᱚᱨᱚᱱ ᱫᱤᱱ ᱛᱟᱦᱮᱸ ᱠᱟᱱᱟ, ᱟᱨ 2021 ᱠᱟᱱᱟ, ᱡᱟᱦᱟᱸ ᱫᱚ ᱤᱧᱤᱧ ᱞᱟᱹᱭ ᱠᱮᱫ ᱜᱮᱭᱟ, 2021 13 ᱢᱟᱨᱪ᱾ ᱟᱨ ᱱᱚᱝᱠᱟᱱᱟᱜ ᱥᱚᱢᱚᱭ ᱨᱮ, ᱩᱱ ᱥᱚᱢᱚᱭ ᱫᱚ ᱥᱩᱫᱷᱩ ᱠᱷᱩᱱᱴᱤ ᱛᱟᱦᱮᱸ ᱠᱟᱱ ᱛᱟᱯᱮᱭᱟ ᱟᱨ ᱪᱟᱞᱟ ᱛᱟᱦᱮᱸ ᱠᱟᱱᱟ᱾ ᱟᱫᱚ ᱩᱱᱤ ᱢᱤᱫᱴᱮᱱ ᱡᱟᱦᱟᱸ ᱟᱭᱟᱜ ᱞᱟᱛᱟᱨ ᱨᱮ ᱥᱞᱟᱭᱤᱰᱚᱜ ᱠᱟᱱᱟ, ᱚᱞ ᱢᱤᱫᱴᱮᱱ ᱧᱮᱧᱟᱢᱚᱜ ᱠᱟᱱᱟ ᱡᱮ ᱵᱷᱳᱴ ᱨᱮᱱᱟᱜ ᱥᱤᱡᱤᱱ ᱦᱚᱸ ᱯᱟᱞᱮᱱ ᱛᱟᱦᱮᱸ ᱠᱟᱱᱟ᱾ ᱚᱱᱟ ᱞᱮᱠᱟᱛᱮ ᱞᱳᱠᱟᱞ ᱵᱤᱫᱷᱟᱭᱚᱠ ᱡᱟᱦᱟᱸᱭ ᱛᱟᱦᱮᱸ ᱠᱟᱱᱟ ᱱᱮᱯᱟᱞ ᱢᱟᱦᱟᱛᱚ, ᱱᱩᱭ ᱵᱟᱝᱢᱟ ᱜᱚᱲᱚ ᱥᱮ ᱱᱩᱭ ᱵᱟᱝᱢᱟ ᱢᱤᱫᱴᱮᱱ ᱟᱯᱮ ᱪᱮᱛᱟᱱ ᱨᱮ ᱯᱷᱳᱠᱟᱥ, ᱟᱯᱮ ᱥᱚᱦᱚᱡᱳᱜᱤᱛᱟ ᱯᱮᱭᱟ, ᱱᱚᱝᱠᱟᱱ ᱢᱤᱫᱴᱮᱱ ᱵᱤᱥᱚᱭ ᱛᱟᱦᱮᱸ ᱠᱟᱱᱟ ᱥᱮ ᱢᱮᱱᱟᱜᱼᱟ ᱢᱮᱱᱛᱮ ᱵᱟᱲᱟᱭᱚᱜ ᱠᱟᱱᱟ ᱚᱱᱟ ᱵᱷᱤᱰᱤᱭᱳ ᱛᱟᱞᱟᱛᱮ᱾ ᱪᱮᱫ ᱵᱮᱱ ᱢᱮᱱᱟ? ᱦᱮᱸ, ᱚᱱᱟ ᱫᱚ ᱵᱟᱥᱛᱚᱵ ᱠᱟᱛᱷᱟ ᱠᱟᱱ ᱜᱮᱭᱟ᱾ ᱦᱚᱸᱜᱼᱚᱭ ᱛᱚ ᱵᱟᱹᱞᱤᱧ ᱢᱮᱱᱫᱟ, ᱟᱹᱰᱤ ᱨᱚᱠᱚᱢ ᱦᱚᱲ ᱠᱚ ᱛᱟᱦᱮᱸ ᱠᱟᱱᱟ᱾ ᱮᱢᱱᱤᱛᱮ ᱦᱳᱭᱛᱳ ᱩᱱᱤ ᱵᱤᱫᱷᱟᱭᱚᱠ ᱮ ᱛᱟᱦᱮᱸ ᱠᱟᱱᱟ, ᱚᱱᱟ ᱥᱟᱶ ᱥᱟᱶᱛᱮ ᱠᱳᱞᱠᱟᱛᱟ ᱠᱚᱨᱮᱱ ᱮᱢᱟᱱ ᱠᱚᱨᱮᱱ ᱟᱹᱰᱤ ᱜᱟᱱ ᱦᱚᱲ ᱠᱚ ᱛᱟᱦᱮᱸ ᱠᱟᱱᱟ᱾ ᱢᱟᱱᱮ ᱧᱩᱛᱩᱢ ᱞᱤᱧ ᱞᱟᱹᱭ ᱟᱵᱮᱱ ᱞᱮᱠᱷᱟᱱ ᱢᱚᱱᱮ ᱦᱚᱭ ᱢᱤᱫᱴᱤᱡ ᱯᱮᱡᱽ ᱦᱚᱸ ᱯᱟᱨᱚᱢᱚᱜᱼᱟ ᱢᱚᱱᱮ ᱦᱚᱭ᱾ ᱛᱚ ᱠᱤᱱᱛᱩ ᱩᱱᱤ ᱦᱚᱸ ᱢᱚᱴᱟᱢᱩᱴᱤ 6-7 ᱢᱟᱥ ᱜᱟᱱ ᱮᱢᱟᱫ ᱞᱮ ᱛᱟᱦᱮᱱ ᱜᱮᱭᱟ᱾ ᱚᱱᱟ ᱵᱷᱟᱹᱞᱤ ᱠᱟᱛᱷᱟ ᱠᱟᱱᱟ, ᱯᱩᱥᱴᱤᱠᱚᱨ ᱡᱚᱢᱟᱜ ᱡᱮᱢᱚᱱ ᱵᱤᱞᱤ, ᱵᱩᱴ, ᱛᱚ ᱦᱚᱸᱜᱼᱚ ᱱᱚᱝᱠᱟᱱᱟᱜ ᱡᱚᱢᱟᱜ ᱮᱢᱟᱫ ᱞᱮ ᱛᱟᱦᱮᱱ ᱜᱮᱭᱟ᱾ ᱚᱱᱟ ᱥᱟᱶ ᱥᱟᱶᱛᱮ 2024 ᱨᱮᱦᱚᱸ ᱤᱱᱴᱟᱨᱮᱥᱴ ᱠᱚ ᱩᱫᱩᱜ ᱞᱮᱫ ᱜᱮᱭᱟ᱾ ᱠᱤᱱᱛᱩ ᱟᱞᱮ ᱛᱟᱭᱱᱚᱢ ᱛᱮᱞᱮ ᱵᱩᱡᱽ ᱠᱮᱫᱟ ᱡᱮ ᱱᱩᱠᱩ ᱫᱚ ᱵᱟᱝᱢᱟ ᱟᱞᱮᱭᱟᱜ ᱵᱷᱚᱵᱤᱥᱥᱚᱛ ᱨᱮ ᱡᱟᱹᱱᱩᱢ ᱡᱷᱟᱹᱱᱴᱤ ᱠᱚ ᱛᱤᱸᱜᱩ ᱫᱟᱲᱮᱭᱟᱜᱼᱟ᱾ ᱟᱫᱚ ᱚᱱᱮ ᱚᱱᱟ ᱡᱟᱞᱟᱛᱮ ᱩᱱᱠᱩ ᱦᱚᱸ ᱟᱞᱮ ᱞᱮ ᱞᱟᱹᱭᱟᱫ ᱠᱚᱣᱟ ᱥᱮ ᱠᱩᱞᱤ ᱠᱮᱫ ᱠᱚᱣᱟᱞᱮ, ᱩᱱᱠᱩ ᱦᱚᱸ ᱟᱞᱮ ᱟᱹᱰᱤ ᱨᱚᱠᱚᱢ ᱠᱚ ᱰᱤᱢᱟᱱᱰ ᱟᱞᱮ ᱠᱟᱱ ᱛᱟᱦᱮᱱᱟ ᱡᱮ ᱱᱚᱣᱟ ᱞᱮ ᱠᱚᱨᱟᱣ ᱛᱟᱯᱮᱭᱟ, ᱦᱟᱱᱟ ᱞᱮ ᱠᱚᱨᱟᱣ ᱛᱟᱯᱮᱭᱟ, ᱠᱤᱱᱛᱩ ᱟᱫᱚ ᱵᱟᱝ᱾ ᱠᱤᱱᱛᱩ ᱟᱞᱮᱭᱟᱜ ᱴᱷᱮᱡ ᱠᱷᱚᱱ ᱪᱮᱫ ᱠᱚ ᱦᱟᱛᱟᱣ ᱠᱮᱭᱟ? ᱚᱱᱞᱤ ᱥᱟᱫᱟ ᱯᱮᱡᱽ ᱨᱮ ᱥᱤᱜᱽᱱᱮᱪᱟᱨ᱾ ᱟᱨ ᱠᱚ ᱢᱮᱛᱟ ᱞᱮ ᱠᱮᱭᱟ ᱡᱮ ᱦᱳᱣᱟᱴᱥᱟᱯ ᱛᱮᱞᱮ ᱫᱟᱨᱟᱭ ᱛᱮ ᱰᱤᱴᱮᱞᱥ ᱞᱮ ᱠᱩᱞ ᱟᱯᱮᱭᱟ, ᱠᱤᱱᱛᱩ ᱠᱚᱠᱷᱚᱱᱳ ᱰᱤᱴᱮᱞᱥ ᱵᱟᱝ᱾ ᱥᱠᱩᱞ ᱨᱮᱱᱟᱜ ᱵᱷᱚᱵᱤᱥᱥᱚᱛ ᱟᱯᱮ ᱦᱚᱸᱯᱮ ᱧᱮᱞ ᱠᱮᱫᱟ, ᱟᱞᱮ ᱦᱚᱸᱞᱮ ᱧᱮᱞ ᱟᱹᱜᱩᱭᱮᱫᱟ, ᱟᱞᱮ ᱦᱚᱸᱞᱮ ᱠᱟᱹᱢᱤ ᱟᱹᱜᱩᱭᱮᱫᱟ᱾ ᱛᱚ ᱦᱚᱸᱜᱼᱚ ᱱᱚᱝᱠᱟ ᱚᱵᱚᱥᱛᱟ ᱨᱮᱜᱮ ᱟᱞᱮ ᱫᱚᱞᱮ ᱛᱟᱦᱮᱸ ᱢᱟᱨᱮ ᱠᱟᱱᱟ᱾ ᱛᱟᱦᱚᱞᱮ ᱢᱤᱫ ᱠᱟᱛᱷᱟ ᱨᱮ ᱡᱟᱦᱟᱸ ᱵᱮᱱ ᱞᱟᱹᱭ ᱠᱮᱜᱼᱟ ᱡᱮ ᱩᱱᱠᱩ ᱫᱚ ᱢᱤᱫᱴᱮᱱ ᱟᱠᱚᱣᱟᱜ ᱯᱨᱚᱵᱷᱟᱵᱽ ᱯᱷᱮᱞᱟᱣ ᱞᱟᱹᱜᱤᱫ, ᱡᱮᱦᱮᱛᱩ ᱞᱳᱠᱟᱞ ᱵᱤᱫᱷᱟᱭᱚᱠ ᱠᱟᱱᱟᱭ ᱱᱮᱯᱟᱞ ᱢᱟᱦᱟᱛᱚ, ᱟᱫᱚ ᱟᱭᱟᱜ ᱯᱨᱚᱵᱷᱟᱵᱽ ᱯᱷᱮᱞᱟᱣ ᱞᱟᱹᱜᱤᱫ ᱟᱯᱮ ᱠᱚ ᱠᱤ ᱢᱤᱫᱴᱮᱱ ᱡᱟᱞᱟᱢ ᱨᱮ ᱡᱷᱟᱹᱞᱤ ᱨᱮᱱᱟᱜ ᱠᱩᱨᱩᱢᱩᱴᱩᱭᱮᱫ ᱛᱟᱦᱮᱸ ᱠᱟᱱᱟᱭ? ᱢᱟᱱᱮ ᱩᱱᱤ ᱢᱤᱫᱴᱮᱱ ᱡᱩᱫᱟᱹ ᱨᱚᱠᱚᱢ ᱰᱟᱦᱟᱨ ᱛᱮ ᱤᱫᱤ ᱯᱮᱭᱟᱭ ᱢᱮᱱ ᱛᱮᱜᱮ ᱟᱭᱟᱜ ᱯᱷᱳᱠᱟᱥ ᱛᱟᱦᱮᱸ ᱠᱟᱱ ᱛᱟᱭᱟ, ᱡᱟᱦᱟᱸ ᱠᱟᱨᱚᱱ ᱛᱮ ᱟᱯᱮ ᱱᱚᱣᱟ ᱵᱟᱯᱮ ᱮᱠᱥᱮᱯᱴ ᱞᱮᱜᱼᱟ, ᱵᱟᱯᱮ ᱜᱟᱛᱮ ᱞᱮᱱᱟ? ᱵᱟᱝ, ᱩᱱᱤᱭᱟᱜ ᱫᱚ ᱚᱱᱠᱟᱱᱟᱜ ᱮᱠᱥᱮᱯᱴ ᱫᱚ ᱪᱮᱫ ᱦᱚᱸ ᱵᱟᱝ ᱛᱟᱦᱮᱸ ᱠᱟᱱ ᱛᱟᱭᱟ᱾ ᱩᱱᱤ ᱫᱚ ᱡᱟᱛᱮ ᱜᱤᱫᱽᱨᱟᱹ ᱠᱚ ᱴᱷᱤᱠ ᱴᱷᱟᱠ ᱠᱚ ᱠᱟᱹᱢᱤ ᱫᱟᱲᱮᱭᱟᱜ ᱢᱟ, ᱵᱷᱟᱹᱞᱤ ᱠᱚ ᱠᱟᱹᱢᱤᱭᱮᱫᱟ, ᱚᱱᱟᱜᱮ ᱪᱮᱥᱴᱟ ᱞᱮᱫᱟ᱾ ᱦᱮᱸ, ᱟᱨ ᱟᱞᱮ ᱢᱤᱫ ᱫᱤᱱ ᱦᱚᱸ ᱵᱟᱭ ᱢᱮᱱ ᱟᱠᱟᱫ ᱞᱮᱭᱟ ᱡᱮ ᱤᱧᱟᱹᱜ ᱵᱷᱟᱵᱽ ᱛᱮ ᱠᱟᱹᱢᱤ ᱯᱮ ᱥᱮ ᱤᱧᱟᱹᱜ ᱢᱮᱱᱛᱮ ᱜᱩᱱᱚᱜᱟᱱ ᱜᱟᱦᱟᱣ ᱯᱮ, ᱚᱱᱠᱟ ᱫᱚ ᱛᱤᱥ ᱨᱮᱦᱚᱸ ᱵᱟᱭ ᱢᱮᱱ ᱟᱠᱟᱫ ᱞᱮᱭᱟ᱾ ᱟᱯᱮ ᱫᱚ ᱤᱧ ᱢᱮᱱᱫᱟ ᱡᱚᱛᱚ ᱴᱩᱠᱩᱧ ᱫᱟᱲᱮᱭᱟᱯᱮᱭᱟ, ᱠᱚᱨᱟᱣ ᱫᱟᱲᱮᱭᱟᱜ ᱯᱮ, ᱟᱯᱮ ᱢᱚᱛᱚ ᱠᱚᱨᱟᱣ ᱯᱮ᱾ ᱤᱧ ᱫᱚ ᱟᱯᱮ ᱫᱚ ᱯᱚᱭᱥᱟ ᱴᱟᱠᱟ ᱦᱚᱸ ᱵᱟᱹᱧ ᱮᱢ ᱫᱟᱲᱮᱭᱟᱯᱮᱭᱟ, ᱥᱮ ᱡᱚᱛᱚ ᱴᱩᱠᱩᱧ ᱮᱢ ᱫᱟᱲᱮᱭᱟᱯᱮ ᱠᱟᱱᱟ, ᱚᱱᱟ ᱛᱮᱜᱮ ᱡᱚᱛᱷᱮᱥᱴᱚ, ᱢᱟᱱᱮ ᱥᱚᱱᱛᱩᱥᱴᱚ ᱛᱟᱦᱮᱱ ᱯᱮ᱾ ᱟᱨ ᱵᱟᱹᱠᱤ ᱠᱚ ᱡᱟᱦᱟᱸᱭ ᱠᱚ ᱱᱤᱛᱚᱜ ᱵᱤᱵᱷᱤᱱᱱᱚ ᱨᱚᱠᱚᱢ ᱥᱳᱥᱟᱞ ᱢᱤᱰᱤᱭᱟ ᱠᱚ ᱰᱤᱢᱟᱱᱰ ᱮᱫᱟ, ᱦᱮᱸ, ᱢᱮᱱ ᱫᱚᱵᱚᱱ ᱡᱚᱛᱚ ᱠᱚᱵᱚᱱ ᱧᱮᱞ ᱟᱠᱟᱫᱟ ᱡᱮ ᱢᱤᱫᱴᱤᱡ ᱯᱷᱮᱥᱵᱩᱠ ᱫᱟᱨᱟᱭ ᱛᱮ ᱟᱞᱮ ᱧᱩᱛᱩᱢ ᱛᱮ ᱥᱮ ᱟᱹᱞᱤᱧ ᱨᱮᱱ ᱚᱲᱟᱜ ᱦᱚᱲ ᱧᱩᱛᱩᱢ ᱛᱮ ᱵᱤᱵᱷᱤᱱᱱᱚ ᱨᱚᱠᱚᱢ, ᱠᱤᱱᱛᱩ ᱩᱱᱠᱩᱣᱟᱜ ᱢᱮᱱ ᱩᱫᱽᱫᱮᱥᱥᱚ ᱛᱟᱦᱮᱸ ᱠᱟᱱᱟ ᱡᱟᱛᱮ ᱟᱡᱳᱫᱤᱭᱟᱹ ᱵᱩᱨᱩ ᱨᱮ ᱡᱟᱦᱟᱸ ᱠᱟᱛᱮᱫ ᱨᱮᱦᱚᱸ ᱟᱵᱚ ᱵᱚᱱ, ᱢᱟᱱᱮ, ᱢᱤᱫᱴᱤᱡ ᱛᱩᱠᱟᱹ ᱰᱮᱨᱟ ᱨᱮᱥᱚᱨᱴ ᱵᱷᱟᱵᱽ ᱛᱮᱵᱚᱱ ᱯᱟᱸᱡᱟ ᱧᱟᱢ ᱚᱰᱚᱠᱟ᱾ ᱟᱨ ᱚᱱᱟ ᱡᱟᱞᱟ ᱛᱮᱜᱮ ᱟᱞᱮ ᱫᱚ ᱩᱱᱠᱩ ᱦᱚᱲ ᱫᱚ ᱥᱟᱫᱟ ᱯᱮᱡᱽ ᱨᱮᱠᱚ ᱥᱳᱭ ᱦᱚᱪᱚᱭᱮᱫ ᱞᱮ ᱛᱟᱦᱮᱱᱟ᱾ ᱟᱪᱪᱷᱟ, ᱟᱪᱪᱷᱟ᱾ ᱩᱱᱤ ᱫᱚ ᱪᱮᱫ ᱧᱩᱛᱩᱢ ᱠᱟᱱ ᱛᱟᱭᱟ, ᱠᱟᱹᱴᱤᱡ ᱵᱮᱱ ᱞᱟᱹᱭ ᱞᱮᱠᱷᱟᱱ ᱵᱮᱥᱚᱜᱼᱟ ᱟᱵᱮᱱᱟᱜ ᱢᱚᱪᱟᱛᱮ᱾ ᱟᱫᱚ ᱟᱹᱞᱤᱧ ᱦᱟᱸᱜ ᱢᱚᱪᱟᱛᱮ ᱧᱩᱛᱩᱢ ᱢᱮᱱ ᱨᱮᱦᱚᱸ ᱵᱟᱝ ᱨᱮᱦᱚᱸ ᱟᱵᱚ ᱫᱚ ᱠᱚᱢ ᱵᱮᱥᱤ ᱠᱟᱛᱮᱫ ᱡᱚᱛᱚ ᱠᱚᱵᱚᱱ ᱩᱨᱩᱢ ᱠᱟᱫᱮᱭᱟ᱾ ᱟᱹᱞᱤᱧᱟᱜ ᱱᱚᱣᱟ ᱢᱟᱞᱚᱛᱤᱭᱟᱜ ᱠᱚᱱᱴᱨᱳᱵᱷᱟᱨᱥᱤ ᱛᱟᱞᱟᱨᱮ ᱡᱩᱫᱤ ᱡᱟᱦᱟᱸᱭ ᱜᱮᱵᱚᱱ ᱪᱟᱞᱟᱜᱼᱟ, ᱡᱟᱦᱟᱸᱭ ᱜᱮᱵᱚᱱ ᱡᱷᱤᱡᱟ, ᱩᱱᱠᱩ ᱜᱮᱵᱚᱱ ᱧᱮᱞ ᱧᱟᱢᱟ ᱡᱮ ᱢᱚᱴᱟᱢᱩᱴᱤ ᱪᱮᱫ ᱞᱤᱧ ᱢᱮᱱᱟ, 17 ᱛᱟᱹᱨᱤᱠᱷ ᱠᱷᱚᱡ, ᱦᱮᱸ, ᱤᱱᱠᱟᱹᱜᱮ 17 ᱛᱟᱹᱨᱤᱠᱷ, 23 ᱛᱟᱹᱨᱤᱠᱷ ᱠᱚᱨᱮ ᱠᱷᱚᱡ, ᱢᱟᱱᱮ ᱞᱟᱦᱟᱣᱟᱜ 23 ᱛᱟᱹᱨᱤᱠᱷ ᱠᱚᱨᱮ ᱠᱷᱚᱡ ᱢᱤᱫᱴᱤᱡ ᱯᱷᱮᱥᱵᱩᱠ ᱫᱟᱨᱟᱭ ᱛᱮ ᱟᱹᱰᱤ ᱨᱚᱠᱚᱢᱟᱜ ᱵᱮᱥ ᱵᱟᱹᱲᱤᱡ ᱠᱟᱛᱷᱟ ᱤᱭᱟᱹᱭᱮᱫᱟᱭ᱾ ᱠᱚᱠᱷᱚᱱᱮ ᱢᱮᱱᱫᱟ, "ᱢᱟᱞᱚᱛᱤ ᱟᱢᱟᱫᱮᱨ ᱜᱚᱨᱵᱚ", ᱟᱨ ᱠᱚᱠᱷᱚᱱᱮ ᱢᱮᱱᱫᱟ ᱡᱮ, "ᱟᱢᱤ ᱢᱟᱞᱚᱛᱤᱠᱮ ᱪᱤᱱᱤ ᱱᱟ᱾" ᱦᱳᱭ, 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 ᱚᱱᱟ ᱧᱮᱞ ᱟᱠᱟᱱᱟ ᱡᱮ, "ᱟᱢᱤ ᱢᱟᱞᱚᱛᱤᱠᱮ ᱪᱤᱱᱤ ᱱᱟ", ᱢᱮᱱᱠᱷᱟᱱ ᱪᱮᱫᱟᱜ ᱚᱱᱠᱟ ᱦᱩᱭᱩᱜ ᱠᱟᱱᱟ? ᱪᱤᱱᱤ ᱱᱟ, ᱟᱢᱤ ᱢᱟᱞᱚᱛᱤᱠᱮ ᱪᱤᱱᱤ ᱱᱟ᱾ ᱦᱮᱸ, ᱱᱚᱜᱼᱚ ᱱᱚᱝᱠᱟᱱ ᱠᱟᱛᱷᱟ᱾ ᱠᱤᱱᱛᱩ ᱩᱱᱤ ᱵᱟᱭ ᱵᱟᱲᱟᱭᱟ ᱡᱮ ᱢᱟᱞᱚᱛᱤᱭᱟᱜ ᱛᱤ ᱛᱮ ᱪᱟ ᱧᱩ ᱠᱟᱛᱮᱫ ᱦᱚᱸᱭ ᱪᱟᱞᱟᱣ ᱟᱠᱟᱱᱟ᱾ ᱠᱤᱱᱛᱩ ᱡᱩᱫᱤ ᱢᱤᱫᱴᱤᱡ ᱦᱚᱲ ᱦᱮᱡ ᱠᱟᱛᱮᱫ ᱡᱩᱫᱤ ᱢᱮᱱᱟᱭ ᱢᱟᱞᱚᱛᱤᱭᱟᱜ ᱛᱤ ᱛᱮ ᱪᱟ ᱧᱩ ᱠᱟᱛᱮᱫ ᱪᱟᱞᱟᱜᱼᱟᱭ, ᱩᱱᱤ ᱦᱚᱲ ᱢᱮᱱᱫᱟ ᱢᱟᱞᱚᱛᱤᱠᱮ ᱪᱤᱱᱤ ᱱᱟ, ᱛᱟᱦᱚᱞᱮ ᱱᱚᱣᱟ ᱫᱚ ᱠᱷᱩᱵᱮᱭ ᱫᱩᱥᱪᱤᱱᱛᱟ ᱨᱮᱱᱟᱜ ᱠᱟᱛᱷᱟ ᱦᱩᱭᱩᱜᱼᱟ᱾ ᱟᱨ ᱱᱩᱠᱩᱣᱟᱜ ᱩᱫᱽᱫᱮᱥᱥᱚ ᱫᱚ ᱛᱟᱦᱮᱸ ᱠᱟᱱᱟ ᱡᱟᱛᱮ ᱱᱩᱠᱩᱣᱟᱜ ᱫᱟᱨᱟᱭ ᱛᱮ ᱡᱟᱦᱟᱸ ᱨᱮ ᱮᱢᱱᱤ ᱛᱮᱛᱚ ᱟᱞᱮᱭᱟᱜ ᱱᱚᱛᱮ ᱫᱚᱵᱮᱱ ᱧᱮᱞ ᱮᱫᱟ ᱨᱮᱥᱚᱨᱴ ᱴᱮᱥᱚᱨᱴ ᱚᱱᱠᱟ ᱵᱟᱝ ᱦᱩᱭ ᱠᱟᱱᱟ, ᱦᱮᱸ, ᱱᱤᱨᱤᱵᱤᱞᱤ ᱜᱮᱭᱟ᱾ ᱛᱚ ᱩᱱᱠᱩᱣᱟᱜ ᱯᱷᱳᱠᱟᱥ ᱫᱚ ᱛᱟᱦᱮᱸ ᱠᱟᱱᱟ ᱡᱟᱛᱮ ᱚᱱᱟ ᱠᱚ ᱡᱟᱭᱜᱟ ᱧᱮᱞ ᱠᱟᱛᱮ ᱞᱚᱵᱽ ᱞᱟᱞᱚᱥᱟ ᱞᱟᱜᱟᱣᱟᱫ ᱠᱚ ᱛᱟᱦᱮᱱᱟ᱾ ᱱᱚᱜᱼᱚ ᱱᱚᱝᱠᱟᱱᱟᱜ ᱠᱟᱛᱷᱟ ᱠᱟᱱᱟ᱾ ᱵᱟᱹᱠᱤ ᱟᱞᱮ ᱪᱮᱛᱟᱱ ᱨᱮ ᱤᱭᱟᱹ ᱠᱚ ᱞᱟᱜᱟᱣᱮᱫᱟ, ᱟᱨᱳᱯ ᱠᱚ ᱞᱟᱜᱟᱣᱮᱫᱟ, ᱠᱟᱨᱚᱱ ᱩᱱᱠᱩ ᱫᱚ ᱟᱞᱮ ᱫᱚ ᱦᱟᱸᱜ ᱞᱮ ᱡᱳᱜᱟᱡᱳᱜᱽ ᱵᱤᱪᱪᱷᱤᱱᱱᱚ ᱟᱠᱟᱫᱟ ᱱᱤᱛᱚᱜ ᱫᱚ᱾ ᱩᱱᱠᱩ ᱡᱚᱠᱷᱚᱱ ᱠᱚ ᱢᱮᱱᱫᱟ ᱟᱞᱮᱭᱟᱜ ᱫᱚ ᱰᱤᱢᱟᱱᱰ ᱵᱟᱹᱱᱩᱜᱼᱟ, ᱮᱢᱟᱱᱚᱜᱼᱟ, ᱛᱚ ᱟᱞᱮ ᱛᱚ ᱵᱟᱹᱵᱩ ᱰᱟᱦᱟᱨ ᱛᱚ ᱧᱮᱞ ᱦᱩᱭᱩᱜᱼᱟ᱾ ᱟᱞᱮ ᱫᱚ ᱱᱤᱛᱚᱜ ᱫᱚ ᱜᱤᱫᱽᱨᱟᱹ ᱠᱚᱞᱮ ᱵᱟᱹᱜᱤᱭᱟᱠᱚ ᱞᱮᱠᱷᱟᱱ ᱛᱚ ᱫᱤᱥᱚᱢ ᱦᱚᱲ ᱠᱚ ᱨᱚᱲ ᱞᱮᱭᱟ, ᱥᱮ ᱫᱚ ᱵᱟᱝ? ᱟᱨ ᱟᱞᱮ ᱛᱚ ᱵᱷᱟᱹᱞᱤ ᱞᱮ ᱠᱟᱹᱢᱤᱭᱮᱫᱟ, ᱜᱩᱨᱩ ᱜᱚᱢᱠᱮᱭᱟᱜ ᱠᱟᱹᱢᱤ ᱯᱩᱨᱟᱹᱣ ᱥᱟᱱᱟᱭᱮᱫ ᱞᱮᱭᱟ, ᱜᱩᱨᱩ ᱜᱚᱢᱠᱮᱭᱟᱜ ᱠᱟᱛᱷᱟ ᱟᱞᱮᱭᱟᱜ ᱫᱤᱥᱟᱹ ᱠᱟᱛᱮᱫ ᱞᱮ ᱠᱟᱹᱢᱤ ᱠᱟᱫᱟ᱾ ᱛᱚ ᱚᱱᱟ ᱛᱚ ᱵᱟᱝᱞᱮ ᱮᱵᱷᱚᱭᱮᱰ ᱦᱚᱪᱚᱜᱼᱟ, ᱚᱱᱟ ᱛᱚ ᱟᱞᱮ ᱫᱚᱞᱮ ᱠᱟᱹᱢᱤ ᱜᱮᱭᱟ᱾ ᱛᱚ ᱦᱚᱸᱜᱼᱚ ᱱᱟ ᱵᱟᱵᱚᱫ ᱛᱮ ᱦᱚᱸᱜᱼᱚ ᱱᱚᱝᱠᱟ ᱠᱟᱹᱢᱤ ᱪᱟᱞᱟᱜ ᱠᱟᱱᱟ᱾ ᱟᱪᱪᱷᱟ, ᱴᱷᱤᱠ᱾ ᱟᱸᱡᱚᱢᱮᱫᱼᱟ ᱵᱚᱱ ᱥᱟᱱᱟᱢ ᱫᱤᱥᱚᱢ ᱦᱚᱲ ᱪᱮᱫ ᱞᱮᱠᱟᱱ ᱠᱟᱛᱷᱟ, ᱟᱨ ᱱᱚᱣᱟ ᱨᱮ ᱡᱟᱦᱟᱸ ᱮᱠᱫᱚᱢ ᱩᱴᱤ ᱩᱴᱤ ᱞᱮ ᱯᱟᱥᱱᱟᱣ ᱟᱵᱚᱱ ᱠᱟᱱᱟ, ᱫᱤᱥᱚᱢ ᱦᱚᱲ ᱟᱯᱮ ᱞᱮᱠᱟᱛᱮ ᱟᱫᱚ ᱵᱤᱪᱟᱹᱨ ᱛᱟᱵᱚᱱ ᱯᱮ᱾ ᱥᱟᱶᱛᱟ ᱮᱵᱷᱮᱱ ᱴᱤᱢᱟᱜ ᱥᱮ ᱥᱟᱶᱛᱟ ᱮᱵᱷᱮᱱᱟᱜ ᱠᱟᱹᱢᱤ ᱠᱟᱱ ᱛᱟᱭᱟ ᱟᱯᱮ ᱴᱷᱮᱱ ᱥᱚᱫᱚᱨ, ᱜᱚᱢᱠᱮ ᱟᱨ ᱢᱮᱰᱟᱢ ᱠᱤᱱ ᱞᱟᱹᱭᱮᱜᱼᱟ᱾ ᱟᱪᱪᱷᱟ, ᱟᱫᱚ ᱱᱚᱰᱮ ᱢᱤᱫᱴᱮᱱ ᱠᱟᱛᱷᱟ ᱟᱵᱚ ᱵᱚᱱ ᱞᱟᱹᱭᱟ, ᱠᱟᱨᱚᱱ ᱚᱱᱟ ᱢᱤᱫᱴᱮᱱ ᱠᱚᱱᱴᱨᱳᱵᱷᱟᱨᱥᱤ ᱠᱟᱱᱟ᱾ ᱡᱮᱢᱚᱱ ᱱᱚᱜᱼᱚᱭ ᱮᱢ ᱠᱞᱤᱭᱟᱨ ᱠᱮᱜᱼᱟ, ᱠᱞᱤᱭᱟᱨ ᱤᱫᱤᱭᱮᱜᱼᱟ ᱵᱮᱱ, ᱚᱱᱠᱟ ᱜᱮ ᱠᱟᱹᱴᱤᱡ ᱠᱞᱤᱭᱟᱨᱚᱜ ᱵᱮᱱ, ᱠᱞᱤᱭᱟᱨ ᱠᱟᱜ ᱵᱮᱱ ᱫᱤᱥᱚᱢ ᱦᱚᱲ ᱴᱷᱮᱱ, ᱡᱟᱦᱟᱸ ᱫᱚᱠᱚ ᱢᱮᱱᱮᱫᱼᱟ ᱡᱮ ᱵᱟᱝᱢᱟ ᱢᱤᱰ ᱰᱮ ᱢᱤᱞ ᱵᱤᱥᱚᱭ ᱢᱤᱫᱴᱮᱱ ᱠᱟᱛᱷᱟ ᱨᱟᱠᱟᱵ ᱠᱟᱱᱟ᱾ ᱱᱚᱣᱟᱴᱟᱜ ᱡᱟᱭᱜᱟ ᱤᱫᱤ ᱠᱟᱛᱮ ᱟᱵᱮᱱ ᱪᱮᱫ ᱵᱮᱱ ᱢᱮᱱᱟ? ᱢᱤᱰ ᱰᱮ ᱢᱤᱞ ᱵᱤᱥᱚᱭ ᱤᱫᱤ ᱠᱟᱛᱮ 2020 ᱠᱷᱚᱱ ᱢᱤᱰ ᱰᱮ ᱢᱤᱞ ᱪᱟᱞᱟᱜ ᱠᱟᱱᱟ ᱥᱮ ᱢᱤᱰ ᱰᱮ ᱢᱤᱞ ᱫᱚ ᱵᱟᱝ ᱠᱟᱱᱟ, ᱥᱮ ᱱᱚᱣᱟ ᱨᱮ ᱜᱤᱫᱽᱨᱟᱹ ᱡᱚᱢᱟᱜ ᱧᱩᱣᱟᱜ ᱠᱚ ᱧᱟᱢᱮᱫ ᱛᱟᱦᱮᱸ ᱠᱟᱱᱟ ᱥᱮ ᱵᱟᱝ, ᱯᱨᱚᱛᱮᱠ ᱫᱤᱱ ᱡᱟᱦᱟᱸ ᱟᱵᱮᱱᱟᱜ ᱠᱞᱟᱥ ᱛᱟᱦᱮᱸ ᱠᱟᱱᱟ, ᱱᱚᱣᱟ ᱤᱫᱤ ᱠᱟᱛᱮ ᱪᱮᱫ ᱞᱮᱠᱟᱱ ᱠᱟᱛᱷᱟ ᱵᱮᱱ ᱫᱚᱦᱚᱭᱟ? ᱵᱟᱝ, ᱚᱱᱟ ᱫᱚ ᱵᱟᱥᱛᱚᱵ ᱠᱟᱛᱷᱟ ᱠᱟᱱ ᱜᱮᱭᱟ᱾ ᱢᱚᱴᱟᱢᱩᱴᱤ 500 ᱠᱟᱛᱮᱫ ᱯᱚᱭᱥᱟ ᱦᱚᱸ ᱠᱤᱪᱷᱩ ᱠᱤᱪᱷᱩ ᱥᱚᱢᱚᱭ ᱫᱚᱠᱚ ᱮᱢ ᱠᱟᱱᱟ, ᱠᱤᱱᱛᱩ ᱠᱚᱱᱴᱤᱱᱤᱭᱩ ᱥᱚᱢᱚᱭ ᱫᱚ ᱵᱟᱝ ᱠᱚ ᱮᱢ ᱠᱟᱱᱟ᱾ ᱚᱱᱟ ᱥᱟᱶᱛᱮ ᱢᱤᱰ ᱰᱮ ᱢᱤᱞ ᱡᱟᱦᱟᱸ ᱡᱚᱢᱟᱜ ᱜᱤᱫᱽᱨᱟᱹ, ᱚᱱᱟ ᱦᱚᱸᱠᱚ ᱮᱢ ᱵᱟᱲᱟ ᱟᱠᱟᱫ ᱠᱚᱜᱮᱭᱟ, ᱵᱟᱝ ᱢᱮᱱᱛᱮ ᱫᱚ ᱵᱟᱝ᱾ ᱠᱤᱱᱛᱩ ᱩᱱᱠᱩ ᱡᱟᱦᱟᱸ ᱯᱚᱭᱥᱟ ᱯᱟᱹᱛᱤ ᱠᱚᱠᱚ ᱰᱤᱢᱟᱱᱰ ᱮᱫᱟ ᱥᱮ, ᱚᱱᱟ ᱫᱚ ᱟᱫᱚ ᱥᱟᱹᱨᱤ ᱠᱟᱛᱷᱟ ᱵᱟᱝ ᱠᱟᱱᱟ᱾ ᱦᱮᱸ, ᱩᱱᱠᱩ ᱦᱚᱭᱛᱳ ᱡᱟᱦᱟᱸᱭ 500 ᱠᱚ ᱮᱢᱚᱜ ᱠᱟᱱᱟ, ᱚᱱᱟᱨᱮ 1000, 1500 ᱠᱚ ᱫᱟᱹᱵᱤᱭᱮᱫᱟ᱾ ᱡᱟᱦᱟᱸ ᱨᱮ ᱢᱤᱰ ᱰᱮ ᱢᱤᱞ 3-4 ᱦᱟᱡᱟᱨ ᱴᱟᱠᱟ ᱮᱢᱚᱜ ᱠᱟᱱᱟ, ᱚᱱᱟᱨᱮ 5-6 ᱦᱟᱡᱟᱨ ᱴᱟᱠᱟ ᱰᱤᱢᱟᱱᱰ ᱦᱤᱡᱩᱜ ᱠᱟᱱᱟ᱾ ᱠᱤᱱᱛᱩ ᱦᱚᱸᱜᱼᱚ ᱱᱚᱣᱟ ᱮᱲᱮ ᱮᱲᱮ ᱠᱟᱛᱷᱟ ᱠᱚᱫᱚ ᱮᱠᱫᱚᱢ ᱥᱟᱱᱟᱢ ᱢᱤᱪᱷᱟᱹ ᱜᱮᱭᱟ᱾ ᱟᱨ ᱩᱱᱠᱩᱣᱟᱜ ᱢᱮᱱ ᱯᱷᱳᱠᱟᱥ ᱫᱚ ᱵᱟᱹᱞᱤᱧ ᱞᱟᱹᱭᱟᱫ ᱵᱮᱱᱟ, ᱡᱮ ᱪᱤᱠᱟᱹ ᱠᱟᱛᱮᱫ ᱚᱸᱰᱮ ᱡᱟᱭᱜᱟ ᱵᱚᱱ ᱵᱮᱵᱚᱥᱛᱟᱭᱟ ᱥᱮ ᱟᱵᱚ ᱵᱚᱱ ᱥᱚᱜᱮᱜᱼᱟ, ᱚᱱᱟ ᱨᱮᱱᱟᱜ ᱵᱮᱯᱟᱨ ᱠᱟᱱᱟ, ᱮᱴᱟᱜᱟᱜ ᱫᱚ ᱵᱮᱯᱟᱨ ᱵᱟᱝ ᱠᱟᱱᱟ᱾ ᱴᱷᱤᱠ᱾ ᱟᱨ ᱵᱟᱝᱠᱷᱟᱱ ᱱᱤᱛᱚᱜ ᱢᱚᱱᱮ ᱠᱚᱨ ᱟᱵᱮᱱᱟᱜ ᱟᱨ ᱟᱹᱞᱤᱧᱟᱜ ᱢᱤᱫᱴᱤᱡ ᱥᱮᱫᱟᱭᱟᱜ ᱢᱤᱫᱴᱤᱡ ᱯᱮᱲᱟ ᱨᱤᱥᱛᱟ ᱛᱟᱦᱮᱱ ᱛᱟᱵᱚᱱᱟ, ᱟᱨ ᱠᱤᱝᱵᱟ ᱡᱟᱦᱟᱸ ᱞᱮᱠᱟ ᱜᱮ ᱵᱚᱱᱫᱷᱩᱛᱛᱚ ᱨᱤᱥᱛᱟ ᱛᱟᱦᱮᱱ ᱛᱟᱵᱚᱱᱟ, ᱟᱨ ᱟᱪᱚᱠ ᱦᱟᱱᱛᱮ ᱱᱟᱛᱮ ᱫᱚ ᱵᱟᱝ ᱵᱮᱱ ᱠᱟᱹᱢᱤ ᱫᱟᱲᱮᱭᱟᱜᱼᱟ ᱥᱮ᱾ ᱟᱹᱞᱤᱧᱟᱜ ᱦᱚᱸ ᱛᱚ ᱢᱤᱫᱴᱤᱡ ᱯᱚᱨᱟᱢᱚᱨᱥᱚ ᱟᱵᱮᱱᱟᱜ ᱫᱚᱨᱠᱟᱨ ᱛᱟᱦᱮᱸ ᱠᱟᱱᱟ, ᱦᱮᱸ ᱥᱮ? ᱴᱷᱤᱠ, ᱴᱷᱤᱠ, ᱴᱷᱤᱠ᱾ ᱛᱚ ᱦᱚᱸᱜᱼᱚ ᱱᱚᱝᱠᱟ ᱟᱹᱰᱤ ᱨᱚᱠᱚᱢ ᱠᱟᱛᱷᱟ ᱢᱮᱱᱟᱜᱼᱟ᱾ ᱟᱹᱰᱤ ᱦᱚᱲ ᱟᱵᱚ ᱵᱟᱝᱢᱟ ᱥᱟᱱᱛᱟᱲ ᱥᱚᱢᱟᱡᱽ ᱨᱮ ᱟᱹᱞᱤᱧ ᱫᱚ ᱞᱤᱧ ᱵᱷᱩᱞ ᱫᱟ, ᱟᱹᱞᱤᱧ ᱫᱚ ᱴᱟᱠᱟ ᱤᱱᱠᱟᱢ ᱦᱚᱸᱠᱚ ᱢᱮᱛᱟᱞᱤᱧ ᱠᱟᱱᱟ᱾ ᱠᱤᱱᱛᱩ ᱟᱹᱞᱤᱧ ᱡᱩᱫᱤ ᱛᱤᱦᱤᱧ ᱴᱟᱠᱟ ᱞᱤᱧ ᱤᱱᱠᱟᱢ ᱠᱮᱭᱟ, ᱛᱟᱦᱚᱞᱮ ᱠᱷᱟᱱ ᱟᱹᱞᱤᱧ ᱱᱤᱥᱪᱚᱭ ᱵᱮᱵᱽᱥᱟ ᱞᱤᱧ ᱪᱟᱹᱞᱩ ᱫᱟᱲᱮᱭᱟᱜ ᱠᱮᱭᱟ᱾ ᱛᱤᱦᱤᱧ ᱧᱮᱞ ᱫᱟᱯᱮ, ᱦᱚᱸᱜᱼᱚᱭ ᱚᱲᱟᱜ ᱛᱟᱹᱞᱤᱧ, ᱱᱚᱜᱼᱚᱭ ᱚᱲᱟᱜ ᱛᱟᱹᱞᱤᱧ, ᱟᱹᱞᱤᱧ ᱛᱤᱦᱤᱧ ᱯᱟᱠᱟ ᱵᱤᱞᱰᱤᱝ ᱦᱚᱸᱞᱤᱧ ᱵᱮᱱᱟᱣ ᱫᱟᱲᱮᱭᱟᱜ ᱠᱮᱭᱟ᱾ ᱠᱤᱱᱛᱩ ᱟᱫᱚ ᱚᱱᱟ ᱠᱟᱛᱷᱟ ᱫᱚ ᱵᱟᱝ ᱠᱟᱱᱟ᱾ ᱦᱚᱭᱛᱳ ᱫᱤᱥᱚᱢ ᱦᱚᱲ ᱢᱮᱱᱟᱜ ᱠᱚᱣᱟ, ᱩᱱᱠᱩ ᱫᱚ ᱥᱤᱨᱤᱯ ᱫᱩᱲᱩᱵ ᱫᱩᱲᱩᱵ ᱛᱮ ᱯᱷᱳᱱ ᱜᱷᱟᱴᱟᱣ ᱠᱟᱛᱮᱫ ᱠᱚᱱᱴᱨᱳᱵᱷᱟᱨᱥᱤ ᱥᱮ ᱤᱭᱩᱴᱩᱵᱽ ᱥᱮ ᱯᱷᱮᱥᱵᱩᱠ ᱪᱟᱞᱟᱣ ᱫᱚ ᱟᱹᱰᱤ ᱥᱚᱦᱚᱡᱽ ᱜᱮᱭᱟ᱾ ᱠᱤᱱᱛᱩ ᱟᱹᱞᱤᱧ ᱫᱚ ᱱᱤᱭᱟᱹᱜᱮ ᱩᱱᱠᱩ ᱥᱚᱸᱜᱮ ᱫᱚ ᱟᱹᱞᱤᱧᱟᱜ ᱫᱚ ᱠᱳᱱᱳ ᱨᱟᱜᱟᱜ ᱦᱚᱸ ᱵᱟᱹᱱᱩᱜᱼᱟ, ᱪᱮᱫ ᱦᱚᱸ ᱵᱟᱹᱱᱩᱜᱼᱟ᱾ ᱟᱹᱞᱤᱧ ᱫᱚ ᱡᱚᱛᱚ ᱠᱚᱜᱮᱞᱤᱧ ᱢᱮᱛᱟ ᱠᱚᱣᱟ, ᱦᱤᱡᱩᱜ ᱛᱟᱵᱚᱱ ᱯᱮ, ᱜᱚᱲᱚᱜ ᱛᱟᱵᱚᱱ ᱯᱮ, ᱡᱟᱛᱮ ᱵᱷᱚᱵᱤᱥᱥᱚᱛ ᱨᱮ ᱵᱷᱟᱹᱞᱤ ᱡᱟᱭᱜᱟ ᱨᱮᱵᱚᱱ ᱤᱫᱤ ᱫᱟᱲᱮᱭᱟᱠᱚ ᱢᱟ ᱜᱤᱫᱽᱨᱟᱹ᱾ ᱟᱨ ᱡᱩᱫᱤ ᱵᱚᱱ ᱢᱚᱱᱮᱭᱟ ᱡᱮ ᱵᱟᱥᱛᱚᱵ ᱜᱮ ᱴᱟᱠᱟ ᱥᱮ ᱮᱢᱟᱱ ᱧᱟᱢᱚᱜ ᱠᱟᱱᱟ, ᱟᱹᱞᱤᱧ ᱫᱚ ᱱᱤᱭᱟᱹ ᱜᱮᱞᱤᱧ ᱢᱮᱱᱟ ᱡᱮ ᱦᱤᱡᱩᱜ ᱛᱟᱵᱚᱱ ᱯᱮ, ᱟᱹᱞᱤᱧᱟᱜ ᱚᱲᱟᱜ ᱠᱷᱚᱱ ᱯᱮ ᱡᱚᱢ ᱧᱩᱭᱟ ᱟᱨ ᱡᱚᱛᱚ ᱠᱚᱛᱮ ᱵᱚᱱ ᱯᱟᱲᱦᱟᱣ ᱠᱚᱢᱟ ᱟᱨ ᱡᱚᱛᱚ ᱠᱚᱛᱮ ᱜᱮᱵᱚᱱ ᱥᱮᱪᱮᱫ ᱠᱚᱢᱟ ᱡᱚᱛᱚᱣᱟᱜ ᱛᱮᱜᱮ᱾ ᱴᱷᱤᱠ᱾ ᱟᱨ ᱛᱚᱵᱮ ᱠᱷᱟᱱ ᱵᱚᱱ ᱵᱩᱡᱽ ᱫᱟᱲᱮᱭᱟᱜᱼᱟ ᱡᱮ ᱛᱤᱱᱟᱹᱜ ᱠᱚᱥᱴᱚ ᱛᱮ ᱢᱤᱫᱴᱤᱡ ᱥᱠᱩᱞ ᱪᱟᱞᱟᱣ ᱜᱟᱱᱚᱜᱼᱟ᱾ ᱴᱷᱤᱠ᱾ ᱦᱳᱭ, ᱟᱫᱚ ᱟᱸᱡᱚᱢ ᱠᱮᱜᱼᱟ ᱵᱚᱱ ᱟᱵᱚᱣᱟᱜ ᱡᱟᱦᱟᱸ ᱢᱮᱱ ᱠᱟᱛᱷᱟ ᱠᱟᱱᱟ, ᱪᱮᱫ ᱜᱚᱢᱠᱮ ᱞᱟᱹᱭ ᱠᱮᱫ ᱛᱟᱵᱚᱱᱟ᱾ ᱟᱪᱪᱷᱟ, ᱱᱚᱰᱮ ᱢᱟᱞᱚᱛᱤ ᱫᱤᱫᱤ ᱠᱟᱹᱴᱤᱡ ᱤᱧ ᱠᱩᱞᱤ ᱢᱮᱭᱟ, ᱱᱚᱣᱟ ᱡᱤᱞᱤᱧ ᱥᱮᱨᱮᱝ ᱟᱛᱳ ᱨᱮᱫᱚ ᱛᱤᱱᱟᱹᱜ ᱜᱟᱱ ᱴᱚᱞᱟ ᱢᱮᱱᱟᱜᱼᱟ? ᱱᱚᱰᱮ ᱫᱚ ᱪᱷᱚᱴᱤ ᱴᱚᱞᱟ ᱢᱮᱱᱟᱜᱼᱟ᱾ ᱱᱚᱣᱟ ᱟᱛᱳ ᱨᱮ ᱡᱟᱦᱟᱸᱭ ᱚᱱᱠᱟᱱᱟᱜ ᱢᱤᱫᱴᱮᱱ ᱠᱟᱹᱢᱤ ᱠᱟᱹᱢᱤᱜ ᱠᱟᱱ ᱫᱚ, ᱫᱤᱥᱚᱢ ᱡᱟᱠ ᱨᱮ ᱡᱷᱟᱞᱠᱟᱜ ᱠᱟᱱᱟ, ᱜᱩᱨᱞᱟᱹᱜ ᱠᱟᱱᱟ ᱡᱟᱦᱟᱸ ᱱᱤᱭᱩᱡᱽ, ᱟᱹᱰᱤ ᱢᱟᱨᱟᱝ ᱜᱚᱨᱚᱵᱟᱱᱟᱜ ᱠᱟᱛᱷᱟ ᱠᱟᱱᱟ᱾ ᱢᱮᱱᱠᱷᱟᱱ ᱱᱚᱣᱟ ᱟᱛᱳ ᱨᱮᱱ ᱢᱟᱹᱡᱷᱤ ᱵᱟᱵᱟ ᱞᱮᱠᱟᱛᱮ ᱱᱤᱛᱚᱜ ᱚᱠᱚᱭ ᱢᱮᱱᱟᱭᱟ ᱯᱨᱮᱡᱮᱱᱴ ᱵᱚᱨᱛᱚᱢᱟᱱ ᱨᱮ? ᱯᱨᱮᱡᱮᱱᱴ ᱵᱚᱨᱛᱚᱢᱟᱱ ᱨᱮᱫᱚ ᱱᱤᱛᱚᱜ ᱫᱚ ᱟᱹᱞᱤᱧ ᱠᱟᱠᱟᱭ ᱛᱟᱦᱮᱸ ᱠᱟᱱᱟ, ᱟᱨ ᱥᱩᱥᱟᱹᱨ ᱞᱮᱠᱟ ᱛᱮᱫᱚ ᱟᱹᱞᱤᱧ ᱜᱮ ᱦᱟᱸᱜ ᱫᱟᱭᱤᱛᱛᱚ ᱨᱮᱫᱚ ᱠᱚ ᱫᱚᱦᱚ ᱟᱠᱟᱫ ᱞᱤᱧᱟᱹ᱾ ᱚᱱᱟ ᱢᱟᱹᱡᱷᱤ ᱢᱟᱨᱮ ᱱᱤᱛᱚᱜ ᱟᱵᱮᱱ ᱜᱮ ᱢᱮᱱᱟᱜ ᱵᱮᱱᱟ? ᱦᱳᱭ, ᱦᱳᱭ᱾ ᱢᱟᱱᱮ ᱢᱤᱫ ᱠᱟᱛᱷᱟ ᱨᱮ ᱡᱤᱞᱤᱧ ᱥᱮᱨᱮᱝ ᱟᱛᱳ ᱨᱮᱱ ᱪᱷᱚᱴᱤ ᱴᱚᱞᱟ ᱨᱮᱱ ᱢᱟᱹᱡᱷᱤ ᱦᱚᱸ ᱠᱟᱱᱟ ᱵᱮᱱ? ᱪᱷᱚᱴᱤ ᱴᱚᱞᱟ ᱨᱮᱱ ᱜᱮ ᱥᱩᱥᱟᱹᱨ ᱞᱮᱠᱟᱛᱮ, ᱢᱮᱱᱠᱷᱟᱱ ᱫᱚ ᱯᱷᱟᱭᱱᱟᱞᱤ ᱡᱮ ᱢᱟᱹᱡᱷᱤ ᱠᱚ ᱜᱷᱳᱥᱚᱱᱟ ᱩᱛᱟᱹᱨ ᱟᱠᱟᱫ ᱞᱤᱧᱟᱹ ᱚᱱᱠᱟᱱᱟᱜ ᱠᱟᱛᱷᱟ ᱫᱚ ᱵᱟᱝ ᱠᱟᱱᱟ, ᱡᱮ ᱢᱚᱬᱮ ᱟᱛᱳ ᱨᱮᱱ ᱥᱮ ᱥᱟᱛ ᱟᱛᱳ ᱨᱮᱱ ᱞᱟᱹᱭ ᱠᱟᱛᱮᱫ ᱡᱮ ᱱᱩᱭ ᱜᱮ ᱢᱟᱹᱡᱷᱤ ᱠᱟᱱᱟᱭ ᱚᱱᱠᱟᱱᱟᱜ ᱠᱟᱛᱷᱟ ᱫᱚ ᱵᱟᱝ ᱠᱟᱱᱟ᱾ ᱥᱤᱨᱤᱯ ᱠᱟᱹᱢᱤ ᱠᱟᱹᱥᱱᱤ ᱠᱚ ᱥᱩᱥᱟᱹᱨ ᱠᱟᱛᱮᱫ ᱫᱚᱦᱚᱭ ᱞᱟᱹᱜᱤᱫ ᱟᱹᱞᱤᱧ ᱜᱮ ᱦᱟᱸᱜ ᱫᱟᱭᱤᱛᱛᱚ ᱫᱚᱠᱚ ᱮᱢ ᱟᱠᱟᱫ ᱞᱤᱧᱟᱹ᱾ ᱵᱟᱹᱲᱤᱡ ᱦᱚᱲ ᱢᱮᱱᱟᱜ ᱠᱚᱜᱮᱭᱟ, ᱵᱟᱹᱲᱤᱡ ᱦᱚᱲ ᱫᱟᱨᱟᱭ ᱛᱮ ᱟᱞᱮ ᱦᱚᱸᱠᱚ ᱵᱤᱵᱷᱟᱡᱚᱱ ᱫᱟᱲᱮᱭᱟᱞᱮᱭᱟ᱾ ᱚᱱᱟ ᱫᱚ ᱵᱟᱥᱛᱚᱵ ᱠᱟᱛᱷᱟ ᱜᱮ ᱦᱩᱭᱩᱜ ᱠᱟᱱᱟ᱾ ᱥᱟᱱᱟᱢ ᱡᱟᱭᱜᱟ ᱨᱮᱠᱚ ᱵᱤᱵᱷᱟᱡᱚᱱ ᱠᱟᱛᱮ ᱠᱚ ᱪᱤᱱᱜᱟᱹᱭᱮᱫ ᱠᱚᱣᱟ᱾ ᱢᱤᱫᱴᱤᱡ ᱟᱹᱛᱩ ᱨᱮ ᱯᱟᱸᱪᱴᱟ ᱡᱟᱦᱮᱨ ᱦᱚᱸᱠᱚ ᱵᱮᱱᱟᱣᱮᱫᱟ, ᱯᱟᱸᱪᱴᱟ ᱢᱟᱹᱡᱷᱤ ᱦᱚᱸᱠᱚ ᱵᱮᱱᱟᱣᱮᱫ ᱠᱚᱣᱟ, ᱯᱟᱸᱪᱴᱟ ᱱᱟᱭᱠᱮ ᱦᱚᱸᱠᱚ ᱵᱮᱱᱟᱣᱮᱫ ᱠᱚᱣᱟ᱾ ᱱᱚᱝᱠᱟ ᱦᱚᱸ ᱦᱩᱭ ᱫᱟᱲᱮᱭᱟᱜᱼᱟ, ᱠᱤᱱᱛᱩ ᱟᱞᱮᱭᱟᱜ ᱫᱚ ᱚᱱᱟ ᱡᱤᱱᱤᱥ ᱫᱚ ᱵᱟᱹᱱᱩᱜᱼᱟ, ᱱᱤᱛᱚᱜ ᱨᱮᱦᱚᱸ ᱵᱟᱹᱞᱤᱧ ᱧᱮᱞ ᱧᱟᱢ ᱠᱟᱫᱟ᱾ ᱠᱤᱱᱛᱩ ᱵᱷᱚᱵᱤᱥᱥᱚᱛ ᱨᱮᱞᱤᱧ ᱧᱮᱞᱟ ᱥᱮ ᱵᱟᱹᱞᱤᱧ ᱧᱮᱞᱟ, ᱚᱱᱟ ᱦᱚᱸ ᱟᱹᱞᱤᱧᱟᱜ ᱢᱚᱱᱮ ᱛᱮ ᱵᱟᱹᱞᱤᱧ ᱢᱮᱱ ᱫᱟᱲᱮᱭᱟᱜ ᱠᱟᱱᱟ᱾ ᱴᱷᱤᱠ, ᱦᱳᱭ᱾ ᱛᱚ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ ᱟᱸᱡᱚᱢ ᱥᱟᱸᱜᱮ ᱠᱮᱜᱼᱟ ᱵᱚᱱ, ᱡᱟᱦᱟᱸ ᱫᱤᱥᱚᱢ ᱦᱚᱲᱟᱜ ᱰᱤᱢᱟᱱᱰ ᱛᱟᱦᱮᱸ ᱠᱟᱱᱟ, ᱡᱟᱦᱟᱸ ᱛᱤᱱᱟᱹᱜ ᱥᱚᱢᱵᱷᱚᱵ ᱟᱠᱟᱱᱟ, ᱡᱟᱦᱟᱸ ᱛᱤᱱᱟᱹᱜ ᱠᱚᱱᱴᱨᱳᱵᱷᱟᱨᱥᱤ ᱞᱟᱴᱷᱟ ᱢᱮᱱᱟᱜᱼᱟ, ᱚᱱᱟ ᱜᱮ ᱠᱩᱠᱞᱤ ᱵᱚᱱ ᱫᱚᱦᱚ ᱟᱠᱟᱜᱼᱟ ᱟᱨ ᱚᱱᱟ ᱨᱮᱱᱟᱜ ᱮᱱᱥᱟᱨ ᱟᱹᱠᱤᱱ ᱞᱮᱠᱟ ᱛᱮᱠᱤᱱ ᱮᱢ ᱟᱠᱟᱜᱼᱟ᱾ ᱢᱮᱱᱠᱷᱟᱱ ᱩᱠᱩᱨᱮ ᱫᱟᱱᱟᱝ ᱨᱮ ᱡᱟᱦᱟᱸ ᱠᱚ ᱪᱤᱠᱟᱹᱜ ᱠᱟᱱ ᱵᱟᱝ ᱪᱤᱠᱟᱹᱜ ᱠᱟᱱ, ᱱᱚᱣᱟ ᱫᱚ ᱦᱟᱸᱜ ᱥᱟᱶᱛᱟ ᱮᱵᱷᱮᱱ ᱫᱚ ᱵᱟᱭ ᱧᱮᱞ ᱟᱠᱟᱜᱼᱟ, ᱵᱟᱭ ᱩᱴᱠᱟᱹ ᱯᱟᱴᱠᱟᱣ ᱟᱠᱟᱜᱼᱟ᱾ ᱱᱚᱣᱟ ᱨᱮᱱᱟᱜ ᱡᱟᱵᱚᱛᱤᱭᱚ ᱮᱱᱥᱟᱨ ᱮᱢ ᱨᱮᱱᱟᱜ ᱡᱟᱦᱟᱸ ᱟᱹᱠᱤᱱ ᱠᱤᱱ ᱠᱳᱥᱤᱥ ᱟᱠᱟᱜᱼᱟ, ᱱᱚᱣᱟ ᱫᱚ ᱟᱹᱠᱤᱱ ᱡᱟᱦᱟᱸ ᱠᱤᱱ ᱠᱟᱹᱢᱤ ᱟᱠᱟᱜᱼᱟ, ᱚᱱᱟ ᱞᱮᱠᱟ ᱛᱮᱜᱮ ᱟᱹᱠᱤᱱ ᱠᱤᱱ ᱮᱢ ᱠᱮᱜᱼᱟ ᱢᱮᱱᱛᱮ ᱥᱟᱶᱛᱟ ᱮᱵᱷᱮᱱ ᱦᱚᱸ ᱞᱟᱹᱭᱮᱜᱼᱟᱭ, ᱡᱮᱦᱮᱛᱩ ᱟᱹᱠᱤᱱᱟᱜ ᱢᱚᱪᱟ ᱨᱮᱱᱟᱜ ᱟᱲᱟᱝ ᱠᱟᱱᱟ᱾ ᱢᱟᱞᱚᱛᱤ ᱫᱤᱫᱤ, ᱠᱟᱹᱴᱤᱡ ᱤᱧ ᱠᱩᱞᱤ ᱢᱮᱭᱟ, ᱦᱚᱸᱜᱼᱚᱭ ᱡᱟᱦᱟᱸ ᱟᱹᱰᱤᱜᱟᱱ ᱦᱚᱲ ᱠᱚ ᱢᱮᱱᱮᱫ ᱥᱳᱥᱟᱞ ᱢᱤᱰᱤᱭᱟ ᱨᱮ, ᱵᱟᱝ ᱫᱚ ᱟᱹᱲᱤᱥ ᱛᱮ, ᱵᱟᱝ ᱫᱚ ᱪᱮᱫ ᱚᱱᱠᱟᱱᱟᱜ ᱠᱚ ᱧᱮᱞ ᱧᱟᱢ ᱟᱠᱟᱫ ᱛᱮ, ᱡᱟᱦᱟᱸ ᱫᱚᱠᱚ ᱢᱮᱱ ᱮᱫᱟ ᱡᱮ ᱵᱟᱝᱢᱟ ᱢᱟᱞᱚᱛᱤ ᱡᱟᱦᱟᱸᱭ ᱱᱤᱛᱚᱜ ᱮ ᱥᱚᱫᱚᱨ ᱟᱠᱟᱱ ᱛᱟᱵᱚᱱᱟ ᱚᱡᱚᱫᱤᱭᱟᱹ ᱵᱩᱨᱩ ᱪᱮᱛᱟᱱ ᱨᱮ ᱢᱟᱨᱟᱝ ᱵᱩᱨᱩ ᱡᱟᱦᱮᱨ ᱟᱭᱳ ᱤᱛᱩᱱ ᱟᱥᱲᱟ ᱨᱮᱱ ᱢᱟᱪᱮᱛᱟᱹᱱᱤ ᱡᱟᱦᱟᱸᱭ ᱢᱟᱞᱚᱛᱤ ᱢᱩᱨᱢᱩ ᱠᱟᱱᱟᱭ, ᱱᱩᱭ ᱫᱚ ᱮᱲᱮ ᱠᱟᱛᱷᱟᱭ ᱨᱚᱲ ᱟᱠᱟᱜᱼᱟ᱾ ᱱᱩᱭ ᱫᱚ ᱯᱚᱭᱥᱟ ᱞᱮᱴᱮ ᱨᱮᱱᱟᱜ ᱠᱤᱱ ᱫᱷᱟᱱᱫᱟᱭᱮᱜᱼᱟ᱾ ᱟᱹᱰᱤᱜᱟᱱ ᱠᱟᱛᱷᱟ ᱱᱚᱣᱟ ᱫᱚ ᱵᱷᱩᱞ ᱜᱮᱛᱟᱭᱟ, ᱱᱚᱝᱠᱟ ᱪᱮᱫᱟᱜ ᱠᱚ ᱢᱮᱱ ᱮᱫᱟ? ᱢᱟᱱᱮ ᱟᱵᱮᱱ ᱡᱟᱦᱟᱸᱭ ᱠᱚ ᱥᱟᱞᱟᱜ ᱚᱱᱠᱟ ᱵᱮᱱ ᱵᱩᱡᱮᱜᱼᱟ ᱡᱮ ᱦᱤᱝᱥᱟᱹ ᱥᱩᱭᱟᱹ ᱱᱚᱝᱠᱟᱱᱟᱜ ᱠᱤᱪᱷᱩ ᱵᱮᱯᱟᱨ ᱠᱚ ᱢᱮᱱᱟᱜᱼᱟ, ᱥᱮ ᱪᱮᱫ ᱠᱟᱨᱚᱱ ᱛᱮ ᱫᱤᱥᱚᱢ ᱦᱚᱲ ᱱᱚᱝᱠᱟ ᱠᱚ ᱢᱮᱱᱮᱫᱼᱟ? ᱪᱮᱫ ᱠᱚ ᱧᱮᱧᱟᱢᱮᱫ ᱛᱮ ᱟᱵᱮᱱ ᱵᱮᱱ ᱵᱩᱡᱽ ᱫᱟᱲᱮᱭᱟᱜ ᱠᱟᱱᱟ ᱡᱟᱦᱟᱱᱟᱜ? ᱟᱫᱚ ᱚᱱᱟ ᱫᱚ ᱫᱤᱥᱚᱢ ᱦᱚᱲ ᱟᱠᱚᱣᱟᱜ ᱵᱩᱡᱽ ᱛᱮ ᱟᱠᱚ ᱠᱚ ᱢᱮᱱᱫᱟ, ᱚᱱᱟ ᱫᱚ ᱟᱫᱚ ᱟᱹᱞᱤᱧ ᱫᱚ ᱦᱟᱸᱜ ᱵᱟᱹᱞᱤᱧ ᱧᱮᱞᱮᱫ ᱠᱚᱣᱟ᱾ ᱟᱫᱚ ᱩᱱᱠᱩ ᱟᱠᱚᱣᱟᱜ ᱡᱟᱭᱜᱟ ᱠᱷᱚᱱ ᱠᱚ ᱢᱮᱱᱫᱟ, ᱟᱠᱚᱣᱟᱜ ᱵᱩᱡᱽ ᱛᱮᱠᱚ ᱢᱮᱱᱫᱟ᱾ ᱚᱱᱟ ᱫᱚ ᱦᱟᱸᱜ ᱟᱹᱞᱤᱧ ᱫᱚ ᱵᱟᱹᱞᱤᱧ ᱵᱩᱡᱽ ᱫᱟᱲᱮᱭᱟᱜ ᱠᱟᱱᱟ᱾ ᱟᱫᱚ ᱟᱹᱞᱤᱧ ᱫᱚ ᱱᱚᱜᱼᱚᱭ ᱱᱚᱣᱟ ᱠᱟᱹᱢᱤ ᱞᱤᱧ ᱮᱦᱚᱵ ᱠᱟᱫᱟ, ᱱᱚᱣᱟ ᱫᱚ ᱦᱟᱸᱜ ᱞᱤᱧ ᱠᱟᱹᱢᱤ ᱤᱫᱤᱭᱮᱫ ᱜᱮᱭᱟ᱾ ᱤᱱᱟᱹᱜ ᱛᱮ ᱫᱤᱥᱚᱢ ᱦᱚᱲ ᱡᱟᱦᱟᱱᱟᱜ ᱜᱮᱠᱚ ᱢᱮᱱ, ᱵᱮᱥ ᱠᱚ ᱢᱮᱱ ᱟᱨ ᱵᱟᱹᱲᱤᱡ ᱠᱚ ᱢᱮᱱ᱾ ᱴᱷᱤᱠ᱾ ᱟᱪᱪᱷᱟ, ᱛᱮᱦᱮᱧ ᱥᱮ ᱛᱮᱦᱮᱧ ᱜᱟᱯᱟ ᱢᱚᱴᱟᱢᱩᱴᱤ ᱛᱤᱱᱟᱹᱜ ᱜᱟᱱ ᱜᱤᱫᱽᱨᱟᱹ ᱠᱚ ᱦᱤᱡᱩᱜ ᱠᱟᱱ ᱛᱟᱵᱮᱱᱟ? ᱱᱤᱛᱚᱜ ᱫᱚ ᱜᱤᱫᱽᱨᱟᱹ ᱫᱚᱠᱚ ᱦᱤᱡᱩᱜ ᱠᱟᱱ ᱜᱮᱭᱟ᱾ 45 ᱨᱮ, 45 ᱫᱚ ᱵᱟᱠᱚ ᱦᱤᱡᱩᱜ ᱠᱟᱱ ᱨᱮᱦᱚᱸ, 30-35ᱴᱟ ᱚᱱᱠᱟ ᱫᱚᱠᱚ ᱦᱤᱡᱩᱜ ᱠᱟᱱ ᱜᱮᱭᱟ᱾ ᱟᱪᱪᱷᱟ, ᱡᱟᱦᱟᱸ ᱱᱚᱰᱮ ᱦᱟᱸᱜ ᱥᱚᱫᱚᱨ ᱮᱱᱟ ᱡᱮ ᱵᱟᱝᱢᱟ ᱟᱛᱳ ᱨᱮᱱ ᱠᱚ ᱜᱤᱫᱽᱨᱟᱹ ᱵᱟᱠᱚ ᱠᱩᱞᱮᱫ ᱠᱚᱣᱟ, ᱱᱚᱣᱟ ᱫᱚ ᱛᱟᱦᱚᱞᱮ ᱚᱱᱠᱟᱱᱟᱜ ᱫᱚ ᱵᱤᱥᱚᱭ ᱫᱚ ᱵᱟᱝ ᱠᱟᱱᱟ, ᱱᱚᱣᱟ ᱫᱚ ᱮᱲᱮ ᱠᱟᱛᱷᱟ ᱠᱟᱱᱟ᱾ ᱢᱟᱱᱮ ᱡᱟᱦᱟᱱᱟᱜ ᱠᱟᱨᱚᱱ ᱛᱮ ᱦᱚᱭᱛᱳ ᱵᱟᱠᱚ ᱠᱩᱞ ᱟᱠᱟᱫ ᱠᱚᱣᱟ, ᱥᱮ ᱪᱮᱫ ᱵᱮᱱ ᱢᱮᱱᱟ? ᱟᱫᱚ ᱚᱱᱟ ᱫᱚ ᱦᱟᱸᱜ ᱵᱟᱹᱞᱤᱧ ᱢᱮᱱ ᱦᱚᱪᱚᱭ ᱠᱮᱭᱟ, ᱟᱹᱛᱩ ᱦᱚᱲ ᱟᱠᱚᱨᱮᱱ ᱜᱤᱫᱽᱨᱟᱹ ᱪᱮᱫ ᱡᱟᱞᱟ ᱵᱟᱠᱚ ᱠᱩᱞᱮᱫ ᱠᱚ ᱛᱟᱦᱮᱱᱟ᱾ ᱴᱷᱤᱠ᱾ ᱦᱤᱢᱟᱝᱥᱩ ᱜᱚᱢᱠᱮ, ᱢᱤᱫ ᱵᱟᱨ ᱠᱩᱠᱞᱤ᱾ ᱟᱪᱪᱷᱟ, ᱱᱚᱰᱮ ᱫᱤᱥᱚᱢ ᱦᱚᱲ ᱚᱞᱨᱮᱰᱤ ᱠᱚ ᱵᱟᱲᱟᱭ ᱠᱮᱜᱼᱟ ᱡᱮ ᱱᱚᱣᱟ ᱢᱟᱞᱚᱛᱤ ᱫᱤᱫᱤᱭᱟᱜ ᱡᱟᱦᱟᱸ ᱤᱛᱩᱱ ᱟᱥᱲᱟ ᱠᱟᱱ ᱛᱟᱭᱟ, ᱱᱚᱰᱮ ᱢᱟ ᱯᱷᱨᱤ ᱪᱟᱞᱟᱜ ᱠᱟᱱᱟ᱾ ᱛᱚ ᱫᱤᱥᱚᱢ ᱦᱚᱲ ᱱᱤᱭᱟᱹ ᱦᱚᱸᱠᱚ ᱵᱟᱲᱟᱭ ᱠᱮᱜᱼᱟ ᱡᱮ ᱱᱚᱣᱟ ᱫᱚ ᱢᱤᱫᱴᱟᱝ ᱠᱳᱪᱤᱝ ᱥᱮᱱᱴᱟᱨ ᱞᱮᱠᱟ ᱪᱟᱞᱟᱜ ᱠᱟᱱᱟ᱾ ᱢᱮᱱᱠᱷᱟᱱ ᱱᱚᱰᱮ ᱡᱟ ᱡᱤᱞᱤᱧ ᱥᱮᱨᱮᱧ ᱨᱮ ᱡᱟ ᱯᱨᱟᱛᱷᱚᱢᱤᱠ ᱵᱤᱫᱽᱫᱟᱞᱚᱭ ᱢᱮᱱᱟᱜᱼᱟ, ᱞᱮᱠᱤᱱ ᱱᱚᱰᱮ ᱠᱷᱚᱱᱟᱜ ᱢᱤᱫ ᱞᱮᱠᱟ ᱠᱟᱛᱷᱟ ᱨᱟᱠᱟᱵ ᱠᱟᱱ ᱛᱟᱦᱮᱱᱟ ᱡᱮ ᱛᱤᱦᱤᱧ ᱥᱚᱨᱠᱟᱨᱤ ᱥᱠᱩᱞ ᱵᱟᱹᱜᱤ ᱠᱟᱛᱮᱫ ᱢᱟᱞᱚᱛᱤ ᱫᱤᱫᱤᱭᱟᱜ ᱥᱠᱩᱞ ᱛᱮ ᱦᱚᱲ ᱠᱚ ᱪᱟᱞᱟᱜ ᱠᱟᱱᱟ᱾ ᱛᱚ ᱱᱚᱰᱮ ᱫᱤᱥᱚᱢ ᱦᱚᱲᱟᱜ ᱠᱩᱠᱞᱤ ᱥᱮ ᱫᱤᱥᱚᱢ ᱦᱚᱲᱟᱜ ᱵᱟᱲᱟᱭ ᱨᱮᱱᱟᱜ ᱞᱟᱹᱠᱛᱤ ᱢᱮᱱᱟᱜᱼᱟ ᱡᱮ ᱢᱟᱞᱚᱛᱤ ᱫᱤᱫᱤᱭᱟᱜ ᱱᱚᱣᱟ ᱤᱛᱩᱱ ᱟᱥᱲᱟ ᱫᱚ ᱛᱤᱱᱟᱹᱜ ᱠᱷᱚᱱᱟᱜ ᱛᱤᱱᱟᱹᱜ ᱦᱟᱹᱵᱤᱡ ᱱᱚᱰᱮ ᱥᱠᱩᱞ ᱪᱟᱞᱟᱜ ᱠᱟᱱ ᱛᱟᱦᱮᱱᱟ? ᱠᱤ ᱩᱱᱠᱩᱣᱟᱜ, ᱢᱟᱱᱮ, ᱢᱟᱞᱚᱛᱤ ᱫᱤᱫᱤᱭᱟᱜ ᱥᱠᱩᱞ ᱛᱟᱞᱟᱛᱮ ᱠᱤ ᱥᱚᱨᱠᱟᱨᱤ ᱥᱠᱩᱞ ᱨᱮᱱᱟᱜ ᱡᱟᱦᱟᱱᱟᱜ ᱮᱴᱠᱮᱴᱚᱬᱮ ᱦᱩᱭᱩᱜ ᱠᱟᱱ ᱛᱟᱦᱮᱱᱟ? ᱚᱱᱟ ᱪᱮᱫ ᱵᱮᱱ ᱞᱟᱹᱭᱟ? ᱵᱟᱝ, ᱟᱹᱞᱤᱧ ᱫᱚ ᱱᱚᱣᱟ ᱫᱚ ᱠᱳᱪᱤᱝ ᱥᱮᱱᱴᱟᱨ, ᱠᱳᱪᱤᱝ ᱴᱟᱭᱤᱯ ᱞᱤᱧ ᱯᱟᱲᱦᱟᱣᱮᱫ ᱠᱚ ᱛᱟᱦᱮᱱᱟ, ᱥᱮᱛᱟᱜ 6ᱴᱟ ᱠᱷᱚᱱ 9ᱴᱟ ᱫᱷᱟᱹᱵᱤᱡ᱾ ᱟᱨ ᱚᱱᱟ ᱛᱟᱭᱚᱢ ᱫᱚ ᱯᱨᱟᱭᱢᱟᱨᱤ ᱛᱮᱠᱚ ᱪᱟᱞᱟᱜ ᱠᱟᱱ ᱛᱟᱦᱮᱱᱟ᱾ ᱱᱚᱣᱟ ᱨᱮᱫᱚ ᱢᱟᱱᱮ ᱵᱟᱝ ᱢᱮᱱ ᱜᱟᱱᱚᱜ ᱠᱟᱱᱟ ᱪᱮᱫ ᱦᱚᱸ, ᱢᱟᱱᱮ ᱵᱮᱯᱟᱨ ᱦᱩᱭᱩᱜ ᱠᱟᱱᱟ ᱦᱚᱸᱜᱼᱚᱭ ᱟᱵᱮᱱ ᱵᱮᱱ ᱥᱮᱴᱮᱨ ᱦᱮᱡ ᱟᱠᱟᱱᱟ ᱟᱹᱞᱤᱧᱟᱜ ᱚᱲᱟᱜ ᱛᱮ᱾ ᱱᱤᱛᱚᱜ ᱵᱟᱡᱟᱜ ᱠᱟᱱᱟ 12ᱴᱟ 10 ᱜᱟᱱ ᱢᱚᱱᱮ ᱦᱚᱭ᱾ ᱛᱚ ᱡᱩᱫᱤ ᱟᱹᱞᱤᱧ ᱡᱩᱫᱤ ᱦᱚᱲᱟᱜ ᱯᱮᱪᱷᱚᱱ ᱨᱮ ᱥᱮ ᱡᱟᱸᱜᱮ ᱫᱟᱨᱟᱢ ᱞᱤᱧ ᱛᱤᱸᱜᱩ ᱠᱚᱜᱼᱟ, ᱛᱮᱦᱮᱧ ᱛᱚ ᱟᱹᱞᱤᱧ ᱥᱠᱩᱞ ᱨᱮᱞᱤᱧ ᱛᱟᱦᱮᱸ ᱠᱚᱜᱼᱟ᱾ ᱛᱚ ᱟᱵᱮᱱ ᱦᱚᱸ ᱧᱮᱞ ᱠᱟᱛᱮᱫ ᱵᱮᱱ ᱵᱩᱡᱽ ᱫᱟᱲᱮᱭᱟᱫᱟ ᱡᱮ ᱟᱹᱞᱤᱧᱟᱜ ᱫᱚ 6ᱴᱟ ᱴᱩ 9ᱴᱟ ᱠᱟᱱ ᱜᱮᱭᱟ᱾ ᱟᱹᱞᱤᱧ ᱨᱮᱱ ᱚᱲᱟᱜ ᱦᱚᱲᱮ ᱯᱟᱲᱦᱟᱣᱮᱫ ᱠᱚᱣᱟ, ᱚᱱᱟ ᱥᱟᱶᱛᱮ ᱵᱟᱨ ᱦᱚᱲ ᱠᱚ ᱢᱮᱱᱟᱜ ᱠᱤᱱᱟ ᱥᱚᱦᱚᱡᱳᱜᱤᱛᱟ ᱞᱮᱠᱟᱛᱮ᱾ ᱟᱥᱚᱞ ᱠᱟᱛᱷᱟ ᱦᱩᱭᱩᱜ ᱠᱟᱱᱟ, ᱟᱭᱳ ᱦᱚᱲ ᱫᱚ ᱢᱤᱫ ᱦᱚᱲ ᱛᱮᱫᱚ ᱠᱟᱹᱴᱤᱡ ᱚᱥᱚᱢᱵᱷᱚᱵ ᱠᱟᱛᱷᱟ ᱠᱟᱱᱟ, ᱚᱱᱟ ᱥᱟᱶᱛᱮ ᱵᱟᱵᱟ ᱦᱚᱲ ᱦᱚᱸ ᱜᱚᱲᱚ ᱛᱟᱦᱮᱱ ᱦᱩᱭᱩᱜᱼᱟ, ᱛᱚᱵᱮ ᱜᱟᱹᱱᱤᱡ ᱜᱮ ᱢᱤᱫᱴᱤᱡ ᱤᱛᱩᱱ ᱟᱥᱲᱟ ᱥᱮ ᱢᱤᱫᱴᱤᱡ ᱯᱟᱴᱷᱥᱟᱞᱟ ᱥᱮ ᱢᱤᱫᱴᱤᱡ ᱴᱤᱭᱩᱥᱚᱱ ᱥᱮᱱᱴᱟᱨ ᱜᱮ ᱪᱟᱞᱟᱣ ᱜᱟᱱᱚᱜᱼᱟ᱾ ᱴᱷᱤᱠ, ᱴᱷᱤᱠ᱾ ᱛᱚ ᱫᱤᱥᱚᱢ ᱦᱚᱲ, ᱱᱚᱜᱼᱚᱭ ᱟᱵᱚ ᱵᱚ ᱵᱟᱰᱟᱭ ᱠᱮᱜᱼᱟ, ᱱᱚᱣᱟ ᱢᱟᱞᱚᱛᱤ ᱫᱤᱫᱤᱭᱟᱜ ᱡᱟᱦᱟᱸ ᱥᱠᱩᱞ ᱠᱟᱱᱟ, ᱱᱚᱰᱮ ᱫᱚ ᱥᱮᱛᱟᱜ 6 ᱵᱟᱡᱮ ᱠᱷᱚᱱᱟᱜ 9 ᱵᱟᱡᱮ ᱦᱟᱹᱵᱤᱡ ᱱᱚᱰᱮ ᱠᱳᱪᱤᱝ ᱪᱟᱞᱟᱜ ᱠᱟᱱ ᱛᱟᱦᱮᱱᱟ᱾ ᱢᱮᱱᱠᱷᱟᱱ ᱟᱵᱚ ᱫᱤᱥᱚᱢ ᱡᱟᱠ ᱨᱮ ᱟᱹᱰᱤᱜᱟᱱ ᱱᱤᱛᱟᱜ ᱡᱩᱜᱽ ᱨᱮᱵᱚ ᱧᱮᱞ ᱟᱠᱟᱫ ᱜᱮᱭᱟ ᱡᱮ ᱠᱳᱪᱤᱝ ᱥᱮᱱᱴᱟᱨ ᱟᱭᱢᱟ ᱞᱮᱠᱟ ᱪᱟᱞᱟᱜ ᱠᱟᱱᱟ ᱯᱨᱟᱭᱵᱷᱮᱴᱞᱤ, ᱞᱮᱠᱤᱱ ᱜᱤᱫᱽᱨᱟᱹ ᱯᱨᱟᱭᱵᱷᱮᱴ ᱨᱮᱠᱚ ᱯᱟᱲᱦᱟᱜ ᱠᱟᱱᱟ, ᱤᱱᱠᱮ ᱵᱟᱫ ᱥᱚᱨᱠᱟᱨᱤ ᱥᱠᱩᱞ ᱨᱮᱠᱚ ᱪᱟᱞᱟᱜ ᱠᱟᱱᱟ᱾ ᱛᱚ ᱢᱟᱞᱚᱛᱤ ᱫᱤᱫᱤᱭᱟᱜ ᱠᱟᱛᱷᱟ ᱦᱤᱥᱟᱹᱵ ᱛᱮ, ᱱᱚᱰᱮᱱᱟᱜ ᱤᱛᱩᱱ ᱟᱥᱲᱟ ᱦᱤᱥᱟᱹᱵ ᱛᱮ, ᱪᱮ ᱥᱠᱩᱞ ᱨᱮᱱᱟᱜ, ᱥᱚᱨᱠᱟᱨᱤ ᱥᱠᱩᱞ ᱡᱟ ᱯᱨᱟᱛᱷᱚᱢᱤᱠ ᱵᱤᱫᱽᱫᱟᱞᱚᱭ, ᱚᱸᱰᱮᱱᱟᱜ ᱡᱟᱦᱟᱱᱟᱜ ᱮᱴᱠᱮᱴᱚᱬᱮ ᱱᱚᱣᱟ ᱠᱳᱪᱤᱝ ᱥᱮᱱᱴᱟᱨ ᱦᱚᱛᱮᱡ ᱛᱮ ᱵᱟᱭ ᱦᱩᱭᱩᱜ ᱠᱟᱱ ᱛᱟᱦᱮᱱᱟ, ᱱᱚᱣᱟ ᱜᱮ ᱵᱟᱰᱟᱭᱚᱜ ᱠᱟᱱᱟ᱾ ᱪᱮᱫᱟᱜ ᱥᱮ 9 ᱵᱟᱡᱮ ᱦᱟᱹᱵᱤᱡ ᱱᱚᱸᱰᱮᱱᱟᱜ ᱥᱠᱩᱞ ᱜᱤᱫᱽᱨᱟᱹ ᱠᱚ ᱪᱷᱩᱴᱤᱜ ᱠᱟᱱ ᱛᱟᱦᱮᱱᱟ, ᱤᱱᱟᱹ ᱠᱤ ᱛᱟᱭᱚᱢ ᱩᱱᱠᱩ ᱥᱚᱨᱠᱟᱨᱤ ᱥᱠᱩᱞ ᱠᱚ ᱪᱟᱞᱟᱣ ᱫᱟᱲᱮᱭᱟᱜᱼᱟ᱾ ᱛᱚ ᱱᱚᱰᱮ ᱡᱟᱦᱟᱸ ᱵᱩᱡᱷᱟᱹᱜ ᱠᱟᱱᱟ, ᱱᱚᱣᱟ ᱠᱞᱤᱭᱟᱨᱞᱤ ᱱᱚᱣᱟ ᱠᱷᱟᱹᱛᱤᱨ ᱫᱚ ᱯᱟᱞᱮᱱ ᱥᱚᱨᱠᱟᱨᱤ ᱥᱠᱩᱞ ᱫᱚ ᱡᱟᱦᱟᱱᱟᱜ ᱮᱴᱠᱮᱴᱚᱬᱮ ᱵᱟᱭ ᱪᱟᱞᱟᱜ ᱠᱟᱱ ᱛᱟᱦᱮᱱᱟ᱾ ᱟᱨᱚ ᱢᱤᱫᱴᱤᱡ ᱠᱟᱛᱷᱟᱧ ᱞᱟᱹᱭᱟ ᱡᱮ ᱱᱚᱣᱟ ᱡᱤᱞᱤᱧ ᱥᱮᱨᱮᱧ ᱨᱮ ᱡᱟᱦᱟᱸ ᱡᱟᱭᱜᱟ ᱱᱚᱣᱟ ᱢᱟᱞᱚᱛᱤ ᱫᱤᱫᱤᱭᱟᱜ ᱴᱚᱞᱟ ᱠᱟᱱ ᱛᱟᱭᱟ, ᱱᱚᱰᱮ ᱠᱷᱚᱱᱟᱜ ᱡᱟ ᱯᱨᱟᱛᱷᱚᱢᱤᱠ ᱵᱤᱫᱽᱫᱟᱞᱚᱭ ᱥᱚᱨᱠᱟᱨᱤ ᱥᱠᱩᱞ ᱢᱟᱱᱮ ᱡᱤᱞᱤᱧ ᱧᱚᱜ ᱜᱮᱭᱟ᱾ ᱟᱨ ᱱᱚᱣᱟ ᱵᱩᱨᱩ ᱫᱤᱥᱚᱢ ᱨᱮ ᱵᱤᱨ ᱜᱟᱡᱟᱲ ᱨᱮ ᱯᱟᱞᱮᱱ ᱫᱚ ᱦᱩᱰᱤᱧ ᱦᱩᱰᱤᱧ ᱠᱚ ᱜᱤᱫᱽᱨᱟᱹ ᱠᱚ ᱟᱠᱚ ᱮᱠᱞᱟ ᱛᱮ ᱪᱟᱞᱟᱜ ᱦᱚᱸ ᱟᱹᱰᱤ ᱢᱩᱥᱠᱤᱞ ᱜᱮᱭᱟ᱾ ᱟᱨ ᱟᱵᱚ ᱵᱚ ᱵᱟᱲᱟᱭ ᱜᱮᱭᱟ, ᱟᱵᱚ ᱥᱚᱢᱟᱡᱽ ᱨᱮᱢᱟ ᱨᱮᱸᱜᱮᱡ ᱱᱟᱪᱟᱨ ᱦᱚᱲ ᱠᱟᱱᱟ ᱵᱚ, ᱞᱮᱠᱤᱱ ᱫᱤᱱ ᱢᱤᱫᱴᱟᱝ ᱜᱤᱫᱽᱨᱟᱹ ᱟᱛᱮᱫ ᱥᱠᱩᱞ ᱤᱫᱤ ᱦᱚᱸ ᱢᱤᱫᱴᱟᱝ ᱤᱢᱯᱚᱥᱤᱵᱮᱞ ᱞᱮᱠᱟ ᱧᱮᱞᱚᱜ ᱠᱟᱱᱟ᱾ ᱛᱚ ᱦᱳᱭ, ᱱᱤᱭᱟᱹ ᱜᱮ ᱟᱵᱚ ᱢᱟᱞᱚᱛᱤ ᱫᱤᱫᱤᱭᱟᱜ ᱠᱟᱛᱷᱟ ᱦᱤᱥᱟᱹᱵ ᱛᱮ ᱟᱵᱚ ᱠᱞᱤᱭᱟᱨ ᱮᱱᱟ ᱵᱚᱱ, ᱱᱚᱰᱮᱱᱟᱜ ᱮᱴᱠᱮᱴᱚᱬᱮ ᱛᱮᱫᱚ ᱥᱚᱨᱠᱟᱨᱤ ᱥᱠᱩᱞ ᱛᱮᱫᱚ ᱡᱟᱦᱟᱱᱟᱜ ᱮᱴᱠᱮᱴᱚᱬᱮ ᱵᱟᱭ ᱦᱩᱭᱩᱜ ᱠᱟᱱ ᱛᱟᱦᱮᱱᱟ᱾ ᱫᱚᱥᱟᱨᱤᱧ ᱢᱮᱱᱟ, ᱠᱩᱠᱞᱤ ᱨᱟᱠᱟᱵ ᱠᱟᱱᱟ, ᱛᱚ ᱱᱤᱛ ᱵᱚᱨᱛᱚᱢᱟᱱ ᱨᱮ ᱱᱚᱣᱟ ᱢᱟᱞᱚᱛᱤ ᱫᱤᱫᱤᱭᱟᱜ ᱟᱥᱲᱟ ᱨᱮ ᱡᱟᱦᱟᱸ ᱱᱚᱜᱼᱚᱭ ᱢᱤᱰ ᱰᱮ ᱢᱤᱞ ᱨᱮᱱᱟᱜ ᱠᱟᱛᱷᱟ, ᱡᱚᱢ ᱧᱩ ᱨᱮᱱᱟᱜ ᱠᱟᱛᱷᱟ, ᱱᱤᱛ ᱠᱤ ᱪᱟᱞᱟᱜ ᱠᱟᱱ ᱜᱮᱭᱟ ᱥᱮ ᱱᱤᱛ ᱫᱚ ᱦᱟᱹᱯᱤᱫ ᱟᱠᱟᱱᱟ? ᱢᱤᱰ ᱰᱮ ᱢᱤᱞ ᱞᱮᱠᱟ ᱛᱮᱫᱚ ᱵᱟᱹᱱᱩᱜ ᱜᱮᱭᱟ᱾ ᱟᱫᱚ ᱡᱮᱢᱚᱱ ᱱᱚᱜᱼᱚᱭ ᱟᱯᱮ ᱯᱮ ᱦᱮᱡ ᱟᱠᱟᱱᱟ, ᱟᱯᱮ ᱦᱚᱸ ᱜᱤᱫᱽᱨᱟᱹ ᱯᱮ ᱟᱹᱜᱩ ᱫᱟᱲᱮᱭᱟᱠᱚᱣᱟ ᱵᱤᱥᱠᱩᱴ, ᱡᱟᱦᱟᱱᱟᱜ ᱜᱮ ᱟᱯᱮᱭᱟᱜ ᱤᱪᱪᱷᱟᱹ ᱞᱮᱠᱟᱛᱮ᱾ ᱚᱱᱠᱟ ᱜᱮ ᱱᱤᱛᱚᱜ ᱡᱚᱢᱟᱜ ᱫᱚ ᱟᱭᱢᱟ ᱦᱚᱲ ᱦᱮᱡ ᱠᱟᱛᱮ ᱠᱚ ᱮᱢᱟ ᱠᱚ ᱠᱟᱱ ᱜᱮᱭᱟ᱾ ᱟᱨ ᱠᱚ ᱟᱹᱜᱩ ᱦᱚᱴᱚ ᱟᱠᱟᱫ ᱜᱮᱭᱟ, ᱚᱱᱟ ᱠᱚᱜᱮ ᱱᱤᱛᱚᱜ ᱫᱚ ᱦᱟᱸᱜ ᱞᱮ ᱠᱷᱟᱣᱟᱭᱮᱫ ᱠᱚᱣᱟ᱾ ᱦᱳᱭᱛᱳ ᱠᱤᱪᱷᱩ ᱦᱚᱲ ᱫᱚ ᱢᱚᱴᱟᱢᱩᱴᱤ 5 ᱠᱮᱡᱤ ᱜᱟᱱ ᱵᱩᱴ ᱠᱚ ᱟᱹᱜᱩ ᱦᱚᱴᱚ ᱠᱟᱜ ᱠᱟᱱᱟ, ᱠᱤᱪᱷᱩ ᱜᱟᱱ ᱫᱚ ᱢᱤᱫ ᱯᱮᱴᱤ ᱜᱟᱱ, ᱢᱤᱫᱴᱤᱡ ᱯᱮᱴᱤ ᱞᱮᱠᱟ ᱵᱤᱥᱠᱩᱴ ᱠᱚ ᱟᱹᱜᱩ ᱦᱚᱴᱚ ᱠᱟᱜ ᱠᱟᱱᱟ᱾ ᱦᱮᱸ, ᱵᱤᱵᱷᱤᱱᱱᱚ ᱨᱚᱠᱚᱢᱟᱜ ᱡᱚᱢᱟᱜ ᱠᱚᱠᱚ ᱟᱹᱜᱩ ᱦᱚᱴᱚ ᱠᱟᱜ ᱠᱟᱱᱟ ᱡᱮ ᱱᱚᱣᱟ ᱫᱚ ᱜᱤᱫᱽᱨᱟᱹ ᱯᱮ ᱠᱷᱟᱣᱟ ᱠᱚᱣᱟ ᱴᱤᱯᱷᱤᱱ ᱚᱱᱩᱡᱟᱭᱤ ᱛᱮ᱾ ᱛᱚ ᱚᱱᱟ ᱫᱚ ᱵᱷᱟᱹᱞᱤ ᱠᱟᱛᱷᱟ ᱠᱟᱱ ᱜᱮᱭᱟ ᱡᱮ ᱡᱚᱛᱚ ᱦᱚᱲ ᱵᱚᱱ ᱜᱚᱲᱚᱜ ᱠᱟᱱᱟ ᱟᱨ ᱜᱚᱲᱚ ᱦᱚᱸ ᱫᱚᱨᱠᱟᱨ ᱠᱟᱱ ᱜᱮᱭᱟ, ᱦᱮᱸ ᱥᱮ᱾ ᱟᱨ ᱱᱚᱣᱟ ᱫᱚ ᱡᱚᱛᱚ ᱦᱚᱲᱟᱜ ᱡᱤᱱᱤᱥ ᱠᱟᱱ ᱛᱟᱵᱚᱱ ᱜᱮᱭᱟ᱾ ᱟᱨ ᱡᱚᱛᱚ ᱦᱚᱲ ᱞᱮᱠᱟ ᱛᱮᱜᱮ ᱠᱟᱹᱢᱤ ᱦᱩᱭᱩᱜ ᱠᱟᱱᱟ, ᱚᱵᱚᱥᱥᱚ ᱜᱮ ᱜᱚᱲᱚᱜ ᱨᱮᱱᱟᱜ ᱠᱟᱱᱟ᱾ ᱟᱨᱚ ᱞᱤᱧ ᱢᱮᱱᱟ, ᱡᱟᱦᱟᱸᱭ ᱠᱚ ᱱᱚᱣᱟ ᱱᱤᱭᱩᱡᱽ ᱫᱟᱨᱟᱭ ᱛᱮᱯᱮ ᱧᱮᱞ ᱮᱫ ᱛᱟᱵᱚᱱᱟ, ᱡᱚᱛᱚ ᱠᱚᱜᱮ ᱜᱚᱲᱚᱜ ᱛᱟᱵᱚᱱ ᱯᱮ, ᱡᱟᱛᱮ ᱡᱚᱛᱚ ᱠᱚᱜᱮ ᱢᱤᱫᱴᱤᱡ ᱯᱚᱨᱟᱢᱚᱨᱥᱚ ᱮᱢᱚᱜ ᱛᱟᱵᱚᱱ ᱯᱮ ᱡᱮ ᱪᱤᱠᱟᱹ ᱠᱟᱛᱮᱫ ᱟᱵᱚ ᱵᱚᱱ ᱵᱷᱚᱵᱤᱥᱥᱚᱛ ᱨᱮᱵᱚᱱ ᱞᱟᱦᱟᱭᱟ᱾ ᱟᱹᱞᱤᱧᱟᱜ ᱤᱪᱪᱷᱟᱹ ᱱᱚᱰᱮ ᱫᱚ ᱵᱟᱝ, ᱠᱤᱱᱛᱩ ᱯᱨᱚᱛᱛᱮᱠᱴᱟ ᱡᱟᱭᱜᱟ ᱨᱮ ᱤᱪᱪᱷᱟᱹᱭ ᱛᱟᱵᱚᱱ ᱯᱮ ᱡᱮ ᱚᱞ ᱪᱤᱠᱟᱹ ᱛᱮᱵᱚᱱ ᱨᱟᱦᱟᱭᱟ, ᱨᱚᱲ ᱪᱤᱠᱟᱹ ᱛᱮᱵᱚᱱ ᱨᱟᱦᱟᱭᱟ, ᱛᱚᱵᱮ ᱠᱷᱟᱱ ᱜᱮ ᱟᱵᱚ ᱥᱟᱱᱛᱟᱲ ᱥᱚᱢᱟᱡᱽ ᱦᱚᱸᱵᱚᱱ ᱞᱟᱦᱟᱜᱼᱟ ᱥᱮ ᱟᱹᱫᱤᱵᱟᱹᱥᱤ ᱥᱚᱢᱟᱡᱽ ᱦᱚᱸᱵᱚᱱ ᱞᱟᱦᱟᱜᱼᱟ᱾ ᱦᱚᱸᱜᱼᱚᱭ ᱡᱮ ᱯᱷᱨᱤ ᱛᱮ ᱚᱞᱚᱜ ᱯᱟᱲᱦᱟᱣ, ᱟᱫᱚ ᱦᱟᱯᱮᱱ ᱫᱤᱱ ᱪᱮᱫ ᱯᱮ ᱩᱭᱦᱟᱹᱨ ᱟᱠᱟᱜᱼᱟ? ᱱᱚᱝᱠᱟ ᱯᱷᱨᱤ ᱛᱮᱜᱮ ᱯᱮ ᱯᱟᱲᱦᱟᱣ ᱠᱚᱣᱟ, ᱢᱟᱱᱮ ᱡᱚᱛ ᱫᱤᱱ ᱱᱚᱣᱟ ᱥᱠᱩᱞ ᱛᱟᱦᱮᱱᱟ, ᱥᱮ ᱟᱫᱚ ᱵᱟᱹᱭ ᱵᱟᱹᱭ ᱛᱮ ᱡᱟᱦᱟᱸ ᱛᱤᱱᱟᱹᱜ ᱠᱟᱛᱮ ᱯᱚᱭᱥᱟ ᱯᱮ ᱦᱟᱛᱟᱣ ᱛᱟᱠᱚᱣᱟ? ᱧᱮᱞ ᱵᱮᱱ, ᱛᱤᱦᱤᱧ ᱡᱩᱫᱤ ᱯᱚᱭᱥᱟ ᱨᱮᱱᱟᱜ ᱠᱟᱛᱷᱟ ᱵᱮᱱ ᱢᱮᱱᱟ, ᱛᱟᱦᱚᱞᱮ ᱠᱷᱟᱱ ᱟᱨᱚ ᱯᱚᱡᱮᱴᱤᱵᱷ ᱡᱟᱭᱜᱟ ᱨᱮ ᱱᱮᱜᱮᱴᱤᱵᱷ ᱨᱮᱱᱟᱜ ᱠᱟᱛᱷᱟ ᱪᱟᱞᱟᱜ ᱠᱟᱱᱟ᱾ ᱡᱩᱫᱤ ᱵᱮᱱ ᱢᱮᱱᱟ ᱡᱮ ᱛᱤᱦᱤᱧ ᱢᱤᱫᱴᱤᱡ ᱜᱟᱨᱡᱮᱱ ᱵᱮᱱ ᱢᱮᱛᱟᱭᱟ, ᱢᱟᱭᱱᱮ ᱨᱮ 100 ᱴᱟᱠᱟ ᱠᱟᱛᱮ ᱜᱮ ᱟᱹᱜᱩ ᱦᱚᱴᱚ ᱠᱟᱜ ᱢᱮ, ᱩᱱᱤ ᱨᱮᱱ ᱦᱚᱭᱛᱳ ᱵᱟᱨᱭᱟ ᱜᱤᱫᱽᱨᱟᱹ, ᱠᱳᱱᱳ ᱨᱚᱠᱚᱢ ᱛᱮ ᱦᱚᱭᱛᱳ ᱥᱚᱝᱥᱟᱨ ᱪᱟᱞᱟᱜ ᱛᱟᱭᱟ ᱥᱮ ᱵᱟᱝ, ᱦᱚᱭᱛᱳ ᱦᱩᱲᱩ ᱪᱟᱣᱞᱮ ᱥᱮ ᱡᱟᱦᱟᱱᱟᱜ ᱠᱟᱴ, ᱨᱚᱦᱚᱲ ᱥᱟᱦᱟᱱ ᱟᱹᱠᱷᱨᱤᱧ ᱠᱟᱛᱮᱫ ᱠᱤᱪᱷᱩ ᱜᱟᱱᱮ ᱤᱱᱠᱟᱢ ᱠᱟᱜ ᱜᱮᱭᱟ᱾ ᱩᱱᱤᱭᱟᱜ ᱥᱚᱝᱥᱟᱨ ᱨᱮ ᱦᱚᱭᱛᱳ ᱟᱨᱛᱷᱤᱠ ᱢᱮᱱᱟᱜ ᱛᱟᱭᱟ ᱥᱮ ᱵᱟᱝ, ᱟᱹᱰᱤ ᱠᱚᱥᱴᱚ ᱨᱮᱱᱟᱜ ᱠᱟᱛᱷᱟ᱾ ᱛᱚ ᱩᱱᱤ ᱡᱩᱫᱤ ᱟᱵᱮᱱ 100 ᱵᱟ 150 ᱵᱟ 200 ᱴᱟᱠᱟ ᱵᱮᱱ ᱠᱷᱚᱡᱮᱭᱟ, ᱛᱟᱦᱚᱞᱮ ᱠᱷᱟᱱ ᱢᱚᱱᱮ ᱦᱚᱭ ᱩᱱᱤ ᱡᱩᱫᱤ ᱦᱚᱴᱟᱛ ᱨᱩᱣᱟᱹ ᱧᱟᱢ ᱠᱮᱫᱮᱭᱟ, ᱚᱱᱟ ᱪᱤᱠᱤᱛᱥᱟ ᱨᱮᱱᱟᱜ ᱦᱚᱸ ᱯᱚᱭᱥᱟ ᱡᱟᱹᱱᱤᱡ ᱠᱷᱟᱡ ᱵᱟᱝ ᱛᱟᱦᱮᱱ ᱛᱟᱭᱟ᱾ ᱛᱚ ᱡᱩᱫᱤ ᱩᱱᱤ ᱦᱚᱲ ᱟᱹᱞᱤᱧ ᱯᱚᱭᱥᱟ ᱞᱤᱧ ᱠᱷᱚᱡᱮᱭᱟ, ᱛᱟᱦᱚᱞᱮ ᱠᱷᱟᱱ ᱦᱟᱸᱜ ᱦᱚᱭᱛᱳ ᱟᱡᱨᱮᱱ ᱜᱤᱫᱽᱨᱟᱹ ᱦᱟᱸᱜ ᱵᱷᱚᱵᱤᱥᱥᱚᱛ ᱞᱟᱹᱜᱤᱫ ᱮᱢᱟᱦᱟᱞᱤᱧ ᱜᱮᱭᱟᱭ, ᱠᱤᱱᱛᱩ ᱟᱹᱞᱤᱧ ᱫᱚ ᱴᱷᱤᱠ ᱵᱟᱹᱞᱤᱧ ᱵᱩᱡᱽᱫᱟ ᱡᱮ ᱩᱱᱤ ᱠᱷᱚᱭ ᱠᱟᱛᱮᱫ ᱟᱹᱞᱤᱧ ᱡᱮ ᱵᱷᱟᱹᱞᱤ ᱞᱤᱧ ᱠᱟᱹᱢᱤᱭᱮᱫᱟ ᱢᱮᱱᱛᱮ᱾ ᱛᱚ ᱦᱚᱸᱜᱼᱚ ᱱᱚᱝᱠᱟᱱᱟᱜ ᱠᱟᱛᱷᱟ᱾ ᱟᱨ ᱟᱹᱰᱤᱜᱟᱱ ᱦᱚᱲ ᱠᱚ ᱢᱮᱱᱟ ᱡᱮ ᱵᱟᱝᱢᱟ ᱦᱚᱸᱜᱼᱚᱭ ᱛᱚ ᱟᱹᱞᱤᱧ ᱛᱮᱦᱮᱧ ᱵᱤᱱᱟᱹ ᱯᱚᱭᱥᱟ ᱛᱮ ᱟᱹᱞᱤᱧ ᱨᱮᱱ ᱚᱲᱟᱜ ᱦᱚᱲ ᱯᱟᱲᱦᱟᱣ ᱠᱟᱛᱮᱫ ᱨᱮᱦᱚᱸ ᱡᱮ ᱠᱚ ᱢᱮᱱᱫᱟ ᱵᱟᱝᱢᱟ ᱱᱩᱠᱤᱱ ᱫᱚ ᱴᱟᱠᱟ ᱠᱤᱱ ᱤᱱᱠᱟᱢ ᱡᱚᱝᱚᱜ ᱠᱟᱱᱟ, ᱱᱚᱣᱟ ᱧᱩᱛᱩᱢ ᱛᱮ ᱦᱟᱱᱟ ᱠᱚᱠᱚ ᱵᱟᱹᱲᱤᱡ ᱮᱫᱟ, ᱩᱢᱩᱠ ᱫᱟᱠᱚ, ᱰᱷᱮᱠ ᱫᱟᱠᱚ᱾ ᱢᱮᱱ ᱫᱟᱲᱮᱭᱟᱜ ᱜᱮᱭᱟ ᱠᱚ ᱫᱤᱥᱚᱢ ᱦᱚᱲᱟᱜ ᱠᱟᱛᱷᱟ ᱫᱚ, ᱥᱮ ᱡᱟᱦᱟᱸᱭ ᱦᱚᱲ ᱚᱱᱠᱟᱱ ᱦᱚᱲ ᱢᱮᱱᱟᱜ ᱠᱚᱣᱟ ᱩᱱᱠᱩ ᱫᱚᱠᱚ ᱚᱱᱠᱟ ᱚᱱᱟᱜᱮ ᱠᱟᱛᱷᱟ ᱠᱚ ᱪᱟᱥ ᱟᱨ ᱵᱟᱥ ᱫᱚ᱾ ᱠᱤᱱᱛᱩ ᱚᱱᱟ ᱠᱚᱫᱚ ᱟᱞᱚ ᱦᱩᱭᱩᱜ ᱢᱟ᱾ ᱟᱨ ᱚᱱᱟ ᱴᱟᱠᱟ ᱯᱚᱭᱥᱟ ᱠᱚ ᱞᱤᱧ ᱢᱮᱛᱟ ᱟᱠᱚ ᱞᱮᱠᱷᱟᱱ ᱟᱨᱚ ᱦᱚᱸᱜᱼᱚ ᱱᱚᱝᱠᱟᱱᱟᱜ ᱠᱚᱱᱴᱨᱳᱵᱷᱟᱨᱥᱤ ᱦᱮᱡ ᱫᱟᱲᱮᱭᱟᱜᱼᱟ᱾ ᱛᱚ ᱟᱹᱞᱤᱧ ᱫᱚ ᱵᱟᱹᱞᱤᱧ ᱤᱪᱪᱷᱟᱹᱭᱟ, ᱟᱹᱞᱤᱧ ᱫᱚ ᱡᱚᱛᱚ ᱴᱩᱠᱩ ᱪᱮᱥᱴᱟ ᱢᱮᱱᱟᱜ ᱛᱟᱹᱞᱤᱧᱟ ᱡᱮ ᱵᱤᱱᱟᱹ ᱯᱚᱭᱥᱟ ᱛᱮᱜᱮ ᱯᱟᱲᱦᱟᱣ ᱨᱮᱱᱟᱜ᱾ ᱟᱨ ᱚᱱᱟ ᱥᱟᱶ ᱥᱟᱶᱛᱮ ᱡᱟᱦᱟᱸᱭ ᱡᱩᱫᱤ ᱥᱚ ᱤᱪᱪᱷᱟ ᱛᱮ, ᱟᱭᱟᱜ ᱤᱪᱪᱷᱟ ᱛᱮ ᱡᱩᱫᱤ ᱢᱮᱱᱟᱭ, ᱤᱧ ᱦᱚᱸ ᱛᱟᱦᱚᱞᱮ ᱟᱯᱮ ᱥᱚᱸᱜᱮᱧ ᱜᱚᱲᱚᱜᱼᱟ, ᱡᱟᱦᱟᱸ ᱨᱮᱱ ᱜᱮ, ᱟᱯᱮ ᱦᱚᱸ ᱢᱤᱫᱴᱤᱡ ᱥᱟᱢᱢᱟᱱᱤᱠ ᱤᱧ ᱮᱢᱟ ᱯᱮᱭᱟ, ᱥᱮ ᱥᱚᱨᱠᱟᱨ ᱜᱮ ᱢᱮᱱᱟᱭ ᱡᱮ ᱛᱟᱦᱚᱞᱮ ᱟᱯᱮᱭᱟᱜ ᱤᱧ ᱵᱮᱵᱚᱥᱛᱷᱟ ᱠᱟᱛᱟᱯᱮᱭᱟ, ᱡᱮ ᱟᱹᱰᱤ ᱯᱮ ᱠᱚᱥᱴᱚᱜ ᱠᱟᱱᱟ, ᱛᱟᱦᱚᱞᱮ ᱠᱷᱟᱱ ᱵᱷᱟᱹᱞᱤ ᱠᱟᱛᱷᱟ ᱠᱟᱱ ᱜᱮᱭᱟ᱾ ᱠᱤᱱᱛᱩ ᱢᱤᱫᱴᱤᱡ ᱦᱚᱲ ᱡᱳᱨ ᱠᱟᱛᱮᱫ ᱥᱮ ᱮᱢᱚᱜ ᱜᱮ ᱦᱩᱭᱩᱜ ᱛᱟᱢᱟ ᱠᱟᱛᱷᱟ, ᱥᱮ ᱢᱤᱫᱴᱤᱡ ᱜᱟᱨᱡᱮᱱ ᱡᱮ ᱯᱚᱭᱥᱟ ᱮᱢᱚᱜ ᱜᱮ ᱦᱩᱭᱩᱜ ᱛᱟᱢᱟ, ᱵᱟᱝᱠᱷᱟᱱ ᱟᱢᱨᱮᱱ ᱜᱤᱫᱽᱨᱟᱹ ᱫᱚ ᱜᱟᱯᱟ ᱠᱷᱚᱱ ᱫᱚ ᱟᱨ ᱵᱟᱹᱧ ᱯᱟᱲᱦᱟᱣᱮᱭᱟ, ᱱᱚᱝᱠᱟᱱᱟᱜ ᱠᱟᱛᱷᱟ ᱫᱚ ᱟᱫᱚ ᱛᱤᱥ ᱨᱮᱦᱚᱸ ᱵᱟᱝ ᱦᱤᱡᱩᱜᱼᱟ᱾ ᱴᱷᱤᱠ᱾ ᱟᱸᱡᱚᱢᱮᱜᱼᱟ ᱵᱚᱱ ᱡᱟᱦᱟᱸ ᱱᱩᱠᱤᱱ ᱠᱤᱱ ᱢᱮᱱ ᱦᱚᱪᱚᱭᱮᱫᱼᱟ, ᱮᱠᱪᱩᱭᱮᱞᱤ ᱠᱟᱛᱷᱟ ᱫᱚ ᱱᱚᱣᱟ ᱠᱟᱱᱟ ᱡᱮ ᱡᱚᱛ ᱫᱤᱱ ᱥᱠᱩᱞ ᱪᱟᱞᱚᱜᱼᱟ, ᱟᱹᱛᱩ ᱫᱤᱥᱚᱢ ᱨᱮ ᱡᱟᱦᱟᱸ ᱞᱮᱠᱟ ᱱᱚᱣᱟ ᱰᱤ ᱰᱤᱦᱟᱹ ᱨᱮ ᱨᱮᱸᱜᱮᱡ ᱱᱟᱪᱟᱨ ᱦᱚᱲ ᱠᱚ ᱢᱮᱱᱟᱜ ᱠᱚᱣᱟ, ᱚᱲᱟᱜ ᱫᱩᱣᱟᱹᱨ ᱨᱮᱱᱟᱜ ᱴᱷᱤᱠᱟᱹᱱ ᱵᱟᱹᱱᱩᱜᱼᱟ, ᱡᱟᱦᱟᱸ ᱞᱮᱠᱟ ᱱᱚᱰᱮ ᱵᱚᱱ ᱧᱮᱞᱟ, ᱡᱟᱦᱟᱱᱟᱜ ᱟᱢ ᱡᱮ ᱵᱤᱡᱽᱱᱮᱥ ᱠᱟᱛᱮ ᱮᱢ ᱡᱚᱢᱟ, ᱚᱱᱠᱟᱱᱟᱜ ᱦᱚᱸ ᱡᱟᱭᱜᱟ ᱵᱟᱹᱱᱩᱜᱼᱟ᱾ ᱚᱱᱞᱤ ᱯᱷᱚᱨ ᱱᱚᱣᱟ ᱫᱚ ᱴᱩᱨᱤᱥᱴ ᱮᱨᱤᱭᱟ ᱠᱟᱱᱟ, ᱟᱵᱚᱣᱟᱜ ᱫᱚ ᱱᱚᱣᱟ ᱵᱩᱨᱩ ᱠᱟᱱᱟ, ᱡᱟᱦᱟᱸ ᱠᱚᱨᱮ ᱫᱚ ᱨᱤᱥᱳᱨᱴ ᱠᱚ ᱢᱮᱱᱟᱜᱼᱟ, ᱚᱱᱟ ᱦᱚᱸ ᱡᱟᱦᱟᱸᱭ ᱞᱟᱹᱴᱩ ᱞᱟᱹᱴᱩ ᱢᱟᱹᱞᱤᱠ ᱢᱮᱱᱟᱜ ᱠᱚ, ᱩᱱᱠᱩ ᱠᱚ ᱨᱤᱥᱳᱨᱴ ᱠᱚ ᱪᱟᱹᱞᱩᱭᱮᱫᱼᱟ᱾ ᱢᱮᱱᱠᱷᱟᱱ ᱨᱮᱸᱜᱮᱡ ᱱᱟᱪᱟᱨ ᱦᱚᱲ ᱫᱚ ᱪᱮᱫ ᱮ ᱪᱤᱠᱟᱹᱭᱟ? ᱥᱟᱦᱟᱱ, ᱥᱟᱠᱟᱢ, ᱫᱟᱹᱛᱟᱹᱱᱤ, ᱢᱮᱨᱚᱢ, ᱥᱤᱢ, ᱱᱩᱠᱩ ᱠᱚ ᱪᱟᱥᱵᱟᱥ ᱠᱟᱛᱮ ᱜᱮ ᱡᱟᱦᱟᱸ ᱛᱤᱱᱟᱹᱜ ᱠᱚ ᱟᱨᱡᱟᱣᱮᱫᱼᱟ, ᱥᱮ ᱡᱟᱦᱟᱸ ᱛᱤᱱᱟᱹᱜ ᱜᱮ ᱵᱩᱨᱩ ᱞᱚᱫᱟᱢ, ᱵᱩᱨᱩ ᱫᱷᱟᱥᱱᱟ ᱠᱚᱨᱮᱱᱟᱜ ᱠᱷᱮᱛ ᱵᱟᱹᱫᱽ ᱠᱷᱚᱱ ᱟᱨᱡᱟᱣ ᱠᱟᱛᱮ ᱟᱠᱚᱣᱟᱜ ᱡᱤᱵᱚᱱ ᱡᱤᱵᱤᱠᱟ ᱪᱟᱞᱟᱜ ᱠᱟᱱ ᱛᱟᱠᱚᱣᱟ᱾ ᱢᱮᱱᱠᱷᱟᱱ ᱩᱱᱠᱩ ᱡᱩᱫᱤ ᱟᱹᱠᱤᱱ ᱠᱤᱱ ᱰᱤᱢᱟᱱᱰ ᱟᱠᱚᱣᱟ, ᱜᱤᱫᱽᱨᱟᱹ ᱚᱠᱟ ᱞᱮᱠᱟ ᱨᱮᱠᱚ ᱦᱤᱡᱩᱜᱼᱟ? ᱟᱨ ᱵᱟᱭ ᱦᱮᱡ ᱞᱮᱱ ᱠᱷᱟᱡ ᱫᱚ ᱯᱟᱲᱦᱟᱜ ᱵᱟᱭ ᱥᱮᱬᱟᱭᱟ, ᱟᱨ ᱯᱟᱲᱦᱟᱜ ᱵᱟᱭ ᱥᱮᱬᱟ ᱞᱮᱠᱷᱟᱱ ᱫᱚ ᱥᱮᱫᱟᱭ ᱡᱮᱢᱚᱱ ᱵᱤᱨ ᱨᱮᱵᱚᱱ ᱛᱟᱦᱮᱸ ᱠᱟᱱᱟ, ᱩᱱᱠᱩ ᱜᱤᱫᱽᱨᱟᱹ ᱫᱚ ᱟᱫᱚ ᱢᱟᱨᱥᱟᱞ ᱵᱟᱹᱛᱤ ᱫᱚ ᱵᱟᱝ ᱠᱚ ᱧᱟᱢᱟ᱾ ᱩᱱᱠᱩ ᱫᱚ ᱡᱟᱭᱡᱩᱜᱽ, ᱡᱩᱜᱽ ᱡᱩᱜᱽ ᱩᱱᱠᱩ ᱫᱚ ᱱᱚᱣᱟ ᱵᱤᱨ ᱜᱟᱡᱟᱲ ᱨᱮ ᱱᱩᱠᱩ ᱫᱚ ᱡᱚᱝᱞᱤ ᱞᱮᱠᱟ ᱠᱚ ᱛᱟᱦᱮᱱᱟ, ᱮᱰᱩᱠᱮᱥᱚᱱ ᱨᱮᱱᱟᱜ ᱠᱳᱱᱳ ᱵᱟᱹᱛᱤ ᱥᱮ ᱢᱟᱨᱥᱟᱞ ᱚᱱᱠᱟᱱᱟᱜ ᱵᱟᱝ ᱦᱤᱡᱩᱜᱼᱟ᱾ ᱛᱚ ᱜᱚᱢᱠᱮ, ᱢᱩᱪᱟᱹᱫ ᱨᱮ ᱮᱠᱫᱚᱢ ᱞᱤᱧ ᱠᱩᱞᱤ ᱵᱮᱱᱟ, ᱡᱮᱦᱮᱛᱩ ᱟᱯᱮ ᱩᱫᱽᱫᱳᱜᱽ ᱨᱮ ᱥᱴᱟᱨᱴ ᱨᱮ ᱯᱮ ᱦᱚᱲ ᱯᱮ ᱛᱟᱦᱮᱸ ᱠᱟᱱᱟ, ᱢᱮᱱᱫᱚ ᱱᱚᱰᱮ ᱦᱟᱸᱜ ᱢᱟᱞᱚᱛᱤ ᱢᱩᱨᱢᱩ ᱢᱮᱰᱟᱢ, ᱥᱟᱶᱛᱮ ᱵᱟᱝᱠᱟ ᱢᱩᱨᱢᱩ ᱜᱚᱢᱠᱮ, ᱚᱱᱟ ᱥᱟᱶᱛᱮ ᱵᱷᱚᱨᱚᱛ ᱢᱩᱨᱢᱩ᱾ ᱟᱫᱚ ᱡᱮᱦᱮᱛᱩ ᱵᱮᱱ ᱢᱮᱱ ᱠᱮᱜᱼᱟ ᱵᱷᱚᱨᱚᱛ ᱢᱩᱨᱢᱩ ᱫᱚ ᱟᱨ ᱢᱤᱫᱴᱮᱱ ᱟᱡ ᱚᱱᱠᱟᱱᱟᱜ ᱡᱟᱭᱜᱟ ᱨᱮᱭ ᱪᱟᱞᱟᱣ ᱟᱠᱟᱱᱟ, ᱟᱨ ᱵᱟᱝᱢᱟ ᱚᱱᱛᱮᱱ ᱠᱚ ᱡᱟᱦᱟᱸᱭ ᱢᱮᱱᱟᱜ ᱠᱚᱣᱟ ᱩᱱᱠᱩ ᱫᱚ ᱚᱱᱛᱮ ᱜᱮ ᱜᱤᱫᱽᱨᱟᱹ ᱠᱚ ᱠᱩᱞᱮᱫ ᱠᱚᱣᱟ, ᱟᱨ ᱵᱟᱠᱷᱟᱡ ᱫᱚ ᱞᱟᱦᱟ ᱛᱮᱫᱚ ᱢᱤᱫ ᱜᱮᱞᱮ ᱛᱟᱦᱮᱸ ᱠᱟᱱᱟ᱾ ᱟᱫᱚ ᱟᱯᱮ ᱠᱚ ᱛᱟᱞᱟᱨᱮ ᱠᱤ ᱡᱟᱦᱟᱱᱟᱜ ᱱᱤᱛᱚᱜ ᱚᱱᱟ ᱠᱷᱟᱹᱛᱤᱨ ᱰᱤᱵᱷᱟᱭᱰᱮᱰ ᱵᱮᱱᱟᱣ ᱟᱠᱟᱱᱟ? ᱟᱯᱮ ᱠᱚ ᱛᱟᱞᱟᱨᱮ ᱢᱤᱫᱴᱮᱱ ᱨᱟᱯᱟᱪᱟᱜ ᱱᱚᱝᱠᱟ ᱜᱮ ᱵᱮᱱᱟᱣ ᱟᱠᱟᱱᱟ ᱟᱹᱛᱩ ᱟᱹᱛᱩ ᱵᱷᱤᱛᱤᱨ ᱨᱮ, ᱡᱮ ᱢᱤᱫᱴᱮᱱ ᱯᱮ ᱠᱚᱱᱴᱨᱳᱵᱷᱟᱨᱥᱤᱜ ᱠᱟᱱᱟ ᱥᱮ ᱯᱮ ᱠᱟᱛᱷᱟ ᱠᱚᱛᱮ ᱯᱮ ᱯᱟᱴᱮᱫᱚᱜ ᱠᱟᱱᱟ, ᱱᱚᱝᱠᱟᱱᱟᱜ ᱠᱤ ᱦᱩᱭ ᱟᱠᱟᱱᱟ? ᱵᱟᱝ, ᱟᱞᱮ ᱟᱹᱛᱩ ᱨᱮᱫᱚ ᱦᱟᱲᱟᱢ ᱠᱷᱚᱱ ᱫᱟᱲᱮ ᱫᱷᱟᱹᱨᱤᱡ ᱥᱮ ᱤᱭᱚᱝ ᱡᱮᱱᱟᱨᱮᱥᱚᱱ ᱡᱟᱦᱟᱸ ᱫᱚᱠᱚ ᱢᱮᱛᱟᱜ ᱠᱟᱱᱟ ᱠᱚᱲᱟ ᱠᱚᱣᱟᱜ ᱤᱭᱟᱹ, ᱡᱚᱛᱚ ᱠᱚᱜᱮ ᱜᱩᱱᱢᱟᱱ ᱥᱟᱨᱦᱟᱣ ᱥᱮ ᱵᱷᱟᱹᱞᱤ ᱠᱚ ᱢᱚᱱᱮ ᱞᱤᱧᱟ᱾ ᱟᱨ ᱟᱹᱞᱤᱧ ᱦᱚᱸ ᱵᱷᱟᱹᱞᱤ ᱞᱤᱧ ᱢᱚᱱᱮ ᱠᱚᱣᱟ, ᱥᱮ ᱟᱹᱞᱤᱧ ᱦᱚᱸ ᱚᱱᱠᱟ ᱜᱮ ᱟᱠᱚ ᱡᱟᱦᱟᱸ ᱞᱮᱠᱟ ᱠᱚ ᱠᱟᱹᱢᱤᱭᱟ, ᱚᱱᱠᱟ ᱟᱹᱞᱤᱧ ᱦᱚᱸ ᱥᱟᱨᱦᱟᱣ ᱞᱤᱧ ᱮᱢᱟ ᱠᱚᱣᱟ ᱡᱮ ᱱᱚᱣᱟ ᱫᱚ ᱵᱟᱥᱛᱚᱵ ᱜᱮ᱾ ᱚᱱᱟ ᱡᱟᱭᱜᱟ ᱛᱮ ᱡᱚᱛᱚ ᱡᱟᱭᱜᱟ ᱨᱮ ᱟᱹᱞᱤᱧ ᱫᱚ ᱦᱚᱦᱚ ᱟᱹᱞᱤᱧᱟ ᱠᱚ, ᱥᱮᱴᱮᱨ ᱦᱚᱸᱞᱤᱧ ᱫᱟᱲᱮᱭᱟᱜᱼᱟ, ᱥᱮᱴᱮᱨ ᱦᱚᱸᱞᱤᱧ ᱥᱮᱴᱮᱨᱚᱜᱼᱟ᱾ ᱡᱩᱫᱤ ᱡᱟᱦᱟᱱᱟᱜ ᱮᱴᱠᱮᱴᱚᱬᱮ ᱛᱟᱦᱮᱱ ᱛᱟᱹᱞᱤᱧᱟ ᱯᱟᱨᱤᱵᱟᱨᱤᱠ ᱦᱤᱥᱟᱹᱵ, ᱛᱟᱦᱚᱞᱮ ᱠᱷᱟᱱ ᱦᱳᱭᱛᱳ ᱵᱟᱝ ᱦᱚᱸᱞᱤᱧ ᱥᱮᱴᱮᱨ ᱫᱟᱲᱮᱭᱟᱜᱼᱟ᱾ ᱴᱷᱤᱠ᱾ ᱛᱚ ᱟᱞᱮᱭᱟᱜ ᱫᱚ ᱱᱤᱛᱚᱜ ᱨᱮᱦᱚᱸ ᱧᱮᱞ ᱵᱮᱱ, ᱦᱳᱭᱛᱳ ᱮᱢᱱᱤ ᱛᱮ ᱞᱟᱹᱲᱦᱟᱹᱭ ᱡᱷᱚᱜᱽᱲᱟ ᱦᱩᱭᱩᱜ ᱜᱮᱭᱟ, ᱟᱹᱰᱤ ᱨᱚᱠᱚᱢ ᱠᱟᱛᱷᱟ ᱦᱚᱸ ᱦᱩᱭᱩᱜ ᱜᱮᱭᱟ, ᱠᱤᱱᱛᱩ ᱱᱚᱣᱟ ᱵᱟᱨᱮ ᱛᱮᱫᱚ ᱟᱞᱮᱭᱟᱜ ᱫᱚ ᱪᱮᱫ ᱜᱮ ᱠᱚᱱᱴᱨᱳᱵᱷᱟᱨᱥᱤ ᱵᱟᱹᱱᱩᱜ ᱛᱟᱞᱮᱭᱟ ᱟᱨ ᱪᱮᱫ ᱜᱮ ᱰᱤᱢᱟᱱᱰ ᱦᱚᱸ ᱵᱟᱹᱱᱩᱜ ᱛᱟᱞᱮᱭᱟ, ᱪᱮᱫ ᱜᱮ ᱞᱟᱹᱲᱦᱟᱹᱭ ᱡᱷᱚᱜᱽᱲᱟ ᱦᱚᱸ ᱵᱟᱹᱱᱩᱜ ᱛᱟᱞᱮᱭᱟ᱾ ᱟᱞᱮ ᱫᱚ ᱥᱟᱱᱟᱢ ᱟᱹᱛᱩ ᱨᱮᱱ ᱦᱚᱲ ᱱᱟᱭ ᱱᱟᱯᱟᱭ ᱛᱮᱜᱮ ᱢᱮᱱᱟᱜ ᱞᱮᱭᱟ᱾ ᱴᱷᱤᱠ, ᱦᱮᱸ, ᱴᱷᱤᱠ᱾ ᱠᱤᱱᱛᱩ ᱡᱩᱫᱤ ᱡᱟᱦᱟᱸᱭ ᱢᱮᱱᱟᱭ ᱡᱮ ᱤᱧ ᱫᱚ ᱱᱩᱭᱟᱜ ᱵᱟᱹᱧ ᱧᱮᱞ ᱥᱟᱦᱟᱣᱫᱟ, ᱦᱟᱹᱱᱤᱭᱟᱜ ᱵᱟᱹᱧ ᱧᱮᱞ ᱥᱟᱦᱟᱣᱫᱟ, ᱦᱤᱥᱠᱟᱹ ᱦᱩᱞᱩᱝᱚᱜᱼᱟᱭ, ᱦᱩᱭ ᱫᱟᱲᱮᱭᱟᱜᱼᱟ, ᱠᱤᱱᱛᱩ ᱚᱱᱟ ᱫᱚ ᱟᱹᱞᱤᱧ ᱦᱚᱸ ᱵᱟᱹᱞᱤᱧ ᱵᱟᱲᱟᱭ ᱠᱟᱫᱟ᱾ ᱠᱤᱱᱛᱩ ᱟᱹᱞᱤᱧ ᱫᱚ ᱩᱱᱤ ᱦᱚᱲ ᱱᱤᱭᱟᱹ ᱠᱟᱛᱷᱟ ᱜᱮᱞᱤᱧ ᱢᱮᱛᱟᱭᱟ ᱡᱮ ᱟᱢ ᱦᱚᱸ ᱦᱤᱡᱩᱜ ᱢᱮ, ᱟᱢ ᱦᱚᱸ ᱠᱟᱹᱢᱤ ᱢᱮ, ᱠᱳᱱᱳ ᱚᱥᱩᱵᱤᱫᱷᱟ ᱵᱟᱝ᱾ ᱦᱮᱸ, ᱡᱚᱛᱚ ᱠᱚᱛᱮ ᱵᱚᱱ ᱠᱟᱹᱢᱤ ᱞᱮᱠᱷᱟᱱ ᱟᱨᱚ ᱱᱟᱯᱟᱭᱚᱜᱼᱟ᱾ ᱠᱤᱱᱛᱩ ᱟᱹᱞᱤᱧᱟᱜ ᱫᱚ ᱱᱚᱣᱟ ᱫᱚ ᱮᱠᱪᱩᱭᱮᱞᱤ ᱵᱮᱯᱟᱨ ᱦᱩᱭᱩᱜ ᱠᱟᱱᱟ ᱡᱮ ᱵᱤᱱᱟᱹ ᱯᱚᱭᱥᱟ ᱛᱮ ᱯᱟᱲᱦᱟᱣ ᱦᱚᱸ ᱦᱩᱭᱩᱜ ᱛᱟᱢᱟ, ᱵᱤᱱᱟᱹ ᱯᱚᱭᱥᱟ ᱛᱮ ᱪᱟᱞᱟᱜ ᱦᱚᱸ ᱦᱩᱭᱩᱜ ᱛᱟᱢᱟ, ᱵᱤᱱᱟᱹ ᱯᱚᱭᱥᱟ ᱛᱮ ᱛᱟᱦᱮᱱ ᱦᱚᱸ ᱦᱩᱭᱩᱜ ᱛᱟᱢᱟ᱾ ᱡᱩᱫᱤᱢ ᱫᱟᱲᱮᱭᱟᱜ ᱠᱷᱟᱱ ᱴᱷᱤᱠ ᱜᱮᱭᱟ, ᱟᱨ ᱵᱟᱝᱠᱷᱟᱱ ᱫᱚ ᱠᱟᱹᱢᱤ ᱫᱚ ᱪᱟᱞᱟᱜ ᱠᱟᱱ ᱜᱮᱭᱟ, ᱠᱟᱹᱢᱤ ᱤᱫᱤᱭᱮᱫ ᱜᱮᱭᱟ᱾ ᱡᱤᱞᱤᱧ ᱥᱮᱨᱮᱧ ᱟᱛᱳ ᱨᱮᱱᱟᱜ ᱡᱟᱦᱟᱸ ᱪᱷᱚᱴᱤ ᱴᱚᱞᱟ ᱢᱮᱱᱟᱜᱼᱟ, ᱚᱱᱟᱨᱮ ᱡᱟᱦᱟᱸᱭ ᱟᱯᱮ ᱢᱟᱹᱡᱷᱤ ᱢᱚᱬᱮ ᱦᱚᱲ ᱡᱟᱦᱟᱸᱭ ᱢᱮᱱᱟᱜ ᱠᱚᱣᱟ, ᱟᱯᱮ ᱫᱚ ᱢᱤᱫ ᱨᱮᱜᱮ ᱢᱮᱱᱟᱜ ᱯᱮᱭᱟ ᱥᱮ ᱟᱞᱟᱫᱟ ᱟᱞᱟᱫᱟ ᱟᱛᱳ ᱨᱮ ᱟᱞᱟᱫᱟ ᱟᱞᱟᱫᱟ ᱢᱟᱹᱡᱷᱤ, ᱥᱮ ᱡᱟᱦᱮᱨ ᱛᱷᱟᱱ ᱱᱚᱣᱟ ᱠᱚᱦᱚᱸ ᱵᱷᱮᱜᱟᱨ ᱜᱮᱛᱟ ᱯᱮᱭᱟ ᱥᱮ ᱪᱮᱫ ᱞᱮᱠᱟ? ᱟᱯᱮᱭᱟᱜ ᱵᱚᱸᱜᱟ ᱵᱩᱨᱩ ᱢᱤᱫ ᱛᱮᱜᱮ ᱢᱮᱱᱟᱜ ᱯᱮᱭᱟ ᱡᱚᱛᱚ ᱜᱮ? ᱟᱨ ᱢᱟᱹᱡᱷᱤ ᱵᱟᱵᱟ ᱠᱚ, ᱱᱟᱭᱠᱮ ᱵᱟᱵᱟ ᱠᱚ, ᱡᱚᱛᱚ ᱟᱯᱮᱭᱟᱜ ᱠᱟᱹᱢᱤ ᱠᱟᱹᱥᱱᱤ ᱢᱤᱫ ᱛᱮᱜᱮ ᱢᱮᱱᱟᱜ ᱯᱮᱭᱟ ᱪᱷᱚᱴᱤ ᱴᱚᱞᱟ ᱥᱮ ᱪᱮᱫ ᱞᱮᱠᱟ, ᱥᱮ ᱯᱮ ᱦᱟᱹᱴᱤᱧ ᱟᱠᱟᱱᱟ? ᱵᱟᱝ, ᱢᱟᱱᱮ 35ᱴᱟ ᱯᱚᱨᱤᱵᱟᱨ, ᱢᱟᱱᱮ ᱢᱩᱸᱰᱟᱹ ᱢᱮᱱᱟᱜ ᱠᱚᱣᱟ᱾ ᱟᱫᱚ ᱯᱟᱦᱟᱲᱤᱭᱟ ᱡᱟᱦᱟᱸᱭ ᱠᱚ ᱢᱮᱛᱟ ᱠᱚᱣᱟ, ᱩᱱᱠᱩ ᱫᱚ ᱦᱟᱸᱜ ᱢᱤᱫᱴᱤᱡ ᱵᱮᱠᱛᱤᱜᱚᱛᱚ ᱡᱟᱦᱮᱨ ᱢᱮᱱᱟᱜ ᱛᱟᱠᱚᱣᱟ᱾ ᱠᱤᱱᱛᱩ ᱟᱪᱟᱨ ᱵᱤᱪᱟᱹᱨ, ᱞᱟᱭᱼᱞᱟᱠᱪᱟᱨ, ᱥᱟᱱᱟᱢᱟᱜ ᱟᱞᱮ ᱫᱚ ᱢᱤᱫ ᱴᱷᱮᱱ ᱜᱮᱞᱮ ᱠᱚᱨᱟᱣᱟ᱾ ᱛᱚ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ, ᱜᱨᱟᱣᱩᱱᱰ ᱡᱤᱨᱳ ᱨᱤᱯᱳᱨᱴ ᱛᱮᱦᱮᱧ ᱡᱟᱦᱟᱸ ᱫᱤᱥᱚᱢ ᱦᱚᱲ ᱯᱮ ᱠᱚᱢᱮᱱᱴ ᱞᱮᱫ, ᱫᱤᱥᱚᱢ ᱦᱚᱲ ᱯᱮ ᱟᱨᱫᱟᱥ ᱞᱮᱱ, ᱥᱟᱶᱛᱟ ᱮᱵᱷᱮᱱ ᱴᱤᱢ ᱞᱮᱠᱟ ᱛᱮᱞᱮ ᱥᱮᱴᱮᱨ ᱞᱮᱱ, ᱛᱮᱦᱮᱧ ᱱᱚᱣᱟ ᱜᱨᱟᱣᱩᱱᱰ ᱡᱤᱨᱳ ᱨᱤᱯᱳᱨᱴ ᱥᱚᱫᱚᱨ ᱟᱵᱚᱱ ᱠᱟᱱᱟᱞᱮ, ᱥᱮᱞᱮ ᱯᱷᱚᱴᱮᱞ ᱟᱵᱚᱱ ᱠᱟᱱᱟ, ᱥᱮᱞᱮ ᱪᱟᱯᱟᱫ ᱜᱚᱫ ᱠᱟᱜ ᱠᱟᱱᱟ ᱱᱚᱣᱟ ᱳᱭᱮᱥᱴ ᱵᱮᱝᱜᱚᱞ ᱯᱚᱱᱚᱛ ᱯᱩᱨᱩᱞᱤᱭᱟᱹ ᱡᱮᱞᱟ ᱚᱡᱚᱫᱤᱭᱟᱹ ᱵᱩᱨᱩ ᱪᱮᱛᱟᱱ ᱡᱮᱞᱮᱧ ᱥᱮᱨᱮᱧ ᱟᱛᱳ ᱨᱮᱱᱟᱜ ᱡᱟᱦᱟᱸ ᱱᱤᱛᱚᱜᱟᱜ ᱴᱨᱮᱱᱰᱤᱝ ᱱᱤᱭᱩᱡᱽ, ᱢᱟᱞᱚᱛᱤ ᱢᱩᱨᱢᱩᱣᱟᱜ ᱤᱛᱩᱱ ᱟᱥᱲᱟ ᱢᱟᱨᱟᱝ ᱵᱩᱨᱩ ᱡᱟᱦᱮᱨ ᱟᱭᱳ ᱤᱛᱩᱱ ᱟᱥᱲᱟ ᱨᱮ ᱡᱟᱦᱟᱸᱭ ᱟᱪᱮᱫ ᱟᱪᱮᱫᱤᱭᱟᱹ ᱠᱚ ᱯᱷᱨᱤ ᱛᱮ ᱵᱤᱱᱟᱹ ᱯᱚᱭᱥᱟ ᱛᱮᱠᱚ ᱯᱟᱲᱦᱟᱜ ᱠᱟᱱ ᱟᱨ ᱦᱟᱯᱮᱱ ᱫᱤᱱ ᱦᱚᱸ ᱯᱚᱭᱥᱟ ᱵᱟᱹᱠᱤᱱ ᱦᱟᱛᱟᱣᱟ ᱢᱮᱱᱛᱮ ᱠᱤᱱ ᱵᱟᱲᱟᱭ ᱦᱚᱪᱚ ᱠᱮᱜᱼᱟ᱾ ᱢᱮᱱᱠᱷᱟᱱ ᱫᱤᱥᱚᱢ ᱡᱟᱠ ᱨᱮ ᱡᱟᱦᱟᱸᱭ ᱜᱮ ᱚᱱᱠᱟᱱ ᱫᱩᱞᱟᱹᱲᱤᱭᱟᱹ ᱢᱮᱱᱟᱜ ᱵᱚᱱᱟ, ᱟᱯᱮ ᱦᱚᱸ ᱟᱯᱮ ᱞᱮᱠᱟ ᱛᱮᱯᱮ ᱦᱮᱡ ᱫᱟᱲᱮᱭᱟᱜᱼᱟ ᱟᱨ ᱯᱮ ᱜᱚᱲᱚ ᱫᱟᱲᱮᱭᱟᱜᱼᱟ ᱥᱟᱱᱟᱢᱟᱜ ᱠᱟᱹᱢᱤ ᱨᱮ, ᱟᱹᱠᱤᱱ ᱠᱤᱱ ᱢᱮᱱ ᱠᱮᱜᱼᱟ᱾ ᱟᱨ ᱱᱚᱣᱟ ᱡᱟᱛᱮ ᱟᱞᱮ ᱟᱹᱛᱩ ᱨᱮᱫᱚ ᱵᱟᱝ, ᱢᱮᱱᱫᱚ ᱡᱤᱞᱤᱧ ᱥᱟᱺᱜᱤᱧ ᱟᱹᱛᱩ ᱨᱮᱫᱚ ᱵᱟᱝ, ᱯᱨᱚᱛᱛᱮᱠᱴᱤ ᱦᱟᱨ ᱟᱹᱛᱩ ᱨᱮ ᱟᱵᱚ ᱵᱚᱱ ᱵᱮᱱᱟᱣ ᱫᱟᱲᱮᱭᱟᱜ ᱢᱟ᱾ ᱟᱨ ᱥᱚᱵ ᱥᱚᱢᱚᱭ ᱜᱩᱨᱩ ᱜᱚᱢᱠᱮᱭᱟᱜ ᱠᱟᱛᱷᱟ ᱫᱚᱠᱤᱱ ᱢᱮᱱᱮᱫ ᱜᱮᱭᱟ᱾ ᱟᱨ ᱡᱟᱦᱟᱸ ᱞᱮᱠᱟ ᱥᱚᱨᱠᱟᱨᱤ ᱥᱠᱩᱞ ᱛᱟᱦᱮᱱ ᱨᱮᱦᱚᱸ, ᱛᱟᱹᱣ ᱨᱮᱦᱚᱸ ᱟᱵᱚ ᱩᱱᱠᱩ ᱜᱮᱵᱚᱱ ᱠᱚᱭᱚᱜ ᱠᱟᱠᱚᱣᱟ, ᱚᱱᱠᱟ ᱫᱚ ᱵᱟᱝ᱾ ᱟᱵᱚ ᱟᱹᱛᱩ ᱨᱮᱦᱚᱸ ᱱᱚᱝᱠᱟ ᱤᱛᱩᱱ ᱟᱥᱲᱟ ᱵᱚᱱ ᱵᱮᱨᱮᱫ ᱢᱟ᱾ ᱟᱨᱮ, ᱵᱟᱝᱞᱟ ᱢᱤᱰᱤᱭᱟᱢ ᱦᱚᱭᱛᱳ ᱵᱮᱝᱜᱚᱞ ᱨᱮ ᱦᱩᱭᱩᱜ ᱠᱟᱱᱟ, ᱩᱲᱤᱥᱥᱟ ᱨᱮ, ᱟᱥᱟᱢ ᱨᱮ, ᱡᱷᱟᱲᱠᱷᱚᱸᱰ ᱨᱮ ᱦᱤᱱᱫᱤ ᱢᱤᱰᱤᱭᱟᱢ ᱥᱮ ᱡᱟᱦᱟᱱᱟᱜ ᱜᱮ ᱦᱩᱭᱩᱜ ᱠᱟᱱᱟ, ᱟᱥᱟᱢ ᱨᱮ ᱟᱥᱟᱢᱤᱡ ᱦᱩᱭᱩᱜ ᱠᱟᱱᱟ, ᱢᱮᱱᱠᱷᱟᱱ ᱟᱵᱚᱣᱟᱜ ᱡᱟᱱᱟᱢ ᱟᱲᱟᱝ ᱨᱮᱱᱟᱜ ᱢᱤᱰᱤᱭᱟᱢ ᱡᱟᱦᱟᱸ ᱠᱟᱱᱟ, ᱢᱮᱱᱫᱚ 2025 ᱡᱟᱦᱟᱸ ᱥᱤᱡᱤᱱ ᱪᱟᱹᱞᱩᱜ ᱠᱟᱱᱟ, ᱚᱞ ᱪᱤᱠᱤ ᱜᱩᱨᱩ ᱜᱚᱢᱠᱮᱭᱟᱜ ᱡᱟᱦᱟᱸ ᱡᱟᱱᱟᱢ ᱟᱲᱟᱝ ᱨᱮᱱᱟᱜ ᱪᱤᱠᱤᱭ ᱵᱮᱱᱟᱣ ᱠᱮᱫ, ᱟᱵᱚ ᱥᱟᱱᱟᱢ ᱦᱚᱲ ᱵᱚᱱ ᱪᱮᱫᱚᱜᱼᱟ ᱢᱮᱱᱛᱮ, ᱢᱮᱱᱠᱷᱟᱱ ᱱᱚᱣᱟ ᱦᱚᱸ ᱢᱤᱫᱴᱮᱱ ᱟᱹᱠᱤᱱᱟᱜ ᱥᱴᱨᱟᱜᱮᱞ ᱠᱟᱱᱟ ᱢᱮᱱᱛᱮ ᱠᱤᱱ ᱞᱟᱹᱭ ᱦᱚᱪᱚ ᱠᱮᱜᱼᱟ᱾ ᱟᱨ ᱯᱨᱚᱛᱛᱮᱠᱴᱤ ᱟᱹᱛᱩ ᱨᱮ ᱱᱚᱝᱠᱟ ᱤᱛᱩᱱ ᱟᱥᱲᱟ ᱵᱮᱱᱟᱜ ᱢᱟ, ᱱᱚᱣᱟ ᱟᱹᱰᱤ ᱢᱟᱨᱟᱝ ᱥᱟᱸᱫᱮᱥ ᱠᱟᱱᱟ ᱥᱟᱶᱛᱟ ᱞᱟᱹᱜᱤᱫ ᱛᱮ᱾ ᱛᱚ ᱴᱷᱤᱠ ᱜᱮᱭᱟ, ᱱᱚᱣᱟ ᱜᱨᱟᱣᱩᱱᱰ ᱡᱤᱨᱳ ᱨᱤᱯᱳᱨᱴ ᱱᱚᱰᱮ ᱜᱮᱵᱚᱱ ᱠᱮᱪᱮᱫᱮᱜᱼᱟ᱾ ᱟᱨ ᱛᱟᱭᱚᱢ ᱫᱟᱨᱟᱢ ᱟᱸᱡᱚᱢ ᱟᱵᱚᱱᱟᱭ, ᱡᱩᱫᱤ ᱚᱱᱠᱟᱱᱟᱜ ᱡᱟᱦᱟᱱᱟᱜ ᱩᱠᱩ ᱫᱟᱱᱟᱝ ᱠᱟᱛᱷᱟ ᱠᱚ ᱛᱟᱦᱮᱱ ᱠᱷᱟᱱ, ᱚᱱᱠᱟᱱᱟᱜ ᱥᱴᱮᱴᱢᱮᱱᱴ ᱠᱚ ᱛᱟᱦᱮᱱ ᱠᱷᱟᱱ, ᱟᱵᱚ ᱵᱚᱱ ᱥᱚᱫᱚᱨᱟ᱾ ᱛᱚ ᱴᱷᱤᱠ ᱜᱮᱭᱟ, ᱢᱟ ᱟᱵᱚ ᱡᱟᱦᱟᱸ ᱞᱮᱠᱟ ᱵᱚᱱ ᱧᱮᱞ ᱠᱮᱜᱼᱟ ᱚᱸᱰᱮᱱᱟᱜ ᱜᱨᱟᱣᱩᱱᱰ ᱡᱤᱨᱳ ᱨᱤᱯᱳᱨᱴ, ᱱᱩᱭ ᱡᱟᱦᱟᱸᱭ ᱜᱚᱢᱠᱮ ᱢᱮᱱᱟᱭᱟ, ᱵᱟᱝᱠᱟ ᱢᱩᱨᱢᱩ ᱜᱚᱢᱠᱮ, ᱥᱟᱶᱛᱮ ᱱᱚᱣᱟ ᱤᱛᱩᱱ ᱟᱥᱲᱟ ᱨᱮᱱ ᱢᱟᱪᱮᱛᱟᱹᱱᱤ ᱡᱟᱦᱟᱸᱭ ᱫᱚ ᱢᱟᱞᱚᱛᱤ ᱢᱩᱨᱢᱩ, ᱟᱹᱰᱤ ᱟᱭᱢᱟ ᱜᱩᱱ ᱢᱟᱱᱟᱣ ᱥᱟᱨᱦᱟᱣ ᱟᱨ ᱞᱟᱥᱟᱲᱦᱮᱫ ᱡᱚᱦᱟᱨ ᱵᱟᱲᱟᱭ ᱦᱚᱪᱚ ᱠᱟᱛᱮᱫ ᱛᱮᱦᱮᱧᱟᱜ ᱱᱚᱣᱟ ᱥᱴᱮᱴᱢᱮᱱᱴ ᱱᱚᱰᱮ ᱜᱮᱵᱚᱱ ᱠᱮᱪᱮᱫ ᱠᱮᱜᱼᱟ᱾ ᱦᱳᱭ ᱢᱟ, ᱡᱚᱦᱟᱨ᱾ ᱡᱚᱦᱟᱨ, ᱡᱚᱦᱟᱨ᱾ ᱡᱚᱦᱟᱨ᱾